2 ᱵᱤᱜᱷᱟ ᱞᱮᱠᱟᱱ ᱚᱛ ᱵᱩᱨᱩ ᱯᱷᱮᱰ ᱨᱮᱱᱟᱜ ᱠᱚ ᱠᱟᱵᱽᱡᱟ ᱠᱮᱫᱟ, ᱱᱤᱭᱟᱹ ᱨᱚᱲ ᱠᱟᱛᱮ ᱠᱤ ᱵᱟᱢ ᱮᱢᱚᱜ ᱠᱷᱟᱡ ᱛᱚᱵᱮ ᱞᱮ ᱜᱚᱡ ᱢᱮᱭᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱠᱟᱛᱷᱟ ᱨᱮ ᱢᱮᱱᱟᱜ ᱠᱟᱫᱟ, ᱫᱤᱠᱩ ᱡᱷᱟᱹᱱᱴᱤ ᱫᱚ ᱦᱩᱭᱩᱜ ᱠᱟᱱᱟ, ᱫᱤᱠᱩ ᱯᱮᱲᱟ ᱫᱚ ᱢᱟᱱᱮ ᱦᱩᱭᱩᱜ ᱠᱟᱱᱟ ᱡᱟᱹᱱᱩᱢ ᱡᱷᱟᱹᱱᱴᱤ᱾ ᱱᱚᱣᱟ ᱠᱟᱛᱷᱟ ᱪᱮᱫᱟᱜ ᱠᱚ ᱨᱚᱲ ᱠᱟᱜᱼᱟ? ᱪᱮᱫᱟᱜ ᱱᱤᱛ ᱦᱟᱹᱵᱤᱡ ᱛᱮ ᱡᱟᱦᱟᱸ ᱞᱮᱠᱟ ᱵᱚᱱ ᱵᱟᱲᱟᱭ ᱟᱹᱜᱩᱭᱮᱫ ᱠᱟᱱᱟ ᱡᱮ ᱫᱤᱠᱩ ᱯᱮᱲᱟ ᱡᱟᱹᱱᱩᱢ ᱡᱷᱟᱹᱱᱴᱤ ᱢᱮᱱᱛᱮ ᱩᱯᱨᱩᱢ ᱢᱮᱱᱟᱜ ᱠᱟᱫᱟ? ᱢᱮᱱ ᱜᱟᱱᱚᱜᱼᱟ ᱡᱮ ᱫᱤᱠᱩ ᱯᱮᱲᱟ ᱨᱮᱢ ᱯᱮᱲᱟ ᱞᱮᱱᱠᱷᱟᱱ ᱟᱢᱟᱜ ᱡᱤᱭᱚᱱ ᱨᱮ ᱟᱹᱰᱤ ᱜᱟᱱ ᱱᱚᱝᱠᱟᱱᱟᱜ ᱦᱟᱹᱱ ᱦᱩᱭ ᱫᱟᱲᱮᱭᱟᱜᱼᱟ᱾ ᱟᱨ ᱫᱤᱠᱩ ᱯᱮᱲᱟ ᱡᱩᱫᱤ ᱱᱤᱡᱮᱨ ᱜᱷᱟᱨᱚᱸᱡᱽ ᱛᱮᱢ ᱟᱹᱜᱩ ᱞᱮᱫ ᱠᱚᱣᱟ ᱟᱨ ᱟᱹᱜᱩ ᱠᱟᱛᱮ ᱱᱟᱯᱟᱭ ᱥᱟᱺᱦᱤᱡ ᱡᱩᱫᱤᱢ ᱯᱮᱲᱟ ᱠᱚᱣᱟ ᱠᱷᱟᱱ ᱫᱚ ᱟᱢᱟᱜ ᱥᱚᱝᱥᱟᱨ ᱨᱮ ᱟᱹᱰᱤ ᱞᱮᱠᱟᱱᱟᱜ ᱮᱴᱠᱮᱴᱚᱬᱮ ᱦᱩᱭᱩᱜᱼᱟ᱾ ᱢᱮᱱ ᱜᱟᱱᱚᱜᱼᱟ, ᱱᱚᱝᱠᱟᱱᱟᱜ ᱪᱤᱛᱟᱹᱨ ᱜᱮ ᱧᱮᱞ ᱧᱟᱢ ᱠᱟᱱᱟ ᱥᱟᱱᱛᱷᱟᱞ ᱯᱟᱨᱜᱟᱱᱟ ᱨᱮ᱾ ᱢᱮᱱ ᱜᱟᱱᱚᱜᱼᱟ ᱡᱮ ᱥᱟᱱᱛᱷᱟᱞ ᱯᱟᱨᱜᱟᱱᱟ ᱨᱮ ᱟᱹᱰᱤ ᱜᱟᱱ ᱟᱹᱫᱤᱵᱟᱹᱥᱤ ᱢᱮᱱᱟᱜ ᱠᱟᱜ ᱠᱚᱣᱟ᱾ ᱟᱹᱫᱤᱵᱟᱹᱥᱤ ᱢᱮᱱᱟᱜ ᱥᱟᱶᱛᱮ ᱱᱤᱛᱚᱜ ᱧᱮᱞ ᱧᱟᱢᱚᱜ ᱠᱟᱱᱟ ᱡᱮ ᱠᱷᱟᱫᱟᱱ, ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱚᱸᱰᱮ ᱩᱱᱠᱩ ᱠᱷᱟᱫᱟᱱ ᱞᱤᱡ ᱠᱚ ᱦᱟᱛᱟᱣ ᱠᱟᱜᱼᱟ᱾ ᱢᱮᱱᱠᱷᱟᱱ ᱟᱠᱚᱣᱟᱜ ᱩᱛᱱᱟᱹᱣ ᱞᱟᱹᱜᱤᱫ ᱫᱚ ᱵᱟᱝ, ᱫᱤᱠᱩ ᱠᱚᱣᱟᱜ ᱩᱛᱱᱟᱹᱣ ᱞᱟᱹᱜᱤᱫ ᱛᱮ ᱩᱱᱠᱩ ᱱᱚᱣᱟ ᱠᱷᱟᱫᱟᱱ ᱠᱚ ᱦᱟᱛᱟᱣ ᱠᱟᱫᱟ᱾ ᱟᱨ ᱱᱚᱣᱟ ᱠᱷᱟᱫᱟᱱ ᱦᱟᱛᱟᱣ ᱠᱟᱛᱮ ᱟᱠᱚ ᱫᱚ ᱱᱟᱯᱟᱭ ᱥᱟᱺᱦᱤᱡ ᱛᱮ ᱵᱟᱠᱚ ᱟᱹᱥᱩᱞᱚᱜ ᱠᱟᱱᱟ᱾ ᱟᱨ ᱮᱴᱟᱜ ᱡᱟᱦᱟᱸ ᱫᱤᱠᱩ ᱢᱮᱱᱟᱜ ᱠᱟᱜ ᱠᱚᱣᱟ, ᱩᱱᱠᱩ ᱟᱠᱚ ᱱᱟᱯᱟᱭ ᱥᱟᱺᱦᱤᱡ ᱛᱮ ᱱᱤᱡᱮᱨᱟᱜ ᱜᱷᱟᱨᱚᱸᱡᱽ ᱠᱚ ᱪᱟᱞᱟᱣ ᱮᱫᱟ᱾ ᱟᱨ ᱱᱚᱣᱟ ᱤᱫᱤ ᱠᱟᱛᱮ ᱜᱮ ᱛᱮᱦᱮᱧᱟᱜ ᱫᱚᱨᱵᱟᱨ᱾ ᱱᱤᱛᱚᱜ ᱵᱚᱱ ᱵᱟᱲᱟᱭ ᱫᱟᱲᱮᱭᱟᱜ ᱠᱟᱱ ᱜᱮᱭᱟ, ᱥᱟᱱᱛᱷᱟᱞ ᱯᱟᱨᱜᱟᱱᱟ ᱵᱮᱱᱟᱣ ᱞᱟᱹᱜᱤᱫ ᱛᱮ ᱢᱟᱹᱭ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷैᱨᱚᱵ, ᱯᱷᱩᱞᱳ ᱡᱷᱟᱱᱳ ᱟᱨᱦᱚᱸ ᱮᱢᱟᱱ ᱦᱩᱞᱜᱟᱹᱨᱤᱭᱟᱹ ᱠᱚ ᱟᱠᱚᱣᱟᱜ ᱡᱤᱭᱚᱱ ᱠᱚ, ᱟᱠᱚᱣᱟᱜ ᱡᱤᱣᱤ ᱠᱚ ᱟᱞᱟᱭ ᱠᱟᱫᱟ᱾ ᱟᱨ ᱛᱤᱱᱟᱹᱜ ᱜᱟᱱ ᱦᱩᱞᱜᱟᱹᱨᱤᱭᱟᱹ ᱠᱚᱣᱟᱜ ᱡᱮ ᱱᱚᱣᱟ ᱡᱷᱟᱲᱠᱷᱚᱸᱰ ᱥᱟᱱᱛᱷᱟᱞ ᱯᱟᱨᱜᱟᱱᱟ ᱵᱮᱱᱟᱣ ᱞᱟᱹᱜᱤᱫ ᱛᱮ ᱟᱠᱚᱣᱟᱜ ᱢᱟᱭᱟᱝ ᱞᱤᱸᱜᱤ ᱠᱟᱱᱟ᱾ ᱢᱮᱱ ᱜᱟᱱᱚᱜᱼᱟ, ᱪᱮᱫᱟᱜ ᱥᱮ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱦᱚᱠ ᱟᱹᱭᱫᱟᱹᱨ ᱮᱢ ᱞᱟᱹᱜᱤᱫ ᱛᱮ ᱩᱱᱠᱩ ᱠᱚ ᱩᱭᱦᱟᱹᱨ ᱞᱮᱜᱼᱟ ᱡᱮ ᱡᱟᱦᱟᱸ ᱛᱤᱱᱟᱹᱜ ᱜᱮ ᱥᱟᱱᱛᱷᱟᱞ ᱯᱟᱨᱜᱟᱱᱟ ᱨᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱡᱟᱛᱮ ᱱᱤᱡᱮᱨ ᱞᱮᱠᱟᱛᱮ ᱟᱨ ᱵᱟᱝ ᱱᱤᱡᱮᱨᱟᱜ ᱩᱛᱱᱟᱹᱣ ᱞᱮᱠᱟᱛᱮ ᱟᱠᱚ ᱠᱚ ᱵᱟᱧᱪᱟᱣ ᱫᱟᱲᱮᱭᱟᱜ ᱢᱟ᱾ ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ ᱥᱟᱱᱛᱟᱞ ᱯᱟᱨᱜᱟᱱᱟ ᱨᱮ, ᱡᱟᱦᱟᱸ ᱨᱮ ᱱᱤᱛᱚᱜ ᱧᱮᱞᱚᱜ ᱠᱟᱱᱟ ᱟᱹᱫᱤᱵᱟᱹᱥᱤ ᱨᱟᱡᱽ ᱦᱩᱭ ᱠᱟᱛᱮ ᱟᱹᱫᱤᱵᱟᱹᱥᱤ ᱜᱮ ᱱᱤᱛᱚᱜ ᱠᱚ ᱮᱲᱮ ᱦᱚᱪᱚᱜ ᱠᱟᱱᱟ᱾ ᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱢ ᱠᱚ ᱢᱮᱱᱟᱜ ᱠᱟᱜ ᱠᱚᱣᱟ, ᱩᱱᱠᱩ ᱠᱚ ᱱᱤᱛᱚᱜ ᱟᱹᱰᱤ ᱴᱚᱴᱷᱟ ᱨᱮ, ᱥᱟᱱᱛᱟᱞ ᱯᱟᱨᱜᱟᱱᱟ ᱨᱮ ᱟᱹᱰᱤ ᱴᱚᱴᱷᱟ ᱨᱮ ᱟᱠᱚ ᱞᱤᱡ ᱠᱚ ᱦᱟᱛᱟᱣᱮᱫ ᱠᱟᱱᱟ᱾ ᱪᱟᱞᱟᱣ ᱠᱟᱛᱮ ᱟᱠᱚᱣᱟᱜ ᱥᱟᱱᱟᱢ ᱞᱮᱠᱟᱱᱟᱜ ᱰᱚᱠᱩᱢᱮᱱᱴᱥ ᱛᱟᱦᱮᱱ ᱠᱟᱱᱟ, ᱥᱟᱱᱟᱢ ᱞᱮᱠᱟᱱᱟᱜ ᱠᱟᱜᱚᱡᱽ ᱯᱚᱛᱨᱚ ᱛᱟᱦᱮᱱ ᱠᱟᱱᱟ, ᱟᱨ ᱚᱸᱰᱮ ᱞᱤᱡ ᱠᱚ ᱦᱟᱛᱟᱣ ᱮᱫᱟ᱾ ᱟᱠᱚ ᱠᱚ ᱞᱟᱹᱭᱚᱜ ᱠᱟᱱᱟ ᱡᱮ ᱱᱚᱣᱟ ᱞᱤᱡ ᱦᱟᱛᱟᱣ ᱠᱟᱛᱮ ᱟᱞᱮ ᱫᱟᱨᱟᱭ ᱠᱟᱱ ᱫᱤᱱ ᱨᱮ ᱱᱟᱯᱟᱭ ᱩᱛᱱᱟᱹᱣ ᱞᱮ ᱠᱟᱹᱢᱤᱭᱟ᱾ ᱪᱮᱫᱟᱜ ᱥᱮ ᱚᱸᱰᱮᱱᱟᱜ ᱨᱩᱞ ᱱᱚᱣᱟ ᱢᱮᱱᱟᱜ ᱠᱟᱫᱟ᱾ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱞᱮᱠᱟ ᱥᱟᱱᱛᱟᱲ ᱯᱟᱨᱜᱟᱱᱟ ᱴᱮᱱᱮᱱᱥᱤ ᱮᱠᱴ ᱡᱟᱦᱟᱸ ᱢᱮᱱᱟᱜ ᱠᱟᱫᱟ, ᱚᱱᱟ ᱦᱚᱛᱮᱡ ᱛᱮ ᱚᱸᱰᱮ ᱨᱮᱱ ᱡᱟᱦᱟᱸ ᱛᱤᱱᱟᱹᱜ ᱜᱮ ᱦᱟᱥᱟ ᱢᱮᱱᱟᱜᱼᱟ, ᱚᱸᱰᱮᱱᱟᱜ ᱦᱟᱥᱟ ᱮᱴᱟᱜ ᱦᱚᱲ ᱵᱟᱠᱚ ᱦᱟᱛᱟᱣ ᱫᱟᱲᱮᱭᱟᱜᱼᱟ᱾ ᱚᱱᱟ ᱮᱠᱴ ᱢᱮᱱᱟᱜ ᱟᱠᱟᱫᱟ᱾ ᱢᱮᱱ ᱜᱟᱱᱚᱜᱼᱟ ᱡᱮ ᱚᱱᱟ ᱞᱟᱹᱜᱤᱫ ᱛᱮ ᱱᱤᱛᱚᱜ ᱫᱤᱠᱩ ᱯᱩᱥᱤ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱟᱱᱟᱢ ᱜᱮ ᱱᱤᱛᱚᱜ ᱥᱟᱱᱛᱟᱲᱟᱜ ᱧᱩᱛᱩᱢ ᱛᱮ ᱞᱤᱡ ᱠᱚ ᱦᱟᱛᱟᱣᱮᱫ ᱠᱟᱱᱟ᱾ ᱞᱤᱡ ᱦᱟᱛᱟᱣ ᱠᱟᱛᱮ ᱩᱱᱠᱩ ᱚᱱᱟ ᱞᱤᱡ ᱦᱟᱛᱟᱣ ᱠᱟᱛᱮ ᱟᱠᱚ ᱱᱟᱯᱟᱭ ᱥᱮᱫ ᱛᱮ ᱫᱤᱠᱩ ᱠᱚ ᱟᱹᱥᱩᱞᱚᱜ ᱠᱟᱱᱟ᱾ ᱟᱨ ᱱᱚᱣᱟ ᱤᱫᱤ ᱠᱟᱛᱮ ᱱᱤᱛᱚᱜ ᱧᱮᱞ ᱜᱟᱱᱚᱜ ᱠᱟᱱᱟ ᱡᱮ ᱥᱟᱱᱛᱟᱲ ᱯᱟᱨᱜᱟᱱᱟ ᱵᱟᱧᱪᱟᱣ ᱥᱚᱝᱜᱷᱚᱨᱥ ᱢᱳᱨᱪᱟ ᱨᱤᱱᱤᱡ ᱡᱟᱦᱟᱸᱭ ᱯᱨᱮᱥᱤᱰᱮᱱᱴ ᱠᱟᱱᱟᱭ, ᱚᱫᱷᱭᱚᱠᱥ ᱠᱟᱱᱟᱭ, ᱜᱟᱭᱟ ᱯᱨᱚᱥᱟᱫᱽ ᱥᱟᱦ, ᱱᱚᱣᱟ ᱤᱫᱤ ᱠᱟᱛᱮ ᱢᱤᱫᱴᱟᱝ ᱨᱮᱛᱮᱫ ᱞᱟᱹᱭ ᱠᱟᱭ᱾ ᱟᱡ ᱞᱟᱹᱭ ᱠᱟᱜ ᱡᱮ ᱚᱸᱰᱮ ᱡᱟᱦᱟᱸ ᱛᱤᱱᱟᱹᱜ ᱜᱮ ᱨᱤᱭᱟᱛᱤ ᱠᱚ ᱢᱮᱱᱟᱜ ᱠᱟᱜ ᱠᱚᱣᱟ, ᱡᱟᱦᱟᱸ ᱛᱤᱱᱟᱹᱜ ᱞᱤᱡ ᱦᱳᱞᱰᱟᱨ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱩᱛᱱᱟᱹᱣ ᱵᱟᱝ ᱦᱩᱭᱩᱜ ᱠᱟᱱᱟ, ᱢᱮᱱᱠᱷᱟᱱ ᱡᱟᱦᱟᱸ ᱛᱤᱱᱟᱹᱜ ᱜᱮ ᱫᱤᱠᱩ ᱯᱩᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱩᱛᱱᱟᱹᱣ ᱦᱩᱭᱩᱜ ᱠᱟᱱᱟ᱾ ᱱᱚᱣᱟ ᱤᱫᱤ ᱠᱟᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ रैयत के ऊपर में केस हो रहा है और बाहर के लोग तो बच गए, चाहे वो पत्थर के हों, बालू का हो, कोयला का हो। कोयला में इक्की दुक्की का हुआ है बालू में, लेकिन पत्थर में तो एक असली यहाँ का तो है ही नहीं है, जो असली माफिया है, जिसको कि हम लोग जानते हैं, सारा शहर जानता है, सारा गांव देहात जानता है। हमने आरटीआई से सूचना मांगा था, जिसमें 93 लोगों का इसमें नाम है, खदान का पूरा डिटेल है। तो इसमें तो एको आदमी का उसमें नाम नहीं है। आज और परसों जो निकल छप रहा है, इसका मतलब क्या है? सरकारी तंत्र जो है, इसको वो असली माफिया को बचाना चाह रही है। रैयत क्या करेगा? रैयत को थोड़े इतना पैसा है कि पत्थर का खदान में ड्रिल मशीन लाएगा, डोजर लाएगा, और वो तो बेचारा लोग मुंशीगिरी करता है और उसको फंसा के रखता है। रैयत को ला करके यहाँ ये, क्या कहते हैं, एफिडेविट करवा दिया शपथ पत्र में, आपका जमीन हम तालाब बना देंगे। और इसी आधार पर 25 से 30 साल तक का ले लिया है लोग, और लेकर के खुलेआम चला रहा है। एक एक गहराई नापा जाए ना, और उसको अच्छी तरह से जांच किया जाए, देखा जाए कि कौन उसमें की किया। एक एक खदान से करोड़, अरबों अरबों रुपया का राजस्व की वसूली होगी, यह मेरा दावा है। ये सब तो खा बैठ गया लोग। दिलीप कुमार तांती एफिडेविट कागज लेता था और लेकर के रख देता, जाइए महीना महीना ये 1 लाख रुपया दीजिए हमको और अपना सब थाना वाना सब बांध लीजिए। खुलेआम 3-3 हजार ट्रक चला, हम लोग नहीं देखे क्या? समाचार पत्रों में छपता रहा और उस पर कहाँ कार्रवाई हुई है? कार्रवाई तो इधर हो रही है। हम तो लिखते लिखते थक गए। प्रधानमंत्री से लेकर के राज्यपाल, हर जगह सचिव, क्या कहते हैं, एसीबी, एंटी करप्शन ब्यूरो को हमने इंटरव्यू दिया है। उन्हें केस भेज दिया है, लेकिन कोई कारबार नहीं हुआ, कोई कार्रवाई नहीं हुई। और इन लोग का मन बढ़ते रहा। ये तो खैर मनाइए कि पूजा सिंघल का केस आया सामने, जो अभी सारा प्रशासन भी दौड़ में आया। इसके पहले प्रशासन नहीं था यहाँ, थे तो हमने तो खनन सचिव को, बरनवाल साहब को लिखा था, वो आए थे यहाँ दुमका और आकर के सबको बतलाए थे कि खैर नहीं होगा। बड़ी बड़ी बातें बोलते हैं अफसर लोग, बंदी कराने के लिए, अपना माइलेज बढ़ा देने के लिए। माइलेज बढ़ जाता था उस समय, अगर 60,000 देता था तो 80,000 हो गया, अब नहीं होगा। इस तरह करके बड़ा इस तरह लूटा गया है राज्य को, जिला को लूटा गया। यहाँ जंगल राज बना था। लगातार लोग बोलते थे कि अनाप शनाप ट्रक चल रहा है, एक में भी रॉयल्टी नहीं। एक ट्रक में 20,000, 30,000 रुपया रॉयल्टी होता था, पत्थर में 1 लाख रुपया होता था, कोयला में, बालू में उसी तरह। सब तो पैसा खा कमा गया लोग। हम थक गए लिखते लिखते। और शहर में जानता, शिकारीपाड़ा में 50 ठो माफिया लोग रहता है, आकर के घर बना लिया, वो लोग अलग हो गए। सब रैयत पर, रैयत को तो बेचारे को खाने का नहीं है। हाँ, उसको अब दुमका दौड़ेगा, वकील करेगा, हैं? इस पर तो रोक लगना चाहिए। प्रशासन को देखना चाहिए, सही चीज़ पर आना चाहिए। प्रशासन जो है ना, ये रैयत के नाम पर खेल को बिगाड़ना चाहते हैं, ठंडा बस्ता में देना चाह रही है। ᱧᱮᱞ ᱠᱮᱜᱼᱟ ᱵᱚᱱ ᱥᱮ ᱡᱟᱦᱟᱸ ᱞᱮᱠᱟᱱᱟᱜ ᱟᱯᱷᱚᱛ ᱮ ᱨᱟᱠᱟᱵ ᱠᱮᱜᱼᱟ ᱜᱟᱭᱟ ᱯᱨᱚᱥᱟᱫᱽ ᱥᱟᱦ, ᱡᱟᱦᱟᱸ ᱫᱚ ᱥᱟᱱᱛᱟᱲ ᱯᱟᱨᱜᱟᱱᱟ ᱵᱟᱧᱪᱟᱣ ᱥᱚᱝᱜᱷᱚᱨᱥ ᱢᱳᱨᱪᱟ ᱨᱤᱱᱤᱡ ᱯᱨᱮᱥᱤᱰᱮᱱᱴ ᱠᱟᱱᱟᱭ᱾ ᱢᱮᱱ ᱜᱟᱱᱚᱜᱼᱟ ᱡᱮ ᱱᱚᱝᱠᱟᱱᱟᱜ ᱟᱯᱷᱚᱛ ᱡᱟᱦᱟᱸ ᱞᱮᱠᱟ ᱱᱤᱛᱚᱜ ᱧᱮᱞ ᱧᱟᱢᱚᱜ ᱠᱟᱱᱟ, ᱡᱟᱦᱟᱸ ᱞᱮᱠᱟ ᱜᱟᱭᱟ ᱯᱨᱚᱥᱟᱫᱽ ᱡᱟᱦᱟᱸ ᱞᱮᱠᱟ ᱟᱯᱷᱚᱛ ᱮ ᱨᱟᱠᱟᱵ ᱠᱮᱫᱟᱭ ᱡᱮ ᱱᱚᱰᱮ ᱨᱮᱱ ᱡᱟᱦᱟᱸ ᱛᱤᱱᱟᱹᱜ ᱜᱮ ᱨᱮᱭᱟᱛᱤ ᱢᱮᱱᱟᱜ ᱠᱟᱜ ᱠᱚᱣᱟ, ᱢᱮᱱᱫᱚ ᱞᱤᱡ ᱦᱳᱞᱰᱟᱨ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱟᱹᱫᱤᱵᱟᱹᱥᱤ ᱢᱮᱱᱟᱜ ᱠᱟᱜ ᱠᱚᱣᱟ, ᱢᱮᱱᱠᱷᱟᱱ ᱚᱱᱟ ᱠᱚᱨᱮᱱ ᱞᱟᱵᱷ, ᱚᱱᱟ ᱠᱚ ᱨᱮᱭᱟᱜ ᱥᱟᱱᱟᱢ ᱞᱟᱵᱷ ᱚᱸᱰᱮ ᱨᱮᱱ ᱡᱟᱦᱟᱸ ᱛᱤᱱᱟᱹᱜ ᱜᱮ ᱫᱤᱠᱩ ᱜᱟᱛᱟᱠ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱠᱚ ᱞᱟᱵᱷᱮᱫ ᱠᱟᱱᱟ᱾ ᱢᱮᱱᱠᱷᱟᱱ ᱱᱚᱣᱟ ᱨᱮ ᱠᱩᱠᱞᱤ ᱨᱟᱠᱟᱵᱚᱜ ᱠᱟᱱᱟ, ᱛᱤᱦᱤᱧ ᱥᱟᱱᱛᱟᱲ ᱯᱟᱨᱜᱟᱱᱟ ᱨᱮ ᱢᱮᱱ ᱜᱟᱱᱚᱜᱼᱟ ᱥᱟᱱᱟᱢ ᱞᱮᱠᱟᱱᱟᱜ ᱡᱟᱭᱜᱟ ᱡᱚᱢᱤ, ᱟᱹᱫᱤᱵᱟᱹᱥᱤ ᱠᱚᱣᱟᱜ ᱡᱟᱭᱜᱟ ᱡᱚᱢᱤ ᱨᱩᱠᱷᱤᱭᱟᱹ ᱫᱚᱦᱚ ᱞᱟᱹᱜᱤᱫ ᱛᱮ ᱛᱤᱦᱤᱧ ᱥᱟᱱᱛᱟᱲ ᱯᱟᱨᱜᱟᱱᱟ ᱴᱮᱱᱮᱱᱥᱤ ᱮᱠᱴ ᱢᱮᱱᱟᱜ ᱟᱠᱟᱫᱟ᱾ ᱢᱮᱱ ᱜᱟᱱᱚᱜᱼᱟ, ᱛᱤᱦᱤᱧ ᱱᱤᱛᱚᱜ ᱡᱟᱦᱟᱸ ᱞᱮᱠᱟᱱᱟᱜ ᱮᱯᱮᱨᱦᱮᱸᱰᱮᱡ ᱧᱮᱞ ᱧᱟᱢᱚᱜ ᱠᱟᱱᱟ, ᱥᱮ ᱱᱩᱠᱩ ᱡᱟᱦᱟᱸ ᱛᱤᱱᱟᱹᱜ ᱜᱮ ᱫᱤᱠᱩ ᱯᱮᱲᱟ ᱢᱮᱱᱟᱜ ᱟᱠᱟᱫ ᱠᱚᱣᱟ, ᱱᱩᱠᱩ ᱫᱤᱠᱩ ᱯᱮᱲᱟ ᱪᱮᱫ ᱱᱩᱠᱩ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮᱠᱚ ᱦᱩᱫᱤᱥ ᱮᱫᱟ? ᱮᱠᱟᱞ ᱜᱮ ᱵᱟᱝ᱾ ᱱᱚᱣᱟ ᱮᱠᱟᱞ ᱱᱚᱣᱟ ᱡᱟ ᱠᱩᱠᱞᱤ ᱢᱮᱱᱟᱜ ᱟᱠᱟᱫᱟ, ᱱᱚᱣᱟ ᱨᱮᱭᱟᱜ ᱛᱮᱞᱟ ᱥᱟᱢᱮᱞᱟ ᱥᱟᱹᱦᱤᱡ ᱵᱚᱱ ᱵᱟᱲᱟᱭᱟ᱾ ᱟᱨ ᱱᱚᱣᱟ ᱤᱫᱤ ᱠᱟᱛᱮ ᱜᱮ ᱤᱧ ᱥᱟᱶᱛᱮ ᱥᱟᱱᱛᱷᱟᱞ ᱯᱟᱨᱜᱟᱱᱟ ᱠᱷᱚᱱ ᱥᱟᱶᱛᱮ ᱡᱟᱢᱥᱮᱫᱽᱯᱩᱨ ᱠᱷᱚᱱᱟᱜ ᱯᱮᱲᱟ ᱠᱚ ᱡᱚᱯᱲᱟᱜᱼᱟ᱾ ᱟᱨ ᱱᱚᱣᱟ ᱤᱫᱤ ᱠᱟᱛᱮ ᱜᱮ ᱛᱤᱦᱤᱧᱟᱜ ᱜᱟᱞᱚᱪ᱾ ᱢᱮᱱ ᱜᱟᱱᱚᱜᱼᱟ, ᱟᱹᱰᱤ ᱜᱟᱱ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱟᱹᱫᱤᱵᱟᱹᱥᱤ ᱠᱚ ᱚᱱᱟ ᱴᱚᱴᱷᱟ ᱨᱮ ᱱᱤᱛᱚᱜ ᱟᱠᱚ ᱞᱮᱠᱟᱛᱮ ᱞᱤᱡ ᱠᱚ ᱦᱟᱛᱟᱣᱮᱫ ᱠᱟᱱᱟ᱾ ᱢᱮᱱᱠᱷᱟᱱ ᱞᱤᱡ ᱦᱟᱛᱟᱣ ᱠᱟᱛᱮ ᱧᱮᱞ ᱧᱟᱢᱚᱜ ᱠᱟᱱᱟ ᱡᱮ ᱟᱹᱰᱤ ᱜᱟᱱ ᱫᱤᱠᱩ ᱡᱟᱦᱟᱸ ᱢᱮᱱᱟᱜ ᱟᱠᱟᱫ ᱠᱚᱣᱟ, ᱩᱱᱠᱩ ᱚᱱᱟ ᱞᱤᱡ ᱨᱮᱭᱟᱜ ᱯᱷᱟᱭᱫᱟ ᱠᱚ ᱨᱟᱠᱟᱵᱮᱫ ᱠᱟᱱᱟ᱾ ᱛᱤᱦᱤᱧ ᱡᱟᱦᱟᱸ ᱛᱤᱱᱟᱹᱜ ᱜᱮ ᱟᱹᱫᱤᱵᱟᱹᱥᱤ ᱚᱱᱟ ᱠᱚᱨᱮ ᱞᱤᱡ ᱠᱚ ᱦᱟᱛᱟᱣ ᱮᱫᱟ, ᱥᱟᱱᱟᱢ ᱨᱮᱱ ᱢᱟᱹᱞᱤᱠ ᱫᱚ ᱱᱤᱛᱚᱜ ᱫᱤᱠᱩ ᱢᱮᱱᱟᱜ ᱟᱠᱟᱫ ᱠᱚᱣᱟ᱾ ᱢᱮᱱ ᱜᱟᱱᱚᱜᱼᱟ, ᱛᱤᱦᱤᱧ ᱥᱟᱱᱛᱷᱟᱞ ᱯᱟᱨᱜᱟᱱᱟ ᱨᱮ ᱱᱤᱛᱚᱜ ᱧᱮᱞᱚᱜ ᱠᱟᱱᱟ 69 ᱞᱟᱠᱷ ᱠᱷᱚᱱ ᱦᱚᱸ ᱡᱟᱹᱥᱛᱤ ᱯᱚᱯᱩᱞᱮᱥᱚᱱ ᱢᱮᱱᱟᱜ ᱟᱠᱟᱫᱟ ᱟᱨ ᱚᱸᱰᱮ ᱱᱤᱛᱚᱜ ᱡᱟᱹᱥᱛᱤ ᱠᱟᱭᱛᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱛᱚ ᱱᱤᱛᱚᱜ ᱢᱮᱱ ᱜᱟᱱᱚᱜᱼᱟ ᱡᱮ ᱡᱟᱦᱟᱸ ᱞᱮᱠᱟ ᱱᱤᱛᱚᱜ ᱡᱷᱟᱲᱠᱷᱚᱸᱰ ᱯᱚᱱᱚᱛ ᱥᱚᱨᱠᱟᱨ ᱡᱟᱦᱟᱸ ᱞᱮᱠᱟᱱᱟᱜ ᱱᱤᱛᱚᱜ ᱟᱸᱫᱮ ᱡᱟᱹᱨᱤ ᱠᱟᱫᱟ ᱡᱮ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱜᱮ ᱤᱱᱞᱤᱜᱟᱞ ᱡᱟᱦᱟᱸ ᱛᱤᱱᱟᱹᱜ ᱢᱟᱭᱤᱱᱥ ᱠᱚ ᱢᱮᱱᱟᱜ ᱟᱠᱟᱫᱟ, ᱥᱟᱱᱟᱢ ᱠᱚ ᱵᱚᱱᱫᱚᱭ ᱢᱟ᱾ ᱢᱮᱱᱠᱷᱟᱱ ᱱᱚᱣᱟ ᱢᱟ ᱵᱚᱱᱫᱚᱜ ᱠᱟᱱᱟ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱜᱮ ᱠᱟᱹᱢᱤ ᱦᱚᱨᱟ ᱪᱟᱞᱟᱜ ᱠᱟᱱᱟ, ᱫᱤᱠᱩ ᱯᱩᱥᱤ ᱢᱟ ᱠᱚᱱᱴᱤᱱᱤᱭᱩ ᱩᱱᱟᱹᱜ ᱴᱟᱠᱟ ᱠᱚ ᱞᱟᱜᱟᱣ ᱠᱚᱣᱟ, ᱟᱠᱚ ᱠᱚ ᱠᱟᱹᱢᱤ ᱠᱚ ᱛᱚᱸᱜᱮ ᱠᱚ ᱫᱚᱦᱚ ᱟᱠᱟᱫᱟ᱾ ᱠᱟᱹᱢᱤ ᱫᱚᱦᱚ ᱥᱟᱶᱛᱮ ᱱᱤᱛᱚᱜ ᱡᱟᱦᱟᱸ ᱛᱤᱱᱟᱹᱜ ᱜᱮ ᱢᱟᱹᱞᱤᱠ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱞᱤᱡ ᱠᱚ ᱦᱟᱛᱟᱣ ᱟᱠᱟᱫᱟ, ᱩᱱᱠᱩ ᱥᱟᱱᱟᱢ ᱟᱹᱫᱤᱢ ᱦᱚᱲ ᱠᱚ ᱱᱤᱛ ᱠᱚ ᱟᱨᱮᱥᱴ ᱮᱫ ᱠᱚᱣᱟ᱾ ᱢᱮᱱᱠᱷᱟᱱ ᱱᱤᱛᱚᱜ ᱡᱟᱦᱟᱸ ᱞᱮᱠᱟ ᱠᱩᱠᱞᱤ ᱨᱟᱠᱟᱵᱚᱜ ᱠᱟᱱᱟ ᱡᱮ ᱱᱩᱠᱩ ᱟᱹᱫᱤᱢ ᱠᱚ ᱪᱮᱫ ᱱᱤᱛ ᱦᱟᱹᱵᱤᱡ ᱛᱮ ᱵᱟᱝ ᱠᱚ ᱥᱤᱠᱷᱱᱟᱹᱛ ᱠᱟᱱᱟ, ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱪᱟᱞᱟᱜ ᱠᱟᱱᱟ, ᱥᱚᱨᱠᱟᱨ ᱯᱟᱦᱴᱟ ᱠᱷᱚᱱ ᱢᱟ ᱵᱚᱱᱫᱚ ᱠᱚ ᱡᱟᱹᱨᱤ ᱟᱠᱟᱫ, ᱥᱟᱱᱟᱢ ᱤᱱᱞᱤᱜᱟᱞ ᱡᱟᱦᱟᱸ ᱛᱤᱱᱟᱹᱜ ᱠᱷᱟᱫᱟᱱ ᱠᱚ ᱢᱮᱱᱟᱜ ᱟᱠᱟᱫᱟ, ᱥᱟᱱᱟᱢ ᱵᱚᱱᱫᱚ ᱠᱚ ᱡᱟᱹᱨᱤ ᱟᱠᱟᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱚᱱᱟ ᱠᱚᱨᱮ ᱠᱟᱹᱢᱤ ᱪᱟᱞᱟᱜ ᱠᱟᱱᱟ, ᱠᱟᱹᱢᱤ ᱪᱟᱞᱟᱜ ᱛᱩᱞᱩᱡ ᱛᱮ ᱱᱤᱛᱚᱜ ᱚᱸᱰᱮ ᱨᱮᱱ ᱡᱟᱦᱟᱸ ᱛᱤᱱᱟᱹᱜ ᱜᱮ ᱢᱟᱹᱞᱤᱠ ᱢᱮᱱᱟᱜ ᱟᱠᱟᱫ ᱠᱚᱣᱟ, ᱩᱱᱠᱩ ᱠᱚ ᱟᱨᱮᱥᱴ ᱤᱫᱤᱭᱮᱫ ᱠᱚᱣᱟ᱾ ᱟᱨ ᱩᱱᱠᱩ ᱟᱨᱮᱥᱴ ᱮᱫ ᱠᱚᱣᱟ ᱠᱚ, ᱩᱱᱠᱩ ᱥᱟᱱᱟᱢ ᱜᱮ ᱟᱹᱫᱤᱢ ᱦᱚᱲ ᱠᱟᱱᱟ ᱠᱚ᱾ ᱤᱧ ᱥᱟᱶᱛᱮ ᱱᱚᱣᱟ ᱵᱟᱵᱚᱛ ᱛᱮ ᱤᱧ ᱥᱟᱶᱛᱮ ᱱᱤᱛᱚᱜ ᱡᱚᱯᱲᱟᱣ ᱢᱮᱱᱟᱜ ᱟᱠᱟᱫ ᱠᱤᱱᱟ ᱵᱟᱨᱭᱟ ᱱᱮᱛᱟ ᱯᱮᱲᱟ, ᱠᱨᱤᱥᱱᱟ ᱦᱟᱸᱥᱫᱟ ᱜᱚᱢᱠᱮ, ᱡᱟᱦᱟᱸ ᱫᱚ ᱥᱟᱶᱛᱟ ᱥᱩᱥᱟᱹᱨᱤᱭᱟᱹ ᱥᱟᱶᱛᱮ ᱩᱱᱤ ᱯᱚᱞᱤᱴᱤᱠᱟᱞ ᱮᱱᱟᱞᱟᱭᱥᱤᱥ ᱠᱟᱱᱟ, ᱥᱟᱶᱛᱮ ᱱᱤᱛᱚᱜ ᱤᱧ ᱥᱟᱶᱛᱮ ᱢᱮᱱᱟᱭ ᱠᱟᱫᱮᱭᱟ ᱥᱟᱱᱛᱟᱲ ᱯᱟᱨᱜᱟᱱᱟ ᱠᱷᱚᱱᱟᱜ ᱥᱩᱱᱤᱞ ᱢᱟᱨᱟᱱᱰᱤ, ᱡᱟᱦᱟᱸ ᱫᱚ ᱥᱳᱥᱟᱞ ᱮᱠᱴᱤᱵᱷᱤᱥᱴ ᱠᱟᱱᱟᱭ᱾ ᱵᱟᱱᱟ ᱦᱚᱲ ᱜᱮ ᱫᱚᱨᱵᱟᱨ ᱨᱮᱭᱟᱜ ᱱᱚᱣᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ᱾ ᱡᱚᱦᱟᱨ ᱜᱚᱢᱠᱮ᱾ ᱡᱚᱦᱟᱨ, ᱡᱚᱦᱟᱨ᱾ ᱜᱚᱢᱠᱮ᱾ ᱡᱚᱦᱟᱨ, ᱡᱚᱦᱟᱨ᱾ ᱤᱧ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜ ᱠᱚ ᱯᱳᱭᱞᱳ ᱫᱷᱟᱣ᱾ ᱠᱨᱤᱥᱱᱟ ᱦᱟᱸᱥᱫᱟ ᱜᱚᱢᱠᱮ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱵᱚ ᱠᱟᱛᱷᱟ ᱨᱮᱜᱮ ᱢᱮᱱᱟᱜ ᱠᱟᱫᱟ ᱡᱮ ᱫᱤᱠᱩ ᱯᱮᱲᱟ ᱡᱩᱫᱤᱢ ᱯᱮᱲᱟ ᱞᱮᱱᱠᱷᱟᱱ ᱩᱱᱠᱩ ᱫᱚ ᱡᱷᱟᱹᱱᱩᱢ ᱡᱷᱟᱹᱱᱴᱤ ᱞᱮᱠᱟᱱ ᱠᱟᱱᱟ ᱠᱚ᱾ ᱢᱮᱱ ᱜᱟᱱᱚᱜᱼᱟ, ᱚᱱᱟ ᱠᱟᱛᱷᱟ ᱨᱮᱜᱮ ᱢᱮᱱᱟᱜ ᱠᱟᱫᱟ᱾ ᱦᱟᱯᱲᱟᱢ ᱠᱷᱚᱱ ᱡᱟᱦᱟᱸ ᱵᱚᱱ ᱟᱹᱜᱩ ᱠᱟᱜᱼᱟ, ᱱᱤᱛ ᱦᱟᱹᱵᱤᱡ ᱛᱮᱵᱚᱱ ᱟᱸᱡᱚᱢ ᱠᱟᱜᱼᱟ, ᱜᱚᱲᱚᱢ ᱦᱟᱲᱟᱢ ᱴᱷᱮᱱ ᱵᱚᱱ ᱟᱸᱡᱚᱢ ᱟᱹᱜᱩ ᱠᱟᱜᱼᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱜᱮ ᱥᱟᱱᱛᱟᱲ ᱯᱟᱨᱜᱟᱱᱟ ᱨᱮ ᱱᱚᱝᱠᱟᱱᱟᱜ ᱠᱷᱟᱫᱟᱱ ᱠᱚ ᱦᱟᱛᱟᱣ ᱦᱩᱭᱩᱜ ᱠᱟᱱᱟ, ᱟᱨ ᱢᱟᱹᱞᱤᱠ ᱫᱚ ᱮᱠᱪᱩᱭᱮᱞᱤ ᱚᱸᱰᱮ ᱨᱮᱱ ᱫᱚ ᱟᱹᱫᱤᱢ ᱦᱚᱲ ᱠᱟᱱ ᱜᱮᱭᱟ ᱠᱚ, ᱢᱮᱱᱠᱷᱟᱱ ᱢᱟᱹᱞᱤᱠ ᱫᱚ ᱚᱸᱰᱮ ᱨᱮᱱ ᱟᱥᱞᱤ ᱢᱟᱹᱞᱤᱠ ᱫᱚ ᱠᱟᱱᱟ ᱠᱚ ᱚᱸᱰᱮ ᱨᱮᱱ ᱫᱤᱠᱩ ᱯᱩᱥᱤ᱾ ᱛᱚ ᱱᱚᱣᱟ ᱡᱟᱦᱟᱸ ᱦᱩᱭᱩᱜ ᱠᱟᱱᱟ ᱮᱴᱠᱮᱴᱚᱬᱮ, ᱱᱚᱣᱟ ᱮᱴᱠᱮᱴᱚᱬᱮ ᱨᱮᱭᱟᱜ ᱪᱮᱫ ᱚᱡᱮ ᱠᱟᱱᱟ ᱜᱚᱢᱠᱮ? ᱥᱟᱱᱟᱢ ᱠᱷᱚᱱ ᱞᱟᱦᱟᱛᱮ ᱟᱹᱵᱤᱱ ᱞᱤᱧ ᱥᱟᱨᱦᱟᱣ ᱵᱤᱱᱟ, ᱵᱟᱯᱤᱫᱟ, ᱟᱹᱵᱤᱱ ᱛᱮᱦᱮᱧ ᱡᱟᱦᱟᱸ ᱜᱮ ᱱᱚᱜᱼᱚᱭ ᱱᱟᱝ ᱡᱟᱦᱟᱸ ᱱᱚᱣᱟ ᱜᱟᱞᱚᱪ, ᱱᱚᱣᱟ ᱟᱹᱭᱩᱵ ᱵᱮᱲᱟ ᱱᱚᱣᱟ ᱵᱤᱪᱟᱹᱨ ᱟᱠᱷᱲᱟ ᱨᱮ ᱟᱹᱞᱤᱧ ᱵᱤᱱ ᱱᱮᱣᱛᱟ ᱟᱠᱟᱫ ᱞᱤᱧᱟ, ᱚᱱᱟ ᱨᱮᱱᱟᱜ ᱡᱮ ᱛᱮᱦᱮᱧ ᱡᱟᱦᱟᱸ ᱡᱮ ᱥᱟᱱᱛᱷᱟᱞ ᱯᱟᱨᱜᱟᱱᱟ ᱨᱮ ᱱᱚᱣᱟ ᱥᱚᱢᱚᱥᱥᱟ ᱢᱮᱱᱟᱜ, ᱦᱮᱡ ᱟᱠᱟᱱᱟ, ᱱᱤᱛᱚᱜᱟᱜ ᱫᱚ ᱵᱟᱝ ᱠᱟᱱᱟ ᱱᱚᱣᱟ ᱫᱚ᱾ ᱟᱹᱞᱤᱧ ᱫᱚ ᱱᱚᱣᱟ ᱫᱚ ᱛᱮᱦᱮᱧ ᱠᱷᱚᱱ ᱢᱮᱱ ᱜᱟᱱᱚᱜᱼᱟ, ᱡᱷᱟᱲᱠᱷᱚᱸᱰ ᱦᱩᱭ ᱯᱚᱨᱮ ᱠᱷᱚᱱ ᱜᱮ ᱟᱹᱞᱤᱧ ᱫᱚᱞᱤᱧ ᱪᱟᱞᱟᱜ ᱛᱟᱦᱮᱱᱟ, ᱩᱱ ᱠᱷᱚᱱ ᱜᱮᱞᱤᱧ ᱵᱟᱲᱟᱭ ᱛᱟᱦᱮᱱᱟ ᱡᱮ ᱥᱟᱱᱛᱷᱟᱞ ᱯᱟᱨᱜᱟᱱᱟ ᱮᱨᱤᱭᱟ ᱨᱮ ᱪᱮᱫ ᱦᱩᱭᱩᱜ ᱠᱟᱱᱟ᱾ ᱟᱨ ᱚᱸᱰᱮᱱ ᱠᱚ ᱦᱚᱲ ᱥᱟᱶ ᱟᱹᱰᱤ ᱫᱷᱟᱣ ᱟᱞᱮ ᱞᱮ ᱥᱚᱢᱯᱚᱨᱠ ᱠᱮᱜᱼᱟ ᱡᱮ ᱱᱚᱝᱠᱟᱱᱟᱜ ᱥᱚᱢᱚᱥᱥᱟ᱾ ᱟᱹᱞᱤᱧ ᱱᱚᱣᱟ ᱠᱷᱚᱱ ᱠᱟᱨᱤᱵ 17 ᱥᱟᱞ ᱢᱟᱲᱟᱝ ᱨᱮ ᱟᱹᱞᱤᱧ ᱱᱚᱣᱟ ᱞᱤᱧ ᱵᱟᱲᱟᱭ ᱞᱮᱜᱼᱟ ᱡᱮ ᱚᱸᱰᱮᱱᱟᱜ ᱡᱟᱦᱟᱸ ᱛᱤᱱᱟᱹᱜ ᱜᱮ ᱞᱤᱡᱽ ᱢᱮᱱᱟᱜᱼᱟ ᱟᱹᱫᱤᱢ ᱠᱚᱣᱟᱜ ᱦᱟᱥᱟ ᱨᱮ, ᱩᱯᱚᱨ ᱛᱮ SPP act ᱛᱟᱦᱮᱱ ᱛᱩᱞᱩᱡ, ᱟᱨ ᱚᱸᱰᱮᱱ ᱠᱚ ᱡᱟᱦᱟᱸᱭ ᱜᱮ ᱞᱮᱱᱰ ᱳᱱᱟᱨ ᱢᱮᱱᱟᱜ ᱠᱚᱣᱟ ᱭᱟ ᱚᱸᱰᱮ ᱞᱤᱡᱽ ᱳᱱᱟᱨ ᱢᱮᱱᱟᱜ ᱠᱚᱣᱟ, ᱟᱹᱫᱤᱢ ᱠᱟᱱᱟ ᱠᱚ᱾ ᱛᱚ ᱱᱚᱣᱟ ᱫᱚ ᱚᱸᱰᱮᱱ ᱠᱚ ᱡᱮᱛᱮ ᱵᱤᱫᱷᱟᱭᱚᱠ ᱠᱚ ᱵᱟᱲᱟᱭᱟ ᱟᱨ ᱡᱮᱛᱮ ᱚᱸᱰᱮᱱ ᱯᱨᱚᱥᱟᱥᱚᱱ ᱠᱚ ᱵᱟᱲᱟᱭᱟ᱾ ᱟᱫᱚ ᱠᱟᱛᱷᱟ ᱦᱩᱭᱩᱜ ᱠᱟᱱᱟ, ᱩᱱᱤ ᱡᱟᱦᱟᱸᱭ ᱡᱮ ᱡᱟᱦᱟᱸᱭ ᱧᱩᱛᱩᱢ ᱛᱮ ᱞᱤᱡᱽ ᱦᱟᱛᱟᱣ ᱟᱠᱟᱱᱟ, ᱟᱵᱚ ᱟᱹᱫᱤᱢ ᱦᱚᱲ, ᱩᱱᱤ ᱠᱷᱩᱫ ᱜᱮ ᱵᱟᱭ ᱵᱟᱲᱟᱭᱟ ᱡᱮ ᱤᱧᱟᱹᱜ ᱧᱩᱛᱩᱢ ᱛᱮ ᱱᱚᱣᱟ ᱞᱤᱡᱽ ᱦᱟᱛᱟᱣ ᱟᱠᱟᱱᱟ ᱟᱨ ᱤᱧ ᱧᱩᱛᱩᱢ ᱛᱮ ᱱᱚᱣᱟ ᱢᱟᱭᱤᱱᱥ ᱪᱟᱞᱟᱜ ᱠᱟᱱᱟ, ᱟᱨ ᱱᱚᱣᱟ ᱢᱟᱭᱤᱱᱥ ᱨᱮᱱᱟᱜ ᱡᱟᱦᱟᱸ ᱜᱮ ᱫᱷᱤᱨᱤ ᱦᱩᱭᱮᱱ ᱭᱟ ᱡᱟᱦᱟᱱᱟᱜ ᱜᱮ ᱟᱹᱵᱤᱱᱟᱜ ᱚᱸᱰᱮᱱᱟᱜ ᱢᱟᱭᱤᱱᱥ ᱢᱟᱭᱱᱤᱝ ᱦᱩᱭᱩᱜ ᱠᱟᱱᱟ, ᱚᱱᱟ ᱨᱮᱱᱟᱜ ᱛᱤᱱᱟᱹᱜ ᱟᱹᱵᱤᱱᱟᱜ ᱞᱟᱵᱷ ᱦᱮᱱᱟᱜᱼᱟ, ᱩᱱᱤ ᱫᱚ ᱵᱟᱲᱟᱭ ᱵᱟᱭ ᱵᱟᱲᱟᱭᱟ᱾ ᱟᱨ ᱩᱱᱤ ᱫᱚ ᱚᱸᱰᱮ ᱫᱚ ᱪੌᱠᱤᱫᱟᱨ ᱞᱮᱠᱟ, ᱢᱩᱱᱥᱤ ᱞᱮᱠᱟ ᱠᱚ ᱫᱩᱲᱩᱵ ᱠᱟᱭᱟ, ᱫᱷᱩᱲᱤ ᱛᱮ ᱞᱩᱴᱩ ᱯᱩᱸᱰᱩ ᱪᱟᱵᱟ ᱠᱚᱜᱼᱟᱭ᱾ ᱟᱫᱚ ᱟᱹᱞᱤᱧ ᱫᱚᱞᱤᱧ ᱧᱮᱞ ᱟᱠᱟᱫ ᱠᱚᱣᱟ ᱚᱸᱰᱮᱱ ᱠᱚᱣᱟᱜ ᱥᱛᱷᱤᱛᱤ᱾ ᱟᱨ ᱚᱱᱟ ᱨᱮᱱᱟᱜ ᱫᱚ ᱫᱳᱥᱤᱫᱟᱨ ᱫᱚ ᱯᱚᱞᱤᱴᱤᱠᱟᱞ ᱥᱟᱶ ᱥᱟᱶᱛᱮ ᱟᱹᱵᱤᱱ ᱱᱩᱠᱩ ᱡᱮᱛᱮ ᱵᱤᱭᱩᱨᱳᱠᱨᱮᱴᱥ ᱠᱟᱱᱟ ᱠᱚ ᱱᱚᱣᱟ ᱨᱮ ᱫᱳᱥᱤᱫᱟᱨ ᱫᱚ᱾ ᱟᱨ ᱱᱚᱣᱟ ᱨᱤᱱᱤᱡ ᱫᱚ ᱢᱟᱯᱷᱤᱭᱟ ᱟᱠᱚ ᱫᱚ ᱡᱟᱦᱟᱸᱭ ᱛᱟᱠᱚ ᱵᱚᱥ ᱛᱟᱠᱚ, ᱱᱚᱣᱟ ᱡᱟᱦᱟᱸ ᱢᱟᱭᱱᱤᱝ ᱢᱟᱯᱷᱤᱭᱟ, ᱚᱱᱟ ᱨᱤᱱᱤᱡ ᱫᱚ ᱯᱚᱝᱠᱚᱡᱽ ᱢᱤᱥᱨᱟ ᱠᱟᱱᱟᱭ᱾ ᱟᱫᱚ ᱱᱚᱣᱟ ᱫᱚ ᱡᱮᱛᱮ ᱠᱚ ᱵᱟᱲᱟᱭᱟ, ᱥᱚᱨᱠᱟᱨ ᱨᱮᱱ ᱦᱚᱲ ᱢᱮᱱᱟᱜ ᱠᱚᱣᱟ ᱱᱚᱣᱟ ᱨᱮ, BJP ᱨᱮᱱ ᱦᱚᱸ ᱢᱮᱥᱟ ᱢᱮᱱᱟᱜ ᱠᱚᱣᱟ, ᱠᱚᱝᱜᱨᱮᱥ ᱨᱮᱱ, JMM ᱨᱮᱱ, ᱥᱟᱱᱟᱢ ᱦᱚᱲ ᱢᱮᱱᱟᱜ ᱠᱚᱣᱟ᱾ ᱟᱫᱚ ᱚᱸᱰᱮᱱ ᱠᱚ ᱡᱟᱦᱟᱸ ᱜᱮ ᱭᱩᱛᱷ, ᱟᱹᱫᱤᱵᱟᱹᱥᱤ ᱭᱩᱛᱷ, ᱡᱟᱦᱟᱸ ᱮᱡᱩᱠᱮᱴᱮᱰ ᱭᱩᱛᱷ, ᱩᱱᱠᱩ ᱡᱟᱦᱟᱸ ᱮᱣᱟᱨᱱᱮᱥ ᱵᱟᱹᱱᱩᱜ ᱠᱟᱱᱟ, ᱵᱟᱹᱱᱩᱜ ᱟᱱ ᱠᱷᱟᱹᱛᱤᱨ ᱛᱮ ᱛᱮᱦᱮᱧ ᱩᱱᱠᱩ ᱱᱚᱣᱟ ᱵᱟᱠᱚ ᱯᱨᱚᱴᱮᱥᱴ ᱫᱟᱲᱮᱭᱟᱜ ᱠᱟᱱᱟ᱾ ᱟᱨ ᱵᱟᱝᱠᱷᱟᱱ ᱫᱚ ᱱᱚᱣᱟ ᱡᱤᱱᱤᱥ ᱫᱚ ᱦᱩᱱᱟᱹᱝ ᱵᱚᱱᱫᱚ ᱦᱩᱭ ᱫᱟᱲᱮᱭᱟᱜᱼᱟ᱾ ᱟᱹᱰᱤᱜᱟᱱ ᱡᱟᱡᱽᱢᱮᱱᱴ ᱢᱮᱱᱟᱜᱼᱟ, MMRDA ᱢᱮᱱᱟᱜᱼᱟ, ᱚᱱᱟ ᱥᱮᱱᱴᱨᱟᱞ ᱜᱚᱵᱷᱚᱨᱱᱢᱮᱱᱴ ᱟᱜ ᱨᱩᱞᱥ ᱢᱮᱱᱟᱜᱼᱟ, ᱢᱟᱭᱤᱱᱥ ᱮᱱᱰ ᱢᱤᱱᱟᱨᱟᱞᱥ ᱨᱮᱱᱟᱜ ᱮᱠᱴ ᱢᱮᱱᱟᱜᱼᱟ, ᱚᱱᱟ ᱦᱚᱸ ᱩᱱᱠᱩ ᱵᱟᱠᱚ ᱵᱟᱲᱟᱭᱟ ᱪᱚᱝ᱾ ᱡᱟᱦᱟᱸ ᱠᱷᱟᱹᱛᱤᱨ ᱛᱮ ᱩᱱᱠᱩ ᱚᱸᱰᱮᱱ ᱠᱚ ᱡᱟᱦᱟᱸᱭ ᱜᱮ ᱚᱸᱰᱮᱱ ᱠᱚᱲᱟ ᱮᱠᱴᱤᱵᱷᱤᱥᱴ ᱢᱮᱱᱟᱜ ᱠᱚᱣᱟ, ᱚᱱᱟ ᱡᱤᱱᱤᱥ ᱛᱮᱦᱮᱧ ᱦᱟᱹᱨᱤᱡ ᱚᱱᱟ ᱵᱟᱝ ᱠᱚ ᱵᱚᱱᱫᱚ ᱫᱟᱲᱮᱭᱟᱜ ᱠᱟᱱᱟ᱾ ᱟᱹᱞᱤᱧ ᱞᱤᱧ ᱢᱮᱱᱟ, ᱡᱩᱫᱤ ᱴᱷᱤᱠ ᱜᱮᱭᱟ, ᱟᱹᱫᱤᱢ ᱠᱮ ᱚᱱᱟ ᱞᱤᱡ ᱮ ᱮᱢ ᱠᱟᱣᱫᱮᱭᱟ, ᱛᱚ ᱟᱹᱫᱤᱢ ᱚᱱᱟ ᱨᱮᱱᱟᱜ ᱞᱟᱵᱷ ᱧᱟᱢ ᱫᱚᱨᱠᱟᱨ ᱛᱚ, ᱞᱟᱦᱟᱜ ᱫᱚᱨᱠᱟᱨ ᱛᱚ᱾ ᱞᱮᱠᱤᱱ ᱛᱮᱦᱮᱧ ᱦᱟᱹᱨᱤᱡ ᱞᱟᱦᱟ ᱵᱟᱭ ᱞᱟᱦᱟᱜ ᱠᱟᱱᱟ᱾ ᱛᱚ ᱟᱨ ᱤᱱᱟᱹ ᱠᱷᱟᱱ ᱟᱹᱞᱤᱧ ᱟᱹᱰᱤ ᱫᱩᱨᱵᱷᱟᱜᱽᱭᱚ ᱞᱤᱧ ᱵᱩᱡᱷᱟᱹᱣᱟ᱾ ᱚᱱᱟ ᱨᱮᱱᱟᱜ ᱫᱚ ᱥᱚᱨᱠᱟᱨ, ᱯᱨᱚᱥᱟᱥᱚᱱ ᱥᱟᱱᱟᱢ ᱠᱚᱜᱮ ᱠᱚ ᱡᱤᱢᱢᱮᱣᱟᱨ ᱠᱟᱱᱟ᱾ ᱟᱨ ᱩᱱᱤ ᱫᱚ ᱵᱮᱪᱟᱨᱟ ᱤᱱᱳᱥᱮᱱᱴ ᱦᱚᱲ ᱠᱟᱱᱟᱭ, ᱟᱹᱞᱤᱧ ᱩᱱᱤ ᱟᱹᱫᱤᱢ ᱫᱚ ᱵᱟᱹᱞᱤᱧ ᱫᱳᱥᱮᱭᱟ ᱡᱮ ᱩᱱᱤ ᱫᱚ ᱵᱟᱝ ᱵᱟᱲᱟᱭ, ᱩᱱᱤ ᱫᱚ ᱵᱟᱝ ᱵᱟᱲᱟᱭ ᱠᱷᱟᱹᱛᱤᱨ ᱛᱮ ᱚᱱᱟ ᱫᱚ ᱱᱚᱣᱟ ᱫᱩᱨᱫᱚᱥᱟ ᱦᱩᱭᱩᱜ ᱠᱟᱱᱟ᱾ ᱟᱫᱚ ᱚᱱᱟ ᱛᱮᱞᱤᱧ ᱢᱮᱱᱟ, ᱟᱹᱞᱤᱧ ᱚᱸᱰᱮᱱ ᱥᱟᱱᱛᱟᱲ ᱯᱟᱨᱜᱟᱱᱟ ᱨᱮᱱ ᱛᱮᱦᱮᱧ ᱥᱩᱱᱤᱞ ᱢᱟᱨᱟᱱᱰᱤ ᱡᱩᱲᱟᱹᱣ ᱟᱠᱟᱱᱟᱭ, ᱟᱫᱚ ᱩᱱᱤ ᱦᱚᱸ ᱱᱚᱣᱟ ᱜᱮ ᱟᱹᱞᱤᱧ ᱞᱤᱧ ᱨᱤᱠᱩᱭᱮᱥᱴ ᱮᱭᱟ ᱡᱮ ᱫᱮᱞᱟᱝ ᱵᱚᱱ ᱢᱤᱫ ᱫᱷᱟᱣ ᱧᱟᱯᱟᱢ ᱠᱟᱛᱮ ᱱᱚᱣᱟ ᱵᱚᱱ ᱜᱟᱞᱢᱟᱨᱟᱣ ᱢᱤᱫᱟ᱾ ᱡᱮ ᱟᱹᱞᱤᱧ ᱢᱟᱞᱤᱧ ᱵᱟᱲᱟᱭᱟ ᱥᱟᱱᱛᱟᱲ ᱯᱟᱨᱜᱟᱱᱟ ᱨᱮ ᱪᱮᱫ ᱦᱩᱭᱩᱜ ᱠᱟᱱᱟ, ᱪᱮ ᱟᱹᱵᱤᱱ ᱜᱩᱢᱞᱟ ᱨᱮ, ᱞᱟᱛᱮᱦᱟᱨ ᱨᱮ ᱪᱮᱫ ᱦᱩᱭᱩᱜ ᱠᱟᱱᱟ, ᱵᱟᱲᱟᱭᱟᱞᱤᱧ, ᱥᱟᱱᱟᱢ ᱡᱟᱭᱜᱟ ᱨᱮ ᱡᱷᱟᱲᱠᱷᱚᱸᱰ ᱞᱤᱧ ᱫᱟᱬᱟᱱᱟ᱾ ᱟᱫᱚ ᱥᱚᱢᱚᱥᱥᱟ ᱫᱚ ᱯᱩᱨᱟᱹ ᱵᱟᱨᱟᱵᱟᱨᱤ ᱜᱮᱭᱟ, ᱜᱚᱴᱟ ᱡᱟᱭᱜᱟ ᱜᱮ ᱞᱩᱴ ᱦᱩᱭᱩᱜ ᱠᱟᱱᱟ᱾ ᱠᱤᱪᱷᱩ ᱡᱟᱭᱜᱟ ᱨᱮᱫᱚ ᱠᱚᱢ, ᱡᱟᱦᱟᱸ ᱨᱮ ᱮᱣᱟᱨᱱᱮᱥ ᱡᱟᱹᱥᱛᱤᱭᱟ᱾ ᱟᱞᱮ ᱱᱚᱛᱮ ᱯᱟᱥᱴᱟ ᱫᱚ ᱮᱣᱟᱨᱱᱮᱥ ᱡᱟᱹᱥᱛᱤ ᱠᱷᱟᱹᱛᱤᱨ ᱛᱮ ᱵᱟᱞᱮ ᱤᱭᱟᱹ ᱦᱚᱪᱚ ᱟᱠᱚᱣᱟ, ᱢᱟᱭᱱᱤᱝ ᱦᱚᱪᱚ ᱟᱠᱚᱣᱟ᱾ ᱟᱫᱚ ᱱᱚᱰᱮ ᱫᱟᱞᱟᱞᱤ ᱟᱯᱱᱟᱨ ᱨᱮᱱ ᱜᱮ, ᱯᱨᱚᱴᱮᱥᱴ ᱵᱟᱠᱚ ᱮᱢᱟ, ᱟᱹᱵᱤᱱ ᱯᱨᱚᱴᱮᱠᱥᱚᱱ ᱵᱟᱠᱚ ᱮᱢᱟ ᱵᱤᱱᱟ, ᱟᱹᱵᱤᱱ ᱵᱤᱨᱳᱫᱷ ᱟᱵᱤᱱ, ᱮᱸᱜᱟᱛᱮ ᱟᱯᱱᱟᱨ ᱨᱤᱱᱤᱡ ᱱᱩᱭ ᱮᱢᱮᱞᱮ ᱟᱨ ᱭᱟ ᱥᱟᱝᱥᱚᱫ ᱡᱟᱦᱟᱸᱭ ᱛᱟᱦᱮᱱᱟ, ᱩᱱᱤ ᱯᱨᱚᱥᱟᱥᱚᱱ ᱥᱟᱶ ᱢᱮᱥᱟ ᱠᱟᱛᱮ ᱟᱹᱵᱤᱱ ᱠᱚ ᱮᱱᱠᱟᱣᱩᱱᱴᱟᱨ ᱦᱚᱪᱚ ᱠᱟᱵᱤᱱᱟ᱾ ᱛᱚ ᱮᱱ ᱨᱮᱦᱚᱸ ᱟᱹᱞᱤᱧ ᱫᱚ ᱜᱨᱟᱢ ᱥᱚᱵᱷᱟ ᱢᱟᱫᱽᱫᱷᱚᱢ ᱛᱮ ᱟᱹᱞᱤᱧ ᱫᱚ ᱞᱟᱲᱟᱜ ᱠᱟᱱᱛᱮ ᱛᱮᱦᱮᱧ ᱫᱚ ᱱᱚᱣᱟ ᱠᱚᱞᱤᱧ ᱜᱟᱱᱮᱫ ᱛᱮ ᱟᱨ ᱛᱮᱦᱮᱧ ᱞᱤᱧ ᱵᱟᱧᱪᱟᱣᱮᱫᱼᱟ᱾ ᱟᱹᱰᱤᱜᱟᱱ ᱵᱟᱹᱞᱤᱜᱷᱟᱴ ᱠᱚ ᱟᱹᱞᱤᱧ ᱢᱟᱨᱟᱝ ᱢᱟᱨᱟᱝ ᱢᱟᱯᱷᱤᱭᱟ, ᱱᱚᱛᱮ ᱨᱮ ᱡᱮᱢᱚᱱ ᱟᱨᱵᱤᱱᱫ ᱥᱤᱝ ᱢᱮᱱᱟᱭᱟ, ᱟᱪᱪᱷᱟ, ᱢᱟᱞᱠᱷᱟᱱ ᱥᱤᱝ ᱠᱚ ᱢᱮᱛᱟᱭᱟ, ᱵᱤᱫᱷᱟᱭᱚᱠ, ᱤᱭᱩᱯᱤ ᱣᱟᱞᱟ ᱠᱟᱱᱟ᱾ ᱩᱱᱤ ᱞᱮᱠᱟᱱ ᱦᱚᱲᱟᱜ ᱡᱩᱫᱤ ᱟᱹᱞᱤᱧ ᱞᱤᱧ ᱨᱩᱠᱷᱟᱹᱣ ᱫᱟᱲᱮᱭᱟᱜᱼᱟ, ᱤᱱᱟᱹᱠᱷᱟᱱ ᱚᱸᱰᱮᱱ ᱠᱚ ᱦᱚᱲ ᱪᱮᱫᱟᱜ ᱵᱟᱠᱚ ᱜᱟᱱ ᱫᱟᱲᱮᱭᱟᱜᱼᱟ? ᱟᱹᱞᱤᱧ ᱢᱟ ᱟᱹᱰᱤ ᱢᱟᱨᱟᱝ, ᱢᱟᱱᱮ ᱵᱟᱠᱚ ᱢᱮᱱᱟ, ᱯᱚᱞᱤᱴᱤᱥᱤᱭᱟᱱ ᱦᱚᱸᱞᱤᱧ ᱵᱟᱝ ᱠᱟᱱᱟ, ᱟᱹᱰᱤ ᱢᱟᱨᱟᱝ ᱠᱨᱤᱢᱤᱱᱟᱞᱥ ᱦᱚᱸᱞᱤᱧ ᱵᱟᱝ ᱠᱟᱱᱟ, ᱟᱹᱰᱤ ᱢᱟᱨᱟᱝ ᱯᱩᱸᱡᱤᱯᱟᱹᱛᱤ ᱦᱚᱸᱞᱤᱧ ᱵᱟᱝ ᱠᱟᱱᱟ᱾ ᱟᱹᱠᱷᱤᱨ ᱪᱮᱫᱟᱜ ᱟᱹᱞᱤᱧ ᱞᱤᱧ ᱨᱩᱠᱷᱟᱹᱣ ᱫᱟᱲᱮᱭᱟᱜ ᱠᱟᱱᱟ ᱟᱨ ᱚᱸᱰᱮᱱ ᱦᱚᱲ ᱪᱮᱫᱟᱜ ᱵᱟᱠᱚ ᱫᱟᱲᱮᱭᱟᱜ? ᱥᱟᱣᱟᱞ ᱱᱚᱣᱟ ᱦᱩᱭᱩᱜ ᱠᱟᱱᱟ᱾ ᱛᱚ ᱠᱟᱹᱦᱤ ᱱᱟ ᱠᱟᱹᱦᱤ ᱚᱸᱰᱮᱱ ᱠᱚ ᱠᱚᱲᱟ ᱠᱚ ᱱᱚᱣᱟ ᱡᱟᱱᱠᱟᱨᱤ ᱵᱟᱹᱱᱩᱜ ᱟᱱᱟᱝ, ᱠᱟᱹᱱᱩᱱᱤ ᱡᱟᱱᱠᱟᱨᱤ, ᱡᱟᱦᱟᱸ ᱠᱷᱟᱹᱛᱤᱨ ᱛᱮ ᱱᱚᱣᱟ ᱵᱟᱠᱚ ᱟᱠᱚᱴ ᱫᱟᱲᱮᱭᱟᱜ ᱠᱟᱱᱟ ᱢᱟᱭᱱᱤᱝ ᱠᱚ, ᱤᱞᱤᱜᱟᱞ ᱢᱟᱭᱱᱤᱝ᱾ ᱟᱫᱚ ᱟᱹᱞᱤᱧ ᱫᱚ ᱥᱩᱱᱤᱞ ᱢᱟᱨᱟᱱᱰᱤ ᱱᱚᱣᱟ ᱞᱤᱧ ᱨᱤᱠᱩᱭᱮᱥᱴ ᱮᱭᱟ ᱡᱮ ᱜᱟᱱᱚᱜᱼᱟ, ᱱᱚᱣᱟ ᱯᱮ ᱨᱩᱠᱷᱟᱹᱣ ᱫᱟᱲᱮᱭᱟᱜᱼᱟ ᱡᱮᱛᱮᱭᱟᱜ᱾ ᱟᱨ ᱟᱹᱞᱤᱧ ᱱᱚᱜᱼᱚᱭ ᱡᱚᱠᱷᱚᱱ ᱟᱹᱞᱤᱧ ᱯᱩᱨᱵᱤ ᱥᱤᱝᱵᱷᱩᱢ ᱨᱮ ᱱᱚᱣᱟ ᱞᱤᱧ ᱜᱟᱱ ᱦᱚᱪᱚ ᱫᱟᱲᱮᱭᱟᱜ ᱠᱟᱱᱟ ᱡᱮ ᱵᱷᱟᱭ ᱴᱷᱤᱠ ᱦᱮ, ᱟᱹᱫᱤᱵᱟᱹᱥᱤ ᱠᱷᱟᱱ ᱫᱚ ᱟᱹᱫᱤᱵᱟᱹᱥᱤ ᱦᱟᱛᱟᱣᱟᱭ, ᱟᱨ ᱟᱹᱫᱤᱵᱟᱹᱥᱤᱭᱟᱜ ᱡᱟᱦᱟᱸ ᱛᱤᱱᱟᱹᱜ ᱦᱚᱠ ᱢᱮᱱᱟᱜᱼᱟ, ᱡᱩᱫᱤ ᱮᱯᱞᱟᱭ ᱟᱠᱟᱫᱼᱟᱭ, ᱩᱱᱤ ᱵᱟᱭ ᱧᱟᱢ ᱟᱠᱟᱫᱼᱟ, ᱤᱱᱟᱹ ᱠᱷᱟᱱ ᱞᱤᱧ ᱵᱟᱥᱮᱫ ᱜᱮᱭᱟ, ᱯᱨᱚᱥᱟᱥᱚᱱ ᱰᱤᱥᱤ ᱞᱤᱧ ᱵᱟᱥᱮᱜᱼᱟ᱾ ᱛᱚ ᱟᱹᱞᱤᱧ ᱰᱤᱥᱤ ᱦᱚᱸ ᱵᱟᱹᱞᱤᱧ ᱟᱲᱟᱜ ᱟᱭ ᱠᱟᱱᱟ ᱟᱨ ᱰᱤᱥᱴᱨᱤᱠᱴ ᱢᱟᱭᱱᱤᱝ ᱚᱯᱷᱤᱥᱟᱨ ᱦᱚᱸ ᱵᱟᱹᱞᱤᱧ ᱪᱷᱚᱲᱟᱣᱮᱭᱟ᱾ ᱦᱚᱲ ᱫᱚ ᱵᱟᱹᱞᱤᱧ ᱢᱟᱨᱟᱝᱟ, ᱞᱮᱠᱤᱱ ᱟᱹᱞᱤᱧ ᱵᱟᱹᱞᱤᱧ ᱪᱷᱚᱲᱟᱣ ᱠᱚ ᱠᱷᱟᱹᱛᱤᱨ ᱛᱮ ᱛᱮᱦᱮᱧ ᱜᱨᱟᱢ ᱥᱚᱵᱷᱟ ᱱᱩᱠᱩ ᱚᱱᱟ ᱵᱟᱠᱚ ᱢᱮᱱᱟ ᱵᱮᱠ ᱥᱟᱯᱳᱨᱴ ᱠᱚ ᱧᱟᱢᱮᱫ ᱛᱮ ᱛᱮᱦᱮᱧ ᱩᱱᱠᱩ ᱠᱚ ᱜᱟᱱᱮᱜᱼᱟ᱾ ᱟᱹᱞᱤᱧ ᱫᱚ ᱵᱟᱹᱞᱤᱧ ᱨᱚᱲᱟ, ᱞᱮᱠᱤᱱ ᱜᱨᱟᱢ ᱥᱚᱵᱷᱟ ᱞᱤᱧ ᱨᱚᱲ ᱦᱚᱪᱚᱭᱮᱭᱟ᱾ ᱟᱨ ᱰᱤᱥᱤ ᱪᱮᱛᱟᱱ ᱨᱮᱦᱚᱸ ᱠᱮᱥ ᱦᱩᱭᱩᱜᱼᱟ᱾ ᱟᱨ ᱰᱤᱥᱴᱨᱤᱠᱴ ᱢᱟᱭᱱᱤᱝ ᱚᱯᱷᱤᱥᱟᱨ ᱢᱟ ᱪᱤᱞᱤ ᱦᱚᱸᱭ ᱵᱟᱝ ᱠᱟᱱᱟᱭ᱾ ᱱᱚᱣᱟ ᱡᱤᱱᱤᱥ ᱡᱩᱫᱤ ᱠᱚ ᱵᱟᱲᱟᱭ ᱧᱟᱢᱟ ᱚᱸᱰᱮᱱ ᱠᱚ, ᱥᱩᱱᱤᱞ ᱞᱮᱠᱟᱱ ᱠᱚ, ᱡᱩᱫᱤ ᱠᱮᱥ ᱜᱟᱱᱚᱜᱼᱟ ᱰᱤᱥᱤ ᱪᱮᱛᱟᱱ ᱨᱮ, ᱮᱱᱠᱷᱟᱱ ᱫᱚ ᱡᱮᱛᱮ ᱠᱚ ᱟᱠᱚᱴ ᱜᱚᱫ ᱠᱟᱜᱼᱟ ᱮᱠ ᱡᱷᱟᱴᱠᱟ ᱨᱮ᱾ ᱟᱨ ᱱᱩᱠᱩ ᱮᱢᱮᱞᱮ ᱫᱚ ᱪᱤᱞᱤ ᱦᱚᱸᱠᱚ ᱵᱟᱝ ᱠᱟᱱᱟ᱾ ᱡᱩᱫᱤ ᱠᱚ ᱮᱣᱟᱨᱱᱮᱥ ᱠᱚ ᱟᱹᱜᱩᱭᱟ, ᱰᱤᱥᱤᱡᱚᱱ ᱠᱚ ᱦᱟᱛᱟᱣᱟ ᱟᱨ ᱵᱟᱠᱚ ᱟᱹᱠᱷᱨᱤᱧᱚᱜᱼᱟ, ᱮᱱᱠᱷᱟᱱ ᱫᱚ ᱜᱟᱱᱟ, ᱟᱨ ᱵᱟᱝᱠᱷᱟᱱ ᱫᱚ ᱵᱟᱭ ᱜᱟᱱᱚᱜᱼᱟ ᱱᱚᱣᱟ ᱠᱚᱫᱚ᱾ ᱵᱮᱠᱟᱨ ᱚᱱᱟ ᱮᱠᱞᱟ ᱮᱠᱞᱟ ᱵᱤᱱ ᱠᱚᱨᱟᱣᱟ, ᱢᱟᱯᱷᱤᱭᱟ ᱱᱩᱱᱟᱹᱜ ᱠᱚ, ᱵᱟᱠᱚ ᱢᱮᱱᱟ, ᱚᱱᱟ ᱤᱭᱟᱹ ᱫᱟᱨᱮ ᱞᱮᱠᱟ ᱨᱮᱦᱮᱫ ᱯᱷᱟᱭᱞᱟᱣ ᱟᱠᱟᱱᱟ, ᱵᱟᱲᱮ ᱫᱟᱨᱮ ᱨᱮᱱᱟᱜ ᱨᱮᱦᱮᱫ ᱞᱮᱠᱟ᱾ ᱮᱸᱰᱮᱠᱷᱟᱱ ᱟᱹᱵᱤᱱ ᱜᱮᱠᱚ ᱴᱟᱨᱜᱮᱴ ᱵᱤᱱᱟ ᱟᱨ ᱟᱹᱵᱤᱱ ᱵᱤᱱ ᱱᱩᱠᱥᱟᱱᱚᱜᱼᱟ᱾ ᱚᱱᱟᱛᱮ ᱟᱹᱵᱤᱱ ᱫᱚ ᱟᱞᱚᱵᱤᱱ ᱟᱱᱫᱳᱞᱚᱱᱟ, ᱦᱚᱲ ᱟᱱᱫᱳᱞᱚᱱ ᱦᱚᱪᱚ ᱠᱚᱵᱤᱱ᱾ ᱦᱮᱸ ᱪᱮ? ᱟᱱᱫᱳᱞᱚᱱ ᱦᱚᱪᱚ ᱠᱚᱵᱤᱱ᱾ ᱮᱠᱟᱞ᱾ ᱟᱨ ᱤᱱᱟᱹ ᱠᱷᱟᱱ ᱫᱚ ᱟᱹᱵᱤᱱ ᱥᱟᱠᱥᱮᱥ ᱫᱟᱲᱮᱭᱟᱜᱼᱟ ᱵᱤᱱ ᱟᱨ ᱟᱹᱵᱤᱱ ᱵᱤᱱ ᱞᱟᱦᱟ ᱫᱟᱲᱮᱭᱟᱜᱼᱟ᱾ ᱟᱨ ᱵᱟᱝᱠᱷᱟᱱ ᱫᱚ ᱮᱠᱟᱞ ᱦᱚᱸ ᱵᱟᱹᱵᱤᱱ ᱫᱟᱲᱮᱭᱟᱜᱼᱟ᱾ ᱚᱱᱟᱛᱮ ᱢᱟ ᱟᱹᱵᱤᱱ ᱞᱟᱦᱟ ᱥᱮᱫ ᱟᱨᱦᱚᱸ ᱢᱟ ᱥᱩᱱᱤᱞ ᱛᱤᱠᱤᱱ ᱥᱟᱶ ᱦᱚᱸ ᱮᱠᱟᱞ, ᱮᱠᱟᱞ ᱜᱚᱢᱠᱮ, ᱡᱟᱦᱟᱸ ᱞᱮᱠᱟ ᱵᱮᱱ ᱢᱮᱱ ᱠᱮᱫᱟ, ᱥᱮᱪᱮᱫ ᱮᱠᱟᱞ ᱞᱟᱹᱠᱛᱤ ᱠᱟᱱᱟ, ᱵᱟᱲᱟᱭ ᱱᱚᱣᱟ ᱞᱟᱹᱠᱛᱤ ᱠᱟᱱᱟ ᱡᱮ ᱚᱠᱟ ᱴᱷᱮᱡ, ᱢᱮᱱᱫᱚ ᱚᱠᱟ ᱴᱷᱮᱡ ᱜᱷᱟᱣ ᱠᱟᱱᱟ, ᱚᱸᱰᱮ ᱜᱮ ᱚᱱᱟ ᱨᱮᱭᱟᱜ ᱡᱟᱦᱟᱸ ᱨᱟᱱ ᱢᱮᱱᱟᱜ ᱠᱟᱫᱟ, ᱚᱸᱰᱮᱧ ᱞᱟᱜᱟᱣ ᱡᱚᱥ ᱞᱮᱠᱷᱟᱱ, ᱤᱱᱟᱹ ᱠᱷᱟᱱ ᱜᱮ ᱚᱱᱟ ᱜᱷᱟᱣ ᱫᱚ ᱵᱮᱥᱚᱜᱼᱟ᱾ ᱤᱧ ᱥᱩᱱᱤᱞ ᱜᱚᱢᱠᱮ ᱴᱷᱮᱱ ᱤᱧ ᱪᱟᱞᱟᱜᱼᱟ᱾ ᱥᱩᱱᱤᱞ ᱜᱚᱢᱠᱮ, ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱚᱱᱟ ᱴᱚᱴᱷᱟ ᱠᱚᱨᱮ, ᱠᱷᱟᱥ ᱠᱟᱨᱠᱮ ᱡᱟᱦᱟᱸ ᱥᱟᱱᱛᱟᱲ ᱯᱟᱨᱜᱟᱱᱟ ᱴᱚᱴᱷᱟ ᱠᱚᱨᱮ, ᱠᱷᱟᱥ ᱠᱟᱨᱠᱮ ᱫᱩᱢᱠᱟ, ᱯᱟᱠᱩᱲ, ᱱᱚᱣᱟ ᱠᱚᱨᱮ ᱧᱮᱞ ᱧᱟᱢᱚᱜ ᱠᱟᱱᱟ ᱡᱮ ᱟᱹᱰᱤ ᱡᱟᱹᱥᱛᱤ ᱜᱮ ᱵᱮᱟᱭᱤᱱᱤ ᱞᱮᱠᱟᱛᱮ ᱠᱷᱟᱫᱟᱱ ᱪᱟᱞᱟᱜ ᱠᱟᱱᱟ᱾ ᱠᱷᱟᱫᱟᱱ ᱫᱚ ᱱᱚᱣᱟ ᱡᱮ ᱚᱸᱰᱮ ᱨᱮᱱ ᱢᱟᱹᱞᱤᱠ ᱢᱟ ᱥᱟᱱᱛᱟᱲ ᱠᱟᱱ ᱜᱮᱭᱟ ᱠᱚ, ᱟᱹᱫᱤᱵᱟᱹᱥᱤ ᱠᱟᱱ ᱜᱮᱭᱟ ᱠᱚ᱾ ᱢᱮᱱ ᱜᱟᱱᱚᱜᱼᱟ ᱡᱮ ᱩᱱᱠᱩ ᱡᱟᱦᱟᱸᱭ ᱢᱟᱹᱞᱤᱠ ᱢᱮᱱᱟᱜ ᱠᱟᱜ ᱠᱚᱣᱟ, ᱩᱱᱠᱩ ᱢᱟᱹᱞᱤᱠ ᱛᱤᱱᱟᱹᱜ ᱜᱟᱱ ᱱᱩᱠᱩ ᱫᱤᱠᱩ ᱯᱩᱥᱤ ᱡᱟᱦᱟᱸ ᱢᱮᱱᱟᱜ ᱠᱟᱜ ᱠᱚᱣᱟ, ᱛᱤᱱᱟᱹᱜ ᱜᱟᱱ ᱱᱚᱣᱟ ᱨᱮᱭᱟᱜ ᱩᱱᱠᱩ ᱟᱹᱫᱤᱵᱟᱹᱥᱤ ᱠᱚ ᱜᱚᱲᱚ ᱠᱚ ᱮᱢᱟ ᱠᱚ ᱠᱟᱱᱟ ᱥᱮ ᱵᱟᱝ, ᱚᱱᱟ ᱟᱵᱮᱱ ᱴᱷᱮᱱ ᱞᱤᱧ ᱵᱟᱲᱟᱭ ᱥᱟᱱᱟᱧ ᱠᱟᱱᱟ᱾ ᱦᱮᱸ ᱜᱚᱢᱠᱮ, ᱛᱷᱚᱲᱟ ᱤᱱᱴᱟᱨᱟᱯᱥᱚᱱ ᱢᱮᱱᱟᱜᱼᱟ, ᱵᱮᱴᱨᱤ ᱪᱟᱵᱟᱜ ᱠᱟᱱ ᱛᱤᱧᱟᱹ, ᱟᱫᱚᱧ ᱪᱟᱞᱟᱜ ᱠᱟᱱᱟ ᱚᱲᱟᱜ ᱥᱮᱫ ᱤᱧ ᱞᱟᱜᱟᱣ ᱮᱫᱟ᱾ ᱮᱠᱟᱞ, ᱟᱫᱚ ᱟᱹᱰᱤ ᱡᱟᱥᱴ ᱤᱧ ᱢᱟᱭᱤᱱᱰ ᱨᱮᱭᱟᱜ ᱯᱩᱨᱟᱹ ᱮᱠᱟᱞ᱾ ᱮᱠᱟᱞ, ᱱᱟᱥᱮᱭᱟᱜ ᱜᱚᱢᱠᱮ, ᱡᱟᱥᱴ ᱤᱧ ᱨᱩᱣᱟᱹᱲ ᱠᱟᱱᱟ, ᱡᱮ ᱚᱲᱟᱜ ᱦᱚᱸ ᱵᱟᱹᱧ ᱛᱤᱭᱳᱜ ᱠᱟᱫᱟ ᱢᱚᱡᱽ ᱛᱮ᱾ ᱮᱠᱟᱞ, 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 ᱴᱷᱤᱠ ᱜᱮᱭᱟ ᱜᱚᱢᱠᱮ, ᱟᱹᱰᱤ ᱥᱟᱨᱦᱟᱣ᱾ ᱱᱟᱥᱮᱭᱟᱜ ᱮᱴᱠᱮᱴᱚᱬᱮ ᱦᱩᱭ ᱠᱟᱱᱟ᱾ ᱤᱧ ᱡᱟᱦᱟᱸ ᱞᱮᱠᱟ ᱞᱟᱹᱭᱮᱫ ᱠᱟᱱᱟ ᱡᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱚᱱᱟ ᱠᱚ ᱴᱚᱴᱷᱟ ᱨᱮ, ᱠᱷᱟᱥ ᱠᱟᱨᱠᱮ ᱡᱟᱦᱟᱸ ᱛᱤᱱᱟᱹᱜ ᱜᱮ ᱱᱚᱝᱠᱟᱱᱟᱜ ᱜᱷᱚᱴᱚᱱ ᱠᱚ ᱦᱩᱭᱩᱜ ᱠᱟᱱᱟ, ᱱᱚᱝᱠᱟᱱᱟᱜ ᱜᱷᱚᱴᱚᱱ ᱪᱮᱛᱟᱱ ᱨᱮ ᱮᱠᱟᱞ ᱜᱮ ᱯᱷᱳᱠᱟᱥ ᱞᱟᱹᱠᱛᱤ ᱠᱟᱱᱟ᱾ ᱡᱟᱦᱟᱸ ᱞᱮᱠᱟ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱞᱮᱠᱟᱱᱟᱜ ᱜᱮ ᱮᱴᱠᱮᱴᱚᱬᱮ ᱚᱱᱟ ᱠᱚᱨᱮ ᱦᱩᱭᱩᱜ ᱠᱟᱱᱟ, ᱚᱱᱟ ᱠᱚ ᱮᱴᱠᱮᱴᱚᱬᱮ ᱛᱤᱱᱟᱹᱜ ᱞᱚᱜᱚᱱ ᱥᱚᱞᱦᱮ ᱞᱟᱹᱠᱛᱤ ᱠᱟᱱᱟ, ᱱᱚᱣᱟ ᱮᱠᱟᱞ ᱦᱩᱭᱩᱜ ᱞᱟᱹᱠᱛᱤ ᱠᱟᱱᱟ᱾ ᱤᱧ ᱱᱤᱛᱚᱜ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜ᱾ ᱠᱨᱤᱥᱱᱟ ᱦᱟᱸᱥᱫᱟ ᱜᱚᱢᱠᱮ, ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱚᱱᱟ ᱠᱚ ᱴᱚᱴᱷᱟ ᱨᱮ, ᱠᱷᱟᱥ ᱠᱟᱨᱠᱮ ᱢᱮᱱ ᱜᱟᱱᱚᱜᱼᱟ ᱡᱮ ᱚᱱᱟ ᱠᱚᱨᱮ ᱱᱤᱛᱚᱜ ᱢᱟ ᱧᱮᱞ ᱧᱟᱢᱚᱜ ᱠᱟᱱᱟ ᱡᱮ ᱱᱤᱛᱚᱜ ᱚᱸᱰᱮ ᱦᱚᱲ ᱢᱟ ᱱᱟᱯᱟᱭ ᱥᱟᱺᱦᱤᱡ ᱛᱮ ᱟᱠᱚ ᱠᱚ ᱪᱷᱩᱴᱟᱹᱜ ᱠᱟᱱᱟ, ᱢᱮᱱᱠᱷᱟᱱ ᱛᱟᱭᱚᱢ ᱨᱮ ᱪᱤᱠᱟ ᱠᱚ, ᱪᱮᱫᱟᱜ ᱱᱚᱣᱟ ᱵᱟᱵᱚᱛ ᱛᱮ ᱪᱮᱫ ᱞᱮᱠᱟᱱᱟᱜ ᱯᱟᱹᱣᱲᱤ ᱞᱟᱦᱟᱭ ᱞᱟᱹᱠᱛᱤ ᱠᱟᱱᱟ? ᱡᱟᱛᱮ ᱵᱚᱱ ᱧᱮᱞ ᱫᱟᱲᱮᱭᱟᱜ ᱠᱟᱱᱟ ᱱᱤᱛᱚᱜ ᱡᱟᱦᱟᱸ ᱛᱤᱱᱟᱹᱜ ᱜᱮ ᱮᱨᱮᱥᱴ ᱠᱟᱜ ᱠᱚᱣᱟ ᱠᱚ, ᱡᱟᱦᱟᱸ ᱛᱤᱱᱟᱹᱜ ᱜᱮ ᱚᱸᱰᱮ ᱨᱮᱱ ᱡᱟᱦᱟᱸ ᱛᱤᱱᱟᱹᱜ ᱜᱮ ᱠᱟᱹᱢᱤᱭᱮᱫ ᱠᱟᱱ ᱢᱩᱱᱥᱤ ᱟᱨ ᱵᱟᱝ ᱞᱮᱵᱟᱨ ᱟᱨ ᱵᱟᱝ ᱡᱟᱦᱟᱸ ᱛᱤᱱᱟᱹᱜ ᱜᱮ ᱚᱸᱰᱮ ᱠᱚ ᱦᱩᱰᱤᱧ ᱦᱩᱰᱤᱧ ᱯᱳᱥᱴ ᱨᱮ ᱢᱮᱱᱟᱜ ᱠᱟᱜ ᱠᱚᱣᱟ, ᱩᱱᱠᱩ ᱠᱚ ᱮᱨᱮᱥᱴ ᱠᱟᱜ ᱠᱚᱣᱟ ᱠᱚ, ᱩᱱᱠᱩ ᱠᱚ ᱮᱨᱮᱥᱴ ᱠᱟᱜ ᱠᱚᱣᱟ᱾ ᱟᱨ ᱱᱩᱠᱩ ᱪᱮᱛᱟᱱ ᱨᱮ ᱱᱚᱣᱟ ᱫᱷᱟᱨᱟ ᱠᱚ ᱞᱟᱹᱜᱩ ᱠᱟᱜᱼᱟ ᱡᱮ ᱱᱩᱠᱩ ᱵᱮᱟᱭᱤᱱᱤ ᱞᱮᱠᱟᱛᱮ ᱠᱷᱟᱫᱟᱱ ᱠᱚ ᱪᱟᱹᱞᱩᱭᱮᱫ ᱠᱟᱱ ᱛᱟᱦᱮᱱᱟ᱾ ᱢᱮᱱᱠᱷᱟᱱ ᱡᱟᱦᱟᱸ ᱚᱱᱟ ᱨᱮᱱ ᱢᱟᱹᱞᱤᱠ ᱠᱟᱱᱟᱭ, ᱢᱮᱱ ᱢᱟᱹᱞᱤᱠ ᱠᱟᱱᱟᱭ, ᱩᱱᱤ ᱫᱚ ᱵᱟᱝ ᱠᱚ ᱮᱨᱮᱥᱴ ᱠᱟᱫᱮᱭᱟ᱾ ᱠᱨᱤᱥᱱᱟ ᱦᱟᱸᱥᱫᱟ ᱜᱚᱢᱠᱮ᱾ ᱫᱮᱠᱷᱚ ᱵᱟᱯᱤᱫᱟ, ᱱᱚᱣᱟ ᱨᱮ ᱞᱤᱜᱟᱞᱤ ᱫᱚ ᱱᱩᱭ ᱡᱟᱦᱟᱸᱭᱟᱜ ᱞᱟᱭᱥᱮᱱᱥ ᱛᱟᱭ, ᱡᱟᱦᱟᱸ ᱧᱩᱛᱩᱢ ᱛᱮ ᱞᱤᱡᱽ ᱢᱮᱱᱟᱜᱼᱟ, ᱩᱱᱤ ᱜᱮᱠᱚ ᱥᱟᱵᱮᱭᱟ, ᱢᱟᱹᱞᱤᱠ ᱜᱮ᱾ ᱟᱨ ᱱᱚᱣᱟ ᱨᱤᱱᱤᱡ ᱚᱠᱚᱭ ᱠᱟᱱᱟᱭ ᱰᱟᱭᱨᱮᱠᱴᱚᱨ, ᱚᱱᱟ ᱥᱟᱶ ᱫᱚ ᱢᱚᱛᱞᱚᱵ ᱫᱚ ᱵᱟᱹᱱᱩᱜ ᱟᱱᱟ᱾ ᱡᱩᱫᱤ ᱫᱮᱠᱷᱚ, ᱮᱵᱷᱤᱰᱮᱱᱥ ᱮᱠᱴ ᱨᱮ ᱱᱚᱣᱟᱭ ᱢᱮᱱᱮᱜᱼᱟᱭ ᱡᱮ ᱡᱟᱦᱟᱸᱭ ᱦᱚᱲ ᱭᱟᱜ ᱧᱩᱛᱩᱢ ᱛᱮ ᱚᱱᱟ ᱞᱤᱡᱽ ᱢᱮᱱᱟᱜᱼᱟ, ᱩᱱᱤ ᱜᱮ ᱱᱟᱦᱟᱜ ᱱᱚᱣᱟ ᱨᱤᱱᱤᱡ ᱫᱳᱥᱤᱫᱟᱨ ᱫᱚ᱾ ᱦᱟᱞᱟᱝᱠᱤ ᱱᱩᱭ ᱫᱚ ᱱᱟᱦᱟᱜ, ᱱᱩᱭ ᱫᱚ ᱵᱟᱭ ᱵᱟᱲᱟᱭᱟ ᱤᱧᱟᱹᱜ ᱧᱩᱛᱩᱢ ᱛᱮ ᱱᱚᱣᱟ ᱠᱚ ᱞᱟᱭᱮᱫᱟ᱾ ᱟᱫᱚ ᱟᱵᱚ ᱱᱚᱝᱠᱟᱭᱮᱱᱟ ᱛᱚ, ᱱᱚᱰᱮᱱᱟᱜ ᱠᱟᱞᱪᱟᱨ, ᱤᱱᱰᱤᱭᱟᱱ ᱠᱟᱞᱪᱟᱨ ᱫᱚ ᱱᱚᱝᱠᱟ ᱢᱮᱱᱟᱜᱼᱟ, ᱡᱩᱰᱤᱥᱤᱭᱟᱨᱤ ᱠᱟᱞᱪᱟᱨ, ᱡᱮ ᱮᱵᱷᱤᱰᱮᱱᱥ ᱮᱠᱴ ᱛᱮ ᱡᱟᱦᱟᱸ ᱪᱟᱞᱟᱜᱼᱟ, ᱱᱚᱰᱮ ᱫᱚ ᱮᱵᱷᱤᱰᱮᱱᱥ ᱧᱮᱞᱟᱭ, ᱥᱟᱪᱪᱟᱭ ᱫᱚ ᱵᱟᱭ ᱧᱮᱞᱟᱭ᱾ ᱚᱱᱟᱛᱮ ᱡᱷᱟᱲᱠᱷᱚᱸᱰ ᱨᱮᱫᱚ ᱚᱱᱟ ᱨᱮᱱᱟᱜ ᱞᱟᱵᱷ ᱠᱚ ᱦᱟᱛᱟᱣᱮᱫᱼᱟ ᱫᱤᱠᱩ ᱠᱚ᱾ ᱟᱫᱚ ᱟᱹᱞᱤᱧ ᱵᱟᱨ ᱵᱟᱨ ᱞᱤᱧ ᱴᱩᱭᱤᱴᱟ, ᱵᱟᱨ ᱵᱟᱨ ᱟᱹᱵᱤᱱ ᱯᱷᱮᱥᱵᱩᱠ ᱨᱮᱞᱤᱧ ᱚᱞᱟ ᱡᱮ ᱦᱮᱢᱚᱱᱛ ᱥᱚᱨᱠᱟᱨ ᱱᱤᱛᱚᱜ ᱢᱮᱱᱟᱭᱟ, ᱠᱚᱢ ᱥᱮ ᱠᱚᱢ ᱤᱭᱩᱯᱤ ᱨᱮᱱ ᱡᱟᱦᱟᱸ ᱜᱮ ᱱᱩᱠᱩ ᱜᱷᱟᱴᱚᱠ ᱫᱚᱞ ᱨᱮᱱ ᱥᱚᱨᱠᱟᱨᱮ ᱵᱮᱱᱟᱣ ᱟᱠᱟᱫᱼᱟ, ᱛᱚ ᱟᱹᱫᱤᱵᱟᱹᱥᱤ ᱦᱤᱛ ᱨᱮ ᱠᱚᱢ ᱥᱮ ᱠᱚᱢ ᱮᱠ ᱵᱟᱨ ᱦᱤᱢᱢᱚᱛ ᱠᱟᱛᱮ, ᱮᱠ ᱵᱟᱨ ᱦᱤᱢᱢᱚᱛ ᱠᱟᱛᱮ ᱟᱫᱟᱨ ᱥᱴᱮᱴ ᱨᱮ ᱡᱟᱦᱟᱸ ᱞᱮᱠᱟ ᱨᱩᱞᱥ ᱨᱮᱜᱩᱞᱮᱥᱚᱱ ᱢᱮᱱᱟᱜᱼᱟ, ᱡᱟᱦᱟᱸ ᱠᱚ ᱠᱟᱹᱢᱤ ᱟᱠᱟᱫᱟ, ᱚᱱᱟ ᱢᱤᱫᱴᱤᱡ ᱥᱤᱟᱨᱮᱥ ᱟᱨ ᱵᱤᱟᱨᱮᱥ ᱟᱹᱜᱩ ᱠᱟᱛᱮ ᱥᱟᱱᱟᱢ ᱵᱟᱦᱨᱮ ᱦᱚᱲᱮ ᱞᱟᱜᱟ ᱠᱚᱢᱟ, ᱯᱩᱭᱥᱟᱹ ᱮᱢ ᱠᱟᱛᱮ ᱚᱰᱚᱠ ᱜᱤᱰᱤ ᱠᱟᱠᱚ ᱢᱟ, ᱥᱟᱨᱟ ᱠᱟᱪᱲᱟ, ᱥᱟᱨᱟ ᱵᱤᱢᱟᱨᱤ ᱠᱚ ᱦᱟᱴᱟ ᱫᱚ, ऑपरेशन करके उस चीज को हटा दो ना। यह कैंसर है, ये बहुत बड़ा कैंसर है। और ये कैंसर जब तक रहेगा, आप कोई भी दवाई दारू काम नहीं करेंगे, आदिवासी आगे बढ़ ही नहीं पाएगा, क्योंकि ये पूरी तरह से फैला हुआ है और पकड़े हुए है, सिस्टम कब्जा करके रखा है, चाहे जुडिशियरी हो, एडमिनिस्ट्रेटिव हो, चाहे पॉलिटिकल हो। ᱱᱚᱰᱮ ᱢᱟ ᱯᱚᱞᱤᱴᱤᱠᱟᱞ ᱤᱱᱵᱷᱮᱥᱴᱢᱮᱱᱴ ᱢᱮᱱᱟᱜᱼᱟ ᱛᱚ᱾ ᱛᱚ ᱯᱚᱞᱤᱴᱤᱠᱟᱞ ᱤᱱᱵᱷᱮᱥᱴᱢᱮᱱᱴ ᱠᱷᱟᱹᱛᱤᱨ ᱛᱮᱜᱮ ᱵᱤᱜᱚᱛ ᱚᱱᱮ ᱪᱟᱞᱟᱣᱮᱱ ᱫᱤᱱ ᱨᱩᱯᱟ ᱛᱤᱨᱠᱤᱭᱟᱜ ᱡᱟᱦᱟᱸ ᱢᱟᱨᱰᱟᱨ ᱦᱩᱭ ᱟᱠᱟᱱᱟ, ᱱᱚᱣᱟ ᱫᱚ ᱯᱚᱞᱤᱴᱤᱠᱟᱞ ᱤᱱᱵᱷᱮᱥᱴᱢᱮᱱᱴ ᱢᱟᱨᱰᱟᱨ ᱠᱟᱱᱟ᱾ ᱟᱫᱚ ᱱᱚᱣᱟ ᱡᱟᱦᱟᱸ ᱡᱮ ᱢᱟᱭᱱᱤᱝ ᱣᱟᱞᱟ ᱢᱟᱢᱞᱟ ᱠᱟᱱᱟ, ᱛᱚ ᱢᱟᱭᱱᱤᱝ ᱨᱮᱱᱟᱜ ᱠᱷᱟᱹᱛᱤᱨ ᱛᱮ ᱛᱮᱦᱮᱧ ᱡᱩᱫᱤ ᱟᱵᱚ ᱟᱹᱫᱤᱵᱟᱹᱥᱤ ᱜᱮ ᱱᱚᱣᱟ ᱨᱮ ᱟᱡ, ᱩᱱᱤ ᱡᱟᱦᱟᱸ ᱟᱡ ᱚᱸᱰᱮ ᱠᱚᱛᱚ ᱜᱟᱱ ᱯᱷᱟᱭᱤᱞ ᱟᱡ ᱴᱷᱮᱱ ᱛᱟᱦᱮᱸ ᱠᱟᱱᱟ, ᱚᱱᱟ ᱵᱟᱭ ᱤᱭᱟᱹᱭᱮᱫ ᱛᱟᱦᱮᱱᱟ, ᱠᱚᱢᱯᱨᱚᱢᱟᱭᱤᱡ ᱮᱫ ᱛᱟᱦᱮᱱᱟ, ᱚᱱᱟ ᱠᱷᱟᱹᱛᱤᱨ ᱛᱮ ᱚᱱᱟ ᱢᱟᱨᱰᱟᱨ ᱦᱩᱭᱩᱜ ᱠᱟᱱᱟ᱾ ᱟᱫᱚ ᱱᱚᱣᱟ ᱡᱤᱱᱤᱥ ᱨᱮ ᱢᱟᱭᱱᱤᱝ ᱨᱮ ᱱᱚᱝᱠᱟ ᱦᱩᱭᱩᱜᱼᱟ, ᱟᱹᱞᱤᱧ ᱞᱤᱧ ᱵᱟᱲᱟᱭᱟ, ᱢᱟᱭᱱᱤᱝ ᱦᱩᱭᱮᱱ ᱪᱟᱦᱮ ᱡᱟᱦᱟᱱᱟᱜ ᱞᱮᱱᱰ, ᱱᱚᱣᱟ ᱮᱠᱩᱡᱮᱥᱚᱱ ᱢᱟᱢᱞᱟ ᱨᱮ ᱟᱹᱵᱤᱱ ᱵᱤᱱ ᱵᱤᱨᱳᱫᱟ, ᱟᱨ ᱡᱩᱫᱤ ᱟᱹᱵᱤᱱ ᱰᱟᱭᱨᱮᱠᱴᱞᱤ ᱵᱤᱱ ᱵᱤᱨᱳᱫᱟ, ᱤᱱᱟᱹᱠᱷᱟᱱ ᱟᱹᱵᱤᱱ ᱵᱤᱱ ᱴᱟᱨᱜᱮᱴᱮᱰᱚᱜᱼᱟ ᱟᱨ ᱟᱹᱵᱤᱱ ᱠᱚ ᱜᱚᱡ ᱵᱤᱱᱟ᱾ ᱟᱫᱚ ᱟᱹᱞᱤᱧ ᱫᱚ ᱚᱱᱟᱛᱮ ᱰᱟᱭᱨᱮᱠᱴ ᱫᱚ ᱵᱟᱹᱞᱤᱧ ᱟᱱᱫᱳᱞᱚᱱᱟ᱾ ᱰᱟᱭᱨᱮᱠᱴ ᱟᱱᱫᱳᱞᱚᱱ ᱟᱹᱵᱤᱱ, ᱟᱹᱵᱤᱱ ᱠᱚ ᱠᱤᱨᱤᱧ ᱵᱤᱱᱟ, ᱵᱟᱹᱵᱤᱱ ᱟᱹᱠᱷᱨᱤᱧᱚᱜᱼᱟ, ᱠᱚ ᱜᱚᱡ ᱵᱤᱱᱟ᱾ ᱛᱚ ᱚᱱᱟ ᱠᱷᱚᱱ ᱵᱮᱦᱛᱟᱨᱚᱜᱼᱟ ᱦᱚᱲ ᱱᱩᱱᱟᱹᱜ ᱜᱮᱭᱟᱱ ᱮᱢᱟ ᱠᱚᱵᱤᱱ ᱡᱮ ᱠᱷᱩᱫ ᱜᱮ ᱟᱡ ᱮ ᱞᱟᱹᱲᱦᱟᱹᱭᱟ, ᱠᱷᱩᱫ ᱜᱮ ᱟᱡ ᱮ ᱞᱟᱹᱲᱦᱟᱹᱭᱟ, ᱟᱡᱟᱜ ᱞᱟᱹᱲᱦᱟᱹᱭ ᱟᱨ ᱟᱡᱟᱜ ᱵᱟᱧᱪᱟᱜ ᱞᱟᱹᱜᱤᱫ ᱟᱡ ᱜᱮ ᱛᱤᱸᱜᱩᱱᱟᱭ᱾ ᱛᱚ ᱟᱹᱞᱤᱧᱟᱜ ᱫᱚ ᱚᱱᱟᱛᱮ ᱥᱟᱠᱥᱮᱥ ᱜᱮ 100%᱾ ᱡᱟᱦᱟᱸ ᱨᱮᱜᱮ ᱟᱹᱞᱤᱧ ᱫᱚ ᱡᱟᱸᱜᱟ ᱞᱤᱧ ᱮᱢ ᱟᱠᱟᱫ, ᱚᱸᱰᱮ ᱫᱚ ᱥᱚᱨᱠᱟᱨ ᱟᱨ ᱯᱨᱚᱥᱟᱥᱚᱱ ᱫᱚ ᱫᱟᱹᱲᱟᱭ, ᱤᱱᱟᱹᱜ ᱯᱟᱠᱠᱟ ᱛᱟᱹᱞᱤᱧ ᱢᱮᱱᱟᱜᱼᱟ᱾ ᱞᱮᱠᱤᱱ ᱚᱱᱮ ᱡᱮ ᱟᱹᱵᱤᱱ ᱱᱚᱞᱮᱡᱽ ᱢᱟᱲᱟᱝ ᱦᱟᱹᱴᱤᱧ ᱟᱠᱚ ᱵᱤᱱ, ᱩᱱᱤ ᱪᱮᱫ ᱞᱮᱠᱟᱭ ᱞᱟᱹᱲᱦᱟᱹᱭᱟ, ᱞᱟᱹᱲᱦᱟᱹᱭ ᱨᱮᱱᱟᱜ ᱛᱟᱹᱨᱤᱠᱟ ᱞᱟᱹᱭᱟᱭ ᱵᱤᱱ᱾ ᱟᱹᱵᱤᱱ ᱛᱤᱥ ᱦᱚᱸ ᱦᱟᱹᱠᱩ ᱫᱚ ᱚᱱᱮ ᱵᱟᱠᱚ ᱢᱮᱱᱟ, ᱚᱱᱟ ᱫᱤᱠᱩ ᱠᱚᱣᱟᱜ ᱵᱩᱫᱽᱫᱷᱤ ᱫᱚ ᱦᱟᱹᱠᱩ ᱮᱢᱟᱭ ᱢᱮ, ᱞᱮᱠᱤᱱ ᱦᱟᱹᱠᱩ ᱥᱟᱵ ᱨᱮᱱᱟᱜ ᱛᱟᱹᱨᱤᱠᱟ ᱟᱞᱚᱢ ᱞᱟᱹᱭᱟ᱾ ᱟᱹᱞᱤᱧ ᱫᱚ ᱩᱞᱴᱟᱹᱭᱟᱞᱤᱧ, ᱦᱟᱹᱠᱩ ᱥᱟᱵ ᱞᱤᱧ ᱞᱟᱹᱭ ᱟᱭᱟ, ᱦᱟᱹᱠᱩ ᱫᱚ ᱵᱟᱹᱞᱤᱧ ᱠᱷᱟᱣᱟ᱾ ᱟᱹᱞᱤᱧ ᱫᱚ ᱡᱚᱢ ᱥᱟᱱᱟᱭᱮᱫ ᱢᱮᱠᱷᱟᱱ ᱫᱚ ᱟᱹᱞᱤᱧ ᱫᱚ ᱡᱚᱡᱚᱢᱟᱜ ᱚᱱᱟ ᱪᱮᱫ ᱡᱤᱱᱤᱥ ᱠᱟᱱᱟ, ᱚᱱᱟ ᱛᱮᱫ ᱜᱮ ᱟᱹᱞᱤᱧ ᱫᱚ ᱵᱮᱱᱟᱣ ᱞᱤᱧ ᱪᱮᱫ ᱟᱹᱵᱤᱱᱟ, ᱟᱹᱵᱤᱱ ᱛᱮ ᱵᱮᱱᱟᱣ ᱠᱟᱛᱮ ᱵᱤᱱ ᱡᱚᱢᱟ, ᱨᱚᱥᱜᱩᱞᱞᱟ ᱭᱟ ᱜᱳᱞᱜᱩᱞᱞᱟ ᱡᱟᱦᱟᱸ ᱡᱚᱢ ᱥᱟᱱᱟᱭᱮᱫ ᱢᱮ ᱡᱚᱢ ᱟᱹᱵᱤᱱ᱾ ᱟᱹᱞᱤᱧ ᱫᱚᱞᱤᱧ ᱵᱟᱲᱟᱭᱟ, ᱥᱮᱫᱟᱭ ᱦᱟᱯᱲᱟᱢ ᱠᱚᱫᱚ ᱥᱟᱭᱮᱱᱴᱤᱥᱴ ᱠᱚ ᱛᱟᱦᱮᱸ ᱠᱟᱱᱟ ᱟᱵᱚᱨᱮᱱ ᱫᱚ, ᱡᱮ ᱫᱤᱠᱩ ᱯᱮᱲᱟ ᱡᱟᱹᱱᱩᱢ ᱡᱷᱟᱹᱱᱴᱤ ᱠᱚ ᱢᱮᱱ ᱟᱠᱟᱜᱼᱟ, ᱫᱤᱠᱩ ᱯᱮᱲᱟ ᱡᱟᱹᱱᱩᱢ ᱡᱷᱟᱹᱱᱴᱤ᱾ ᱟᱨ ᱡᱩᱫᱤ ᱟᱢ ᱵᱤᱧ ᱠᱮ ᱟᱢ ᱚᱱᱟ ᱛᱚᱣᱟᱢ ᱠᱷᱟᱣᱟᱭᱮᱭᱟ, ᱩᱱᱤ ᱫᱚ ᱛᱤᱥ ᱦᱚᱸ ᱩᱱᱤ ᱫᱚ ᱚᱢᱨᱤᱛ ᱪᱮ ᱩᱱᱤ ᱫᱚ ᱵᱟᱭ ᱪᱚᱜ ᱟᱢᱟᱭ᱾ ᱵᱤᱧ ᱫᱚ ᱦᱟᱢᱮᱥᱟ ᱜᱮᱜᱮᱨ ᱜᱮᱭᱟᱭ᱾ ᱟᱫᱚ ᱱᱩᱠᱩ ᱫᱚᱠᱚ ᱵᱤᱧ ᱠᱟᱱᱟ, ᱟᱢ ᱧᱮᱞᱮᱫ ᱠᱚᱣᱟᱢ ᱵᱤᱧ ᱠᱟᱱᱟ, ᱟᱨ ᱟᱢ ᱱᱚᱰᱮ ᱡᱩᱫᱤ ᱟᱢ ᱵᱤᱧ ᱮᱢ ᱟᱹᱥᱩᱞᱮᱭᱟ ᱟᱨ ᱚᱱᱟ ᱢᱚᱱᱛᱨᱚ ᱵᱟᱢ ᱵᱟᱲᱟᱭᱟ, ᱤᱱᱟᱹᱠᱷᱟᱱ ᱢᱟᱢ ᱜᱚᱡ ᱦᱚᱪᱚᱜ ᱜᱮᱭᱟ᱾ ᱟᱨ ᱫᱚᱥᱟᱨ ᱦᱩᱭᱩᱜ ᱠᱟᱱᱟ, ᱟᱢ ᱫᱟᱨᱮ ᱫᱚ ᱡᱟᱦᱟᱸ ᱛᱤᱥ ᱜᱮ ᱟᱢ ᱢᱮᱱᱟᱢ ᱜᱩᱞᱟᱵ ᱫᱚ ᱟᱹᱰᱤ ᱪᱮᱦᱨᱟ, ᱜᱩᱞᱟᱵ ᱪᱮᱦᱨᱟ, ᱛᱚ ᱜᱩᱞᱟᱵ ᱫᱚ ᱡᱟᱹᱱᱩᱢ ᱛᱟᱦᱮᱱᱟ᱾ ᱮᱠᱟᱞ᱾ ᱟᱨ ᱡᱟᱹᱱᱩᱢ ᱨᱮᱜᱮ ᱜᱩᱞᱟᱵ ᱛᱟᱦᱮᱱᱟ᱾ ᱟᱫᱚ ᱤᱱᱟᱹ ᱠᱷᱟᱱ ᱟᱢ ᱡᱩᱫᱤ ᱟᱢ ᱱᱟᱯᱟᱭ ᱵᱟᱦᱟ ᱧᱮᱞ ᱥᱟᱱᱟᱭᱮᱫ ᱢᱮ, ᱮᱴᱟᱜ ᱵᱟᱦᱟ ᱦᱚᱸ ᱢᱮᱱᱟᱜᱼᱟ, ᱠᱩᱥᱱᱤ ᱵᱟᱦᱟ ᱞᱮᱠᱟᱱᱟᱜ ᱠᱚ ᱢᱮᱱᱟᱜᱼᱟ, ᱦᱮᱸ, ᱚᱱᱟ ᱠᱚ ᱟᱢ ᱨᱚᱦᱚᱭ ᱠᱟᱛᱮᱫ ᱟᱢ ᱱᱟᱯᱟᱭ ᱵᱟᱦᱟᱢ ᱱᱚᱰᱮ ᱪᱮᱦᱨᱟ ᱫᱟᱲᱮᱭᱟᱜᱼᱟ ᱵᱟᱜᱟᱱ᱾ ᱮᱠᱟᱞ᱾ ᱞᱮᱠᱤᱱ ᱡᱟᱹᱱᱩᱢ ᱫᱟᱨᱮ ᱫᱚ ᱮᱠᱟᱞ, ᱮᱠᱟᱞ, ᱨᱚᱦᱚᱭ ᱟᱠᱟᱫ ᱠᱷᱟᱱ ᱫᱚ ᱡᱟᱹᱱᱩᱢ ᱜᱮᱭᱟ᱾ ᱡᱟᱦᱟᱸ ᱞᱮᱠᱟ ᱜᱚᱝᱠᱮ, ᱠᱨᱤᱥᱱᱟ ᱜᱚᱝᱠᱮ ᱡᱟᱦᱟᱸ ᱞᱮᱠᱟ ᱞᱟᱹᱭᱮᱫ ᱠᱟᱱᱟ ᱡᱮ ᱡᱟᱦᱟᱸ ᱛᱤᱱᱟᱹᱜ ᱜᱮ ᱫᱤᱠᱩ ᱯᱮᱲᱟ ᱢᱮᱱᱟᱜ ᱠᱟᱜ ᱠᱚᱣᱟ, ᱩᱱᱠᱩ ᱥᱟᱶᱛᱮ ᱯᱮᱲᱟ ᱫᱚ ᱮᱠᱟᱞ ᱟᱢᱟᱜ ᱦᱟᱹᱱ ᱦᱩᱭᱩᱜᱼᱟ᱾ ᱱᱚᱣᱟ ᱮᱠᱟᱞ ᱥᱤᱠᱷᱱᱟᱹᱛ ᱞᱟᱹᱠᱛᱤ ᱠᱟᱱᱟ᱾ ᱤᱧ ᱥᱩᱱᱤᱞ ᱢᱟᱨᱟᱱᱰᱤ ᱜᱚᱝᱠᱮ ᱴᱷᱮᱱ ᱫᱚᱦᱲᱟ ᱛᱤᱧ ᱪᱟᱞᱟᱜᱼᱟ᱾ ᱥᱩᱱᱤᱞ ᱢᱟᱢᱟ, ᱜᱚᱝᱠᱮ, ᱡᱟᱦᱟᱸ ᱞᱮᱠᱟ ᱧᱮᱞ ᱧᱟᱢᱚᱜ ᱠᱟᱱᱟ, ᱚᱱᱟ ᱠᱚ ᱴᱚᱴᱷᱟ ᱨᱮ ᱱᱚᱣᱟ ᱵᱟᱵᱚᱛ ᱛᱮ ᱪᱮᱫ ᱞᱮᱠᱟᱱᱟᱜ ᱠᱟᱹᱢᱤ ᱦᱚᱨᱟ ᱠᱚ ᱦᱩᱭᱩᱜ ᱠᱟᱱᱟ? ᱪᱮᱫ ᱱᱚᱣᱟ ᱡᱟᱦᱟᱸ ᱜᱟᱞᱚᱪ ᱦᱩᱭᱩᱜ ᱠᱟᱱᱟ, ᱱᱚᱣᱟ ᱜᱟᱞᱚᱪ ᱨᱮ ᱡᱟᱦᱟᱸ ᱞᱮᱠᱟᱱᱟᱜ ᱠᱟᱛᱷᱟ ᱪᱟᱞᱟᱜ ᱠᱟᱱᱟ ᱡᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱠᱟᱜ ᱠᱚᱣᱟ, ᱩᱱᱠᱩ ᱚᱸᱰᱮ ᱫᱤᱠᱩ ᱯᱩᱥᱤ ᱴᱷᱮᱱ ᱠᱚ ᱮᱲᱮ ᱦᱚᱪᱚᱜ ᱠᱟᱱᱟ᱾ ᱢᱮᱱ ᱫᱚ ᱢᱟᱹᱞᱤᱠ ᱫᱚ ᱟᱠᱚ ᱠᱟᱱ ᱜᱮᱭᱟ ᱠᱚ, ᱢᱮᱱᱠᱷᱟᱱ ᱟᱠᱚ ᱫᱚ ᱢᱤᱫᱴᱟᱝ ᱠᱟᱴᱯᱩᱛᱞᱤ ᱞᱮᱠᱟ ᱠᱚ ᱮᱱᱮᱡ ᱦᱚᱪᱚᱜ ᱠᱟᱱᱟ᱾ ᱜᱚᱢᱠᱮ᱾ ᱥᱟᱱᱟᱢ ᱠᱷᱚᱱ ᱢᱟᱲᱟᱝ ᱨᱮᱫᱚ ᱴᱨᱟᱭᱤᱵᱽ ᱴᱤᱵᱷᱤ ᱨᱮᱱ ᱡᱚᱛᱚ ᱴᱤᱢ ᱤᱧ ᱥᱮᱫ ᱠᱷᱚᱱ ᱟᱹᱰᱤ ᱢᱟᱨᱟᱝ ᱥᱟᱨᱦᱟᱣ, ᱡᱚ ᱪᱟᱨᱪᱟ ᱨᱮ ᱤᱧ ᱯᱮ ᱤᱱᱵᱷᱟᱭᱤᱴ ᱠᱟᱫᱤᱧᱟ᱾ ᱟᱫᱚ ᱜᱚᱢᱠᱮ, ᱡᱟᱜᱮ ᱵᱮᱱ ᱞᱟᱹᱭ ᱫᱤᱧᱟᱹ, ᱟᱹᱵᱷᱤ ᱡᱟᱥᱴ ᱤᱧ ᱦᱤᱡᱩᱜ ᱠᱟᱱᱟ ᱵᱩᱨᱩ ᱪᱮᱛᱟᱱ ᱠᱷᱚᱱ ᱜᱮ ᱥᱟᱨᱵᱷᱮ ᱠᱟᱛᱮ, ᱟᱨ ᱦᱚᱲ ᱠᱷᱚᱱ ᱟᱹᱰᱤ ᱜᱟᱱ ᱜᱟᱯᱟᱞᱢᱟᱨᱟᱣ ᱠᱟᱛᱮ, ᱟᱨ ᱱᱤᱭᱟᱹ ᱪᱷᱮᱛᱨ ᱨᱮ ᱫᱚᱠᱚ ᱢᱮᱛᱟᱜᱼᱟ ᱨᱤᱯᱳᱨᱴᱤᱝ, ᱚᱱᱟ ᱦᱚᱸ ᱟᱹᱰᱤ ᱢᱩᱥᱠᱤᱞ ᱜᱮᱭᱟ᱾ ᱡᱚ ᱠᱚ ᱢᱮᱱᱫᱟ ᱯᱩᱨᱟᱹ ᱠᱷᱟᱫᱟᱱ ᱵᱚᱱᱫ ᱜᱮᱭᱟ, ᱫᱚ ᱚᱱᱠᱟ ᱦᱚᱸ ᱵᱟᱝ ᱠᱟᱱᱟ᱾ ᱟᱹᱵᱷᱤ ᱡᱟᱥᱴ ᱤᱧ ᱯᱩᱨᱟᱹ ᱪᱷᱮᱛᱨ ᱤᱧ ᱫᱟᱬᱟ ᱠᱟᱛᱮᱧ ᱦᱤᱡᱩᱜ ᱠᱟᱱᱟ, ᱟᱹᱰᱤ ᱜᱟᱱ ᱠᱷᱟᱫᱟᱱ ᱪᱟᱞᱟᱜ ᱠᱟᱱ ᱜᱮᱭᱟ, ᱟᱹᱰᱤ ᱜᱟᱱ ᱢᱟᱭᱤᱱᱥ ᱪᱟᱞᱟᱜ ᱠᱟᱱ ᱜᱮᱭᱟ᱾ ᱟᱨ ᱱᱤᱭᱟᱹ ᱫᱚ ᱚᱸᱰᱮ ᱨᱮᱱ ᱢᱟᱯᱷᱤᱭᱟ ᱦᱚᱛᱮ ᱫᱚ ᱵᱟᱝ, ᱱᱤᱭᱟᱹ ᱫᱚ ᱵᱤᱭᱩᱨᱳᱠᱨᱮᱴᱥ ᱩᱱᱠᱩ ᱨᱮ ᱥᱟᱢᱤᱞ ᱢᱮᱱᱟᱜ ᱠᱚᱣᱟ, ᱚᱸᱰᱮ ᱨᱮᱱ ᱯᱨᱚᱥᱟᱥᱚᱱ ᱥᱟᱢᱤᱞ ᱢᱮᱱᱟᱜ ᱠᱚᱣᱟ᱾ ᱟᱨ ᱮᱭᱥᱟ ᱵᱟᱹᱱᱩᱜᱼᱟ ᱠᱤ ᱩᱱᱠᱩᱣᱟᱜ ᱜᱟᱹᱰᱤ ᱵᱟᱹᱱᱩᱜᱼᱟ, ᱩᱱᱠᱩ ᱦᱚᱸ ᱢᱮᱱᱟᱜ ᱠᱚᱣᱟ, ᱩᱱᱠᱩ ᱥᱟᱢᱱᱮ ᱨᱮᱜᱮ ᱦᱩᱭᱩᱜ ᱠᱟᱱᱟ᱾ ᱢᱮᱱᱠᱷᱟᱱ ᱵᱟᱦᱮᱨ ᱠᱷᱚᱡ ᱫᱚ ᱠᱚ ᱦᱤᱡᱩᱜ ᱠᱟᱱᱟ, ᱫᱤᱞᱞᱤ ᱠᱷᱚᱡ ᱢᱟᱭᱱᱤᱝ ᱚᱯᱷᱤᱥᱟᱨ ᱥᱮ ᱤᱰᱤ, ᱩᱱᱠᱩ ᱩᱫᱩᱜ ᱠᱚ ᱞᱟᱹᱜᱤᱫ ᱠᱚ ᱩᱫᱩᱜ ᱫᱟ ᱠᱤ ᱦᱟᱢ ᱞᱳᱜ ᱠᱚᱢᱯᱞᱤᱴᱞᱤ ᱭᱟᱦᱟᱸ ᱯᱮ ᱵᱮᱱ ᱞᱟᱜᱟ ᱫᱤᱭᱮ ᱦᱮᱸ᱾ ᱮᱠᱟᱞ, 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 ᱮᱠᱟᱞ ᱜᱚᱢᱠᱮ, ᱮᱠᱟᱞ ᱟᱢ ᱴᱷᱮᱱ ᱦᱤᱡᱩᱜ ᱠᱟᱱᱟ᱾ ᱤᱧ ᱱᱚᱣᱟ ᱱᱤᱛᱚᱜ ᱡᱟᱦᱟᱸ ᱛᱤᱱᱟᱹᱜ ᱜᱮ ᱴᱨᱟᱭᱤᱵᱽ ᱴᱤᱵᱷᱤ ᱨᱮᱱ ᱫᱚᱨᱥᱚᱠ ᱯᱮ ᱧᱮᱞ ᱧᱟᱢᱮᱫ ᱠᱟᱱᱟ, ᱱᱚᱣᱟ ᱟᱯᱮ ᱱᱤᱛᱚᱜ ᱡᱟᱦᱟᱸ ᱞᱮᱠᱟ ᱥᱩᱱᱤᱞ ᱜᱚᱢᱠᱮ ᱡᱟᱦᱟᱸ ᱞᱮᱠᱟ ᱞᱟᱹᱭ ᱠᱮᱫᱟ ᱡᱮ ᱱᱤᱛ ᱦᱚᱸ ᱚᱸᱰᱮ ᱠᱟᱹᱢᱤ ᱪᱟᱞᱟᱜ ᱠᱟᱱᱟ, ᱱᱤᱛ ᱦᱚᱸ ᱟᱯᱮ ᱯᱮ ᱟᱸᱡᱚᱢ ᱧᱟᱢᱮᱫ ᱠᱟᱱᱟ᱾ ᱥᱚᱨᱟᱥᱚᱨᱤ ᱤᱧ ᱥᱟᱶᱛᱮ ᱥᱟᱱᱛᱟᱲ ᱯᱟᱨᱜᱟᱱᱟ ᱠᱷᱚᱱ ᱡᱚᱯᱲᱟᱣ ᱢᱮᱱᱟᱜ ᱠᱟᱫᱟ ᱥᱩᱱᱤᱞ ᱦᱮᱢᱵᱨᱚᱢ ᱜᱚᱢᱠᱮ, ᱥᱩᱱᱤᱞ ᱢᱟᱨᱟᱱᱰᱤ ᱜᱚᱢᱠᱮ ᱡᱟᱦᱟᱸ ᱞᱮᱠᱟ ᱞᱟᱹᱭ ᱠᱮᱫᱟᱭ ᱡᱮ ᱱᱤᱛ ᱦᱚᱸ ᱚᱸᱰᱮ ᱠᱟᱹᱢᱤ ᱪᱟᱞᱟᱜ ᱠᱟᱱᱟ᱾ ᱡᱚᱠᱷᱚᱱ ᱚᱸᱰᱮ ᱪᱮᱠᱤᱝ ᱞᱟᱹᱜᱤᱫ ᱛᱮ ᱦᱚᱲ ᱠᱚ ᱦᱤᱡᱩᱜ ᱠᱟᱱᱟ, ᱚᱸᱰᱮ ᱠᱷᱚᱱ ᱥᱟᱱᱟᱢ ᱠᱚ ᱥᱟᱦᱟᱜ ᱠᱟᱱᱟ᱾ ᱥᱩᱱᱤᱞ ᱜᱚᱢᱠᱮ, ᱥᱩᱱᱤᱞ ᱢᱟᱨᱟᱱᱰᱤ ᱜᱚᱢᱠᱮ, ᱟᱵᱮᱱᱟᱜ ᱠᱟᱛᱷᱟ ᱠᱚᱱᱴᱤᱱᱤᱭᱩ ᱵᱮᱱ᱾ ᱦᱮᱸ ᱜᱚᱢᱠᱮ, ᱛᱚ ᱟᱹᱵᱷᱤ ᱡᱟᱥᱴ ᱤᱧ ᱚᱸᱰᱮ ᱠᱷᱚᱱ ᱵᱷᱤᱡᱤᱴ ᱠᱟᱛᱮᱧ ᱦᱤᱡᱩᱜ ᱠᱟᱱᱟ, ᱟᱨ ᱤᱧ ᱚᱸᱰᱮ ᱨᱤᱯᱳᱨᱴᱤᱝ ᱞᱟᱹᱜᱤᱫ ᱟᱹᱰᱤ ᱢᱩᱥᱠᱤᱞ ᱦᱩᱭᱮᱱ ᱛᱤᱧᱟᱹ᱾ ᱵᱷᱤᱰᱤᱭᱳ ᱠᱮᱢᱮᱨᱟ ᱠᱚ ᱧᱮᱞᱮᱫ ᱠᱟᱱᱟ, ᱦᱚᱲᱤᱧ ᱠᱩᱞᱤᱭᱮᱫ ᱠᱚᱣᱟ, ᱟᱫᱚ ᱦᱚᱲ ᱠᱚ ᱡᱟᱣᱨᱟᱜ ᱠᱟᱱᱟ, ᱫᱤᱠᱩ ᱯᱩᱥᱤ ᱠᱚ ᱡᱟᱣᱨᱟᱜ ᱠᱟᱱᱟ ᱠᱤ ᱠᱭᱟ ᱠᱟᱨ ᱨᱮᱦᱮ ᱦᱮᱸ ᱟᱯ, ᱭᱟᱦᱟᱸ ᱠᱭᱩ ᱠᱟᱨ ᱨᱮᱦᱮ ᱦᱮᱸ ᱟᱯ, ᱡᱟᱭᱮ, ᱠᱚᱱ ᱦᱮ ᱟᱯ, ᱱᱟᱦᱤ ᱛᱚ ᱭᱮ ᱦᱳ ᱡᱟᱭᱮᱜᱟ, ᱮᱥᱟ ᱦᱳ ᱡᱟᱭᱮᱜᱟ᱾ ᱛᱚ ᱤᱧ ᱦᱚᱸ ᱟᱹᱰᱤ ᱜᱟᱱ ᱢᱟᱲᱟᱝ ᱱᱚᱛᱮ ᱪᱷᱮᱛᱨ ᱨᱮᱱ ᱪᱩᱸᱠᱤ ᱮᱠᱴᱤᱵᱷᱤᱥᱴ ᱠᱟᱹᱱᱟᱹᱧ, ᱛᱚ ᱟᱹᱰᱤ ᱜᱟᱱ ᱦᱚᱲ ᱠᱚ ᱵᱟᱲᱟᱭ ᱫᱤᱧ ᱠᱟᱱᱟ᱾ ᱟᱫᱚ ᱤᱧ ᱥᱟᱶᱛᱮ ᱟᱹᱰᱤ ᱜᱟᱱ ᱦᱚᱲ ᱢᱮᱱᱟᱜ ᱠᱚᱣᱟ ᱠᱤ ᱡᱟᱦᱟᱸᱭ ᱠᱚ ᱵᱟᱠᱚ ᱡᱚᱴᱮᱫ ᱢᱮᱭᱟ, ᱟᱢ ᱫᱚ ᱠᱩᱞᱤ ᱠᱚᱢ ᱟᱨ ᱧᱮᱞ ᱢᱮ, ᱵᱷᱤᱰᱤᱭᱳ ᱢᱮ, ᱯᱷᱳᱴᱳᱭ ᱢᱮ, ᱡᱟᱦᱟᱱᱟᱜ ᱜᱮ ᱪᱤᱠᱟᱹᱭ ᱢᱮ, ᱟᱞᱮ ᱢᱮᱱᱟᱜ ᱞᱮᱭᱟ ᱥᱟᱶᱛᱮ᱾ ᱟᱨ ᱱᱚᱰᱮ ᱨᱮᱱ ᱠᱚᱲᱟ ᱠᱚᱫᱚ ᱟᱹᱰᱤ ᱟᱸᱴ ᱠᱚ ᱵᱟᱲᱟᱭ ᱜᱮᱭᱟ, ᱯᱟᱸᱪᱣᱤ ᱚᱱᱩᱥᱩᱪᱤ, ᱯᱤᱯᱮᱥᱟ ᱠᱟᱹᱱᱩᱱ, CNT SPT act, ᱥᱟᱱᱟᱢᱟᱜ ᱠᱚ ᱵᱟᱲᱟᱭ ᱜᱮᱭᱟ᱾ ᱞᱮᱠᱤᱱ ᱩᱱᱠᱩ ᱠᱚ ᱢᱮᱱᱟ ᱟᱞᱚ ᱯᱮ, ᱟᱹᱰᱤ ᱜᱟᱱ ᱜᱟᱞᱢᱟᱨᱟᱣ ᱦᱩᱭᱩᱜᱼᱟ, ᱩᱱᱠᱩ ᱠᱚ ᱨᱚᱠᱟᱣ ᱦᱚᱪᱚᱭᱟ, ᱵᱤᱨᱳᱫᱷ ᱟᱠᱚ, ᱞᱮᱠᱤᱱ ᱯᱨᱚᱥᱟᱥᱚᱱ ᱠᱚ ᱦᱤᱡᱩᱜᱼᱟ, ᱟᱨ ᱯᱨᱚᱥᱟᱥᱚᱱ ᱦᱮᱡ ᱠᱟᱛᱮ ᱩᱱᱠᱩ ᱠᱚ ᱢᱟᱱᱟ ᱠᱚᱣᱟ ᱠᱤ ᱟᱞᱚ ᱯᱮ ᱢᱟᱱᱟᱭᱟ, ᱵᱟᱝᱠᱷᱟᱡ ᱞᱮ ᱥᱟᱵ ᱤᱫᱤ ᱯᱮᱭᱟ, SP, DSP ᱡᱚᱛᱚ ᱞᱮᱠᱟᱱ ᱠᱚ ᱦᱤᱡᱩᱜᱼᱟ᱾ ᱟᱫᱚ ᱤᱧ ᱢᱤᱫᱴᱮᱡ ᱢᱟᱲᱟᱝ ᱨᱮ ᱢᱤᱫᱴᱮᱡ ᱠᱟᱛᱷᱟᱧ ᱨᱚᱲᱟ ᱜᱚᱢᱠᱮ, ᱥᱟᱦᱮᱵᱽᱜᱚᱸᱡᱽ ᱰᱤᱥᱴᱨᱤᱠᱴ ᱨᱮ ᱫᱚ ᱰᱤᱥᱤ ᱠᱟᱱᱟᱭ ᱥᱨᱤᱱᱤᱵᱟᱥ ᱭᱟᱫᱚᱵ᱾ ᱴᱷᱤᱠ ᱜᱮᱭᱟ? ᱟᱫᱚ ᱩᱱᱤᱭᱟᱜ ᱠᱷᱩᱫ ᱢᱤᱫᱴᱮᱡ ᱞᱤᱡ ᱪᱟᱞᱟᱜ ᱠᱟᱱ ᱛᱟᱭᱟ, ᱞᱤᱡ ᱨᱮᱭᱟᱜ ᱠᱟᱫᱷᱟᱱ ᱪᱟᱞᱟᱜ ᱠᱟᱱ ᱛᱟᱭᱟ, ᱯᱨᱮᱥᱟᱨ ᱪᱟᱞᱟᱜ ᱠᱟᱱ ᱛᱟᱭᱟ᱾ ᱟᱫᱚ ब्यूरोक्रेट्स जब खुद अपना यहाँ पे माइनिंग खोल के रखेगा तो किस प्रकार से इस पे अंकुश लगाया जा सकता है? ᱛᱚ ᱱᱤᱭᱟᱹ ᱟᱹᱰᱤ ᱢᱟᱨᱟᱝ ᱠᱟᱛᱷᱟ ᱠᱟᱱ ᱜᱮᱭᱟ᱾ ᱟᱨ ᱱᱤᱭᱟᱹ ᱯᱩᱥᱴᱟᱹᱣ ᱢᱮᱱᱟᱜᱼᱟ᱾ ᱟᱨ ᱥᱟᱦᱮᱵᱽᱜᱚᱸᱡᱽ ᱯᱚᱱᱚᱛ ᱨᱮ ᱥᱤᱨᱯ ᱯᱚᱝᱠᱚᱡᱽ ᱢᱤᱥᱨᱟ ᱢᱟ ᱱᱤᱛᱮ ᱦᱮᱡ ᱠᱟᱱ, ᱱᱤᱛᱮ ᱧᱮᱞ ᱧᱟᱢᱚᱜ ᱠᱟᱱ, ᱪᱩᱸᱠᱤ ᱵᱤᱫᱷᱟᱭᱚᱠ ᱯᱨᱚᱛᱤᱱᱤᱫᱷᱤ ᱫᱚᱞ ᱠᱟᱱᱟᱭ᱾ ᱟᱨ ᱱᱩᱭ ᱠᱷᱚᱡ ᱞᱟᱹᱴᱩ ᱞᱟᱹᱴᱩ ᱢᱟᱯᱷᱤᱭᱟ ᱢᱮᱱᱟᱜ ᱠᱚᱣᱟ, ᱡᱚ ᱠᱤ ᱵᱤᱡᱮᱯᱤ ᱥᱚᱢᱚᱭ ᱨᱮᱠᱚ ᱛᱟᱦᱮᱸ ᱠᱟᱱᱟ, ᱵᱤᱡᱮᱯᱤ ᱠᱷᱚᱡ ᱞᱟᱦᱟᱨᱮ ᱡᱚ ᱥᱚᱨᱠᱟᱨ ᱛᱟᱦᱮᱸ ᱠᱟᱱᱟ, ᱩᱱ ᱜᱷᱟᱹᱲᱤᱡ ᱠᱷᱚᱡ ᱱᱚᱰᱮ ᱢᱟᱯᱷᱤᱭᱟ ᱨᱟᱡᱽ ᱢᱮᱱᱟᱜ ᱠᱚᱣᱟ᱾ ᱥᱤᱨᱯ ᱨᱩᱯᱟ ᱛᱤᱨᱠᱤ ᱫᱚ ᱮᱠ ᱴᱷᱚ ᱢᱚᱦᱨᱟ ᱛᱟᱦᱮᱸ ᱠᱟᱱᱟᱭ, ᱡᱚᱭ ᱵᱟᱹᱲᱤᱡ ᱮᱱᱟ ᱟᱵᱚ ᱛᱟᱞᱟᱨᱮᱱ, ᱠᱤᱭᱩᱸᱠᱤ ᱠᱟᱵᱤᱞ ᱚᱯᱷᱤᱥᱟᱨ ᱵᱚᱱ ᱢᱮᱛᱟᱣᱟᱭ ᱠᱟᱱᱟ᱾ ᱩᱱᱤ ᱫᱚ ᱚᱯᱷᱤᱥᱟᱨ ᱛᱟᱦᱮᱸ ᱠᱟᱱ ᱛᱮ ᱵᱚᱱ ᱵᱟᱲᱟᱭ ᱧᱟᱢ ᱠᱮᱫᱟ ᱠᱤ ᱩᱱᱤ ᱫᱚᱭ ᱵᱟᱹᱲᱤᱡ ᱮᱱᱟ᱾ ᱟᱨ ᱚᱱᱠᱟᱱ ᱚᱱᱠᱟᱱ ᱛᱤᱱᱟᱹᱜ ᱮᱠᱴᱤᱵᱷᱤᱥᱴ ᱢᱮᱱᱟᱜ ᱠᱚᱣᱟ, ᱡᱚ ᱠᱤ ᱞᱟᱹᱭ ᱯᱮᱭᱟ, ᱢᱟᱞᱛᱩ ᱠᱚ ᱢᱮᱱᱟᱜ ᱠᱚᱣᱟ, ᱠᱩᱪ ᱯᱟᱦᱟᱲᱤᱭᱟ ᱢᱮᱱᱟᱜ ᱠᱚᱣᱟ, ᱠᱩᱪ ᱜᱟᱱ ᱦᱚᱲ ᱢᱮᱱᱟᱜ ᱠᱚᱣᱟ, ᱭᱟᱦᱟᱸ ᱛᱟᱠ ᱠᱤ ᱤᱧ ᱡᱚ ᱠᱷᱮᱛᱨᱮ ᱨᱮᱧ ᱮᱠᱴᱤᱵᱷᱤᱥᱴ ᱫᱟ, ᱤᱧ ᱦᱚᱸ ᱟᱹᱰᱤ ᱜᱟᱱ ᱫᱷᱟᱢᱠᱤ ᱠᱚ ᱮᱢ ᱠᱟᱣᱫᱤᱧᱟ, ᱢᱮᱱᱠᱷᱟᱱ ᱤᱧ ᱫᱚ ᱵᱟᱹᱧ ᱵᱚᱛᱚᱨᱚᱜ ᱠᱟᱱᱟ᱾ कि जो होगा देखा जाएगा, हम लोगों के बीच काम करते रहेंगे, अपना निरंतर प्रयास मेरा जारी रहेगा। ᱮᱠᱟᱞ, ᱱᱤᱛᱚᱜ ᱡᱟᱦᱟᱸ ᱞᱮᱠᱟ, ᱮᱠᱟᱞ ᱜᱚᱝᱠᱮ, ᱡᱟᱦᱟᱸ ᱞᱮᱠᱟ ᱵᱮᱱ ᱞᱟᱹᱭ ᱮᱫᱟ ᱡᱮ ᱟᱵᱮᱱ ᱦᱚᱸᱠᱚ ᱵᱚᱛᱚᱨ ᱨᱮ ᱦᱚᱪᱚᱭᱮᱫ ᱵᱮᱱᱟ, ᱟᱵᱮᱱ ᱦᱚᱸ ᱦᱩᱢᱠᱤ ᱠᱚ ᱮᱢᱟ ᱵᱮᱱ ᱠᱟᱱᱟ᱾ ᱢᱮᱱᱠᱷᱟᱱ ᱡᱮ ᱴᱨᱟᱭᱤᱵᱽ ᱴᱤᱵᱷᱤ ᱱᱤᱛᱚᱜ ᱱᱚᱝᱠᱟᱱᱟᱜ ᱠᱷᱚᱵᱚᱨ ᱪᱮᱛᱟᱱ ᱨᱮ ᱯᱷᱳᱠᱟᱥ ᱟᱠᱟᱫᱟ, ᱡᱟᱦᱟᱸ ᱱᱤᱛᱚᱜ ᱜᱨᱟᱣᱩᱱᱰ ᱞᱮᱵᱮᱞ ᱠᱷᱚᱱᱟᱜ, ᱡᱟᱦᱟᱸ ᱱᱤᱛᱚᱜ ᱟᱵᱚ ᱥᱟᱶᱛᱮ ᱡᱚᱯᱲᱟᱣ ᱢᱮᱱᱟᱜ ᱠᱟᱫᱟ ᱥᱩᱱᱤᱞ ᱢᱟᱨᱟᱱᱰᱤ ᱜᱚᱝᱠᱮ, ᱡᱟᱦᱟᱸᱭᱟᱜ ᱦᱟᱹᱠᱤᱠᱟᱛ ᱱᱤᱛᱚᱜ ᱟᱯ ᱵᱤᱛᱤ ᱞᱟᱹᱭ ᱠᱟᱱᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ᱾ ᱢᱮᱱ ᱜᱟᱱᱚᱜᱼᱟ, ᱥᱟᱱᱛᱷᱟᱞ ᱯᱟᱨᱜᱟᱱᱟ ᱵᱮᱱᱟᱣ ᱠᱟᱱᱟ, ᱥᱟᱱᱛᱷᱟᱞ ᱯᱟᱨᱜᱟᱱᱟ ᱡᱷᱟᱲᱠᱷᱚᱸᱰ ᱯᱚᱱᱚᱛ ᱵᱮᱱᱟᱣ ᱠᱟᱱᱟ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ᱾ ᱢᱮᱱᱠᱷᱟᱱ ᱩᱛᱱᱟᱹᱣ ᱫᱚ ᱚᱠᱚᱨ? ᱡᱟᱦᱟᱸ ᱞᱮᱠᱟ ᱥᱩᱱᱤᱞ ᱢᱟᱨᱟᱱᱰᱤ ᱜᱚᱝᱠᱮ ᱡᱟᱦᱟᱸ ᱞᱮᱠᱟ ᱞᱟᱹᱭ ᱠᱮᱫᱟ ᱡᱮ ᱱᱤᱛ ᱦᱚᱸ ᱚᱸᱰᱮ ᱟᱠᱚᱣᱟᱜ ᱴᱚᱴᱷᱟ ᱨᱮᱜᱮ ᱱᱟᱯᱟᱭ ᱥᱟᱺᱦᱤᱡ ᱛᱮ ᱵᱟᱝ ᱠᱚ ᱫᱟᱬᱟ ᱫᱟᱲᱮᱭᱟᱜ ᱠᱟᱱᱟ᱾ ᱢᱮᱱ ᱜᱟᱱᱚᱜᱼᱟ ᱡᱮ ᱚᱸᱰᱮ ᱟᱠᱚ ᱱᱟᱯᱟᱭ ᱥᱟᱺᱦᱤᱡ ᱛᱮ ᱡᱟᱦᱟᱱᱟᱜ ᱡᱩᱫᱤ ᱵᱷᱤᱰᱤᱭᱳ ᱠᱚ ᱛᱩᱞᱟᱹᱣᱟ, ᱮᱱ ᱜᱟᱱᱚᱜ ᱠᱷᱟᱱ ᱚᱸᱰᱮ ᱵᱟᱠᱚ ᱠᱚᱨᱟᱣ ᱫᱟᱲᱮᱭᱟᱜ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱩᱫᱤ ᱡᱟᱦᱟᱸ ᱞᱤᱜᱟᱞ ᱜᱮᱭᱟ, ᱚᱱᱟ ᱞᱤᱜᱟᱞ ᱡᱩᱫᱤ ᱟᱢᱮᱢ ᱠᱟᱹᱢᱤᱭᱮᱫᱟ ᱟᱨ ᱠᱟᱹᱢᱤ ᱛᱩᱞᱩᱡ ᱛᱮ ᱡᱩᱫᱤ ᱮᱴᱟᱜ ᱦᱚᱲ ᱡᱟᱦᱟᱸᱭ ᱵᱷᱤᱰᱤᱭᱳ ᱠᱚ ᱵᱮᱱᱟᱣ ᱮᱫᱟ, ᱠᱳᱱᱳ ᱵᱚᱛᱚᱨ ᱵᱟᱹᱱᱩᱜᱼᱟ᱾ ᱢᱮᱱᱠᱷᱟᱱ ᱟᱱᱞᱤᱜᱟᱞ ᱡᱟᱦᱟᱸ ᱠᱚ ᱢᱮᱱᱟᱜ ᱟᱠᱟᱫᱟ, ᱚᱱᱟ ᱠᱚᱨᱮ ᱡᱩᱫᱤ ᱡᱟᱦᱟᱱᱟᱜ ᱡᱩᱫᱤ ᱵᱷᱤᱰᱤᱭᱳ ᱡᱟᱦᱟᱸ ᱠᱚ ᱵᱮᱱᱟᱣ ᱞᱮᱠᱷᱟᱱ, ᱚᱱᱟ ᱨᱮᱭᱟᱜ ᱵᱚᱛᱚᱨ ᱪᱮᱫᱟᱜ? ᱥᱩᱱᱤᱞ ᱢᱟᱨᱟᱱᱰᱤ ᱜᱚᱝᱠᱮ, ᱫᱚᱦᱲᱟ ᱛᱮ ᱟᱨᱤᱧ ᱠᱩᱞᱤ ᱵᱤᱱᱟ, ᱪᱮᱫ ᱟᱨᱦᱚᱸ ᱪᱮᱫ ᱪᱮᱫ ᱮᱴᱠᱮᱴᱚᱬᱮ ᱠᱚ ᱢᱮᱱᱟᱜ ᱟᱠᱟᱫᱟ ᱚᱱᱟ ᱠᱚ ᱴᱚᱴᱷᱟ ᱠᱚᱨᱮ? ᱮᱴᱠᱮᱴᱚᱬᱮ ᱫᱚ ᱟᱹᱰᱤ ᱜᱟᱱ ᱥᱚᱢᱚᱥᱭᱟ ᱢᱮᱱᱟᱜᱼᱟ, ᱡᱮᱭᱥᱮ ᱯᱟᱦᱟᱲᱤᱭᱟ ᱡᱚᱱᱡᱟᱛᱤ ᱢᱮᱱᱟᱜ ᱠᱚᱣᱟ᱾ ᱮᱠᱟᱞ᱾ ᱟᱫᱚ ᱯᱟᱦᱟᱲᱤᱭᱟ ᱡᱚᱱᱡᱟᱛᱤ ᱫᱚ ᱯᱚᱭᱥᱟ ᱨᱮᱱᱟᱜ ᱟᱹᱰᱤ ᱟᱸᱴ ᱚᱵᱷᱟᱵᱽ ᱢᱮᱱᱟᱜ ᱛᱟᱠᱚᱣᱟ, ᱠᱤᱭᱩᱸᱠᱤ ᱥᱟᱦᱮᱵᱽᱜᱚᱸᱡᱽ ᱯᱚᱱᱚᱛ ᱨᱮᱫᱚ ᱛᱤᱱᱟᱹᱜ ᱜᱮ ᱵᱩᱨᱩ ᱢᱮᱱᱟᱜᱼᱟ, ᱩᱱᱠᱩ ᱫᱚ ᱯᱟᱦᱟᱲᱤᱭᱟ ᱡᱚᱱᱡᱟᱛᱤᱭᱟᱜ ᱠᱟᱱᱟ᱾ ᱱᱤᱭᱟᱹ ᱫᱚ ᱣᱚᱱ ᱵᱤᱵᱷᱟᱜᱽ ᱨᱮ ᱵᱟᱝ ᱯᱟᱲᱟᱜ ᱠᱟᱱᱟ᱾ ᱟᱨ ᱱᱤᱭᱟᱹ ᱣᱚᱱ ᱵᱤᱵᱷᱟᱜᱽ ᱨᱮ ᱵᱟᱝ ᱯᱟᱲᱟᱜ ᱠᱟᱱ ᱤᱭᱟᱹᱛᱮ ᱱᱚᱰᱮ ᱨᱮᱱ ᱛᱤᱱᱟᱹᱜ ᱢᱟᱯᱷᱤᱭᱟ ᱢᱮᱱᱟᱜ ᱠᱚᱣᱟ, ᱢᱟᱯᱷᱤᱭᱟ ᱨᱟᱡᱽ ᱢᱮᱱᱟᱜ ᱠᱚᱣᱟ, ᱱᱩᱠᱩ ᱵᱤᱭᱩᱨᱳᱠᱨᱮᱴᱥ ᱢᱮᱱᱟᱜ ᱠᱚᱣᱟ, ᱰᱤᱮᱢᱳ ᱚᱯᱷᱤᱥᱟᱨ ᱢᱮᱱᱟᱜ ᱠᱚᱣᱟ, ᱱᱩᱠᱩ ᱫᱚ ᱩᱱᱠᱩ ᱯᱟᱦᱟᱲᱤᱭᱟ ᱠᱤᱪᱷᱩ ᱜᱟᱱ ᱯᱚᱭᱥᱟ ᱠᱚ ᱮᱢᱟ ᱠᱚ ᱠᱟᱱᱟ, ᱞᱟᱞᱚᱪ ᱠᱚ ᱮᱢᱟ ᱠᱚ ᱠᱟᱱᱟ, ᱞᱳᱵᱷ ᱠᱚ ᱮᱢᱟ ᱠᱚ ᱠᱟᱱᱟ᱾ ᱟᱨ ᱩᱱᱠᱩ ᱜᱨᱟᱢ ᱥᱚᱵᱷᱟ ᱫᱩᱲᱩᱵ ᱠᱟᱛᱮ ᱠᱩᱪ ᱯᱚᱭᱥᱟ ᱠᱚ ᱮᱢᱟ ᱠᱚᱣᱟ ᱟᱨ ᱢᱤᱫᱴᱮᱡ ᱥᱩᱠᱨᱤ ᱠᱚ ᱮᱢᱟ ᱠᱚᱣᱟ, ᱥᱩᱠᱨᱤ ᱠᱮ ᱥᱟᱶ ᱥᱟᱶᱛᱮ ᱢᱮᱨᱚᱢ ᱠᱚ ᱮᱢᱟ ᱠᱚᱣᱟ, ᱪᱟᱣᱞᱮ ᱠᱚ ᱮᱢᱟ ᱠᱚᱣᱟ, ᱟᱨ ᱩᱱᱠᱩ ᱫᱚ ᱟᱹᱰᱤ ᱢᱟᱨᱟᱝ ᱵᱩᱨᱩ ᱛᱮᱠᱚ ᱞᱤᱡᱟ᱾ ᱡᱮᱭᱥᱮ ᱡᱟᱦᱟᱸᱭ ᱫᱤᱠᱩᱭ ᱠᱤᱨᱤᱧ ᱠᱮᱫᱟ ᱞᱤᱡ ᱨᱮ, ᱟᱨ ᱩᱱᱤ ᱫᱚ ᱠᱟᱨᱳᱲ ᱠᱟᱨᱳᱲ ᱴᱟᱠᱟ ᱛᱮ ᱵᱟᱦᱨᱮ ᱨᱮᱱ ᱫᱤᱠᱩᱭ ᱮᱢᱟ ᱠᱚᱣᱟ, ᱞᱟᱹᱴᱩ ᱞᱟᱹᱴᱩ ᱢᱟᱯᱷᱤᱭᱟᱭ ᱮᱢᱟ ᱠᱚᱣᱟ᱾ ᱤᱧ ᱴᱷᱮᱱ ᱱᱚᱝᱠᱟᱱ ᱟᱹᱰᱤ ᱜᱟᱱ ᱩᱫᱟᱦᱚᱨᱚᱱ ᱢᱮᱱᱟᱜᱼᱟ᱾ ᱟᱹᱵᱤ ᱥᱩᱨ ᱫᱤᱱ ᱥᱟᱦᱮᱵᱽᱜᱚᱸᱡᱽ ITI college ᱯᱷᱮᱰ ᱨᱮ ᱢᱤᱫᱴᱮᱡ ᱟᱵᱚᱨᱮᱱ ᱢᱟᱨᱰᱤ ᱦᱚᱲ ᱠᱟᱱ ᱜᱮᱭᱟᱭ, ᱟᱫᱚ ᱧᱩᱛᱩᱢ ᱫᱚ ᱵᱟᱹᱧ ᱞᱟᱹᱭᱟ, ᱟᱨ ᱢᱤᱫᱴᱮᱡ ᱥᱤᱯᱟᱦᱤ ᱦᱚᱲ ᱠᱟᱱᱟᱭ, ᱡᱷᱟᱹᱡᱷᱤ ᱠᱟᱱᱟᱭ, ᱧᱩᱛᱩᱢ ᱩᱱᱤᱭᱟᱜ ᱦᱚᱸ ᱵᱟᱹᱧ ᱞᱟᱹᱭᱟ, ᱞᱮᱠᱤᱱ ᱩᱱᱤᱭᱟᱜ ᱠᱟᱨᱤᱵ ᱠᱟᱨᱤᱵ 2 ᱵᱤᱜᱷᱟ ᱞᱮᱠᱟᱱ ᱚᱛ ᱵᱩᱨᱩ ᱯᱷᱮᱰ ᱨᱮᱱᱟᱜ ᱠᱚ ᱠᱟᱵᱽᱡᱟ ᱠᱮᱫᱟ, ᱱᱤᱭᱟᱹ ᱨᱚᱲ ᱠᱟᱛᱮ ᱠᱤ ᱵᱟᱢ ᱮᱢᱚᱜ ᱠᱷᱟᱡ ᱛᱚᱵᱮ ᱞᱮ ᱜᱚᱡ ᱢᱮᱭᱟ᱾ ᱟᱨ ᱱᱤᱭᱟᱹ ᱠᱚ ᱫᱟᱵᱟᱣ ᱤᱭᱟᱹ ᱛᱮᱜᱮ ᱟᱵᱚ ᱦᱚᱲ ᱦᱚᱯᱚᱱ ᱫᱚᱵᱚᱱ ᱵᱚᱛᱚᱨᱚᱜ ᱠᱟᱱᱟ᱾ ᱟᱨ ᱞᱤᱡ, ᱟᱠᱚ ᱧᱩᱛᱩᱢ ᱛᱮᱠᱚ ᱞᱤᱡ ᱫᱟ, ᱞᱤᱡ ᱥᱤᱨᱯ ᱤᱞᱤᱜᱟᱞ, ᱧᱩᱛᱩᱢ ᱞᱟᱹᱜᱤᱫ ᱞᱤᱡ᱾ ᱟᱜᱟᱨ ᱪᱟᱞᱟᱣ ᱠᱟᱛᱮ ᱣᱟᱠᱟᱭ ᱢᱮ ᱯᱮᱯᱟᱨ ᱵᱚᱱ ᱡᱟᱸᱪᱟ, ᱛᱚ ᱡᱟᱸᱪ ᱨᱮ ᱵᱤᱞᱠᱩᱞ ᱱᱟᱫᱟᱨᱟᱛ ᱧᱟᱢᱚᱜᱼᱟ, ᱠᱳᱭ ᱵᱷᱤ ᱯᱮᱯᱟᱨ ᱥᱟᱦᱤ ᱵᱟᱹᱱᱩᱜ ᱛᱟᱠᱚᱣᱟ᱾ ᱟᱨ ᱥᱟᱶᱛᱮ ᱡᱚ ᱵᱚᱱ ᱧᱮᱞ ᱫᱟ, ᱱᱩᱠᱩ ᱡᱚ ᱟᱵᱚ ᱛᱟᱞᱟᱨᱮ ᱡᱚ ᱢᱮᱱᱟᱜ ᱠᱚᱣᱟ, ᱡᱤᱛᱟᱹᱜ ᱜᱮ ᱢᱟᱭᱱᱤᱝ ᱚᱯᱷᱤᱥᱟᱨ ᱦᱩᱭᱱᱟ ᱭᱟ ᱯᱨᱚᱥᱟᱥᱚᱱ ᱦᱩᱭᱱᱟ, ᱱᱩᱠᱩ ᱯᱨᱚᱥᱟᱥᱚᱱ ᱱᱚᱰᱮ ᱫᱚ ᱦᱤᱡᱩᱜ ᱠᱟᱱᱟ ᱠᱚ, ᱦᱚᱲ ᱪᱮᱫ ᱞᱮᱠᱟ ᱠᱚ ᱫᱷᱟᱢᱠᱟᱣ ᱠᱚᱣᱟ, ᱞᱩᱴᱩᱡ ᱠᱚᱣᱟ ᱠᱚ, ᱟᱨ ᱱᱟᱠᱞᱤ ᱜᱨᱟᱢ ᱥᱚᱵᱷᱟ ᱨᱮᱱᱟᱜ ᱠᱚ ᱵᱟᱹᱭᱴᱷᱟᱹᱠᱟ᱾ ᱟᱨ ᱱᱟᱠᱞᱤ ᱜᱨᱟᱢ ᱥᱚᱵᱷᱟ ᱨᱮᱱᱟᱜ ᱵᱟᱹᱭᱴᱷᱟᱹᱠ ᱠᱟᱛᱮ ᱟᱵᱚ ᱦᱚᱲ ᱛᱟᱞᱟ ᱨᱮᱱ ᱜᱮ ᱢᱤᱫᱴᱮᱡ ᱜᱟᱱ ᱫᱟᱞᱟᱞᱮ ᱛᱤᱸᱜᱩᱜᱼᱟ, ᱟᱨ ᱛᱤᱸᱜᱩ ᱠᱟᱛᱮ ᱩᱱᱠᱩ ᱞᱤᱡ ᱵᱚᱞᱮ ᱠᱩᱪ ᱜᱟᱱ ᱯᱚᱭᱥᱟ ᱦᱟᱛᱟᱣ ᱠᱟᱛᱮ, ᱟᱛᱟᱝ ᱠᱟᱛᱮ ᱩᱱᱠᱩᱭ ᱫᱮᱞᱟᱣ ᱠᱚᱣᱟ᱾ ᱟᱨ ᱱᱚᱰᱮ ᱡᱮᱥᱮ ᱯᱮ ᱵᱟᱲᱟᱭᱟ, ᱢᱩᱝᱜᱮᱨᱤ ᱞᱟᱞ ᱢᱤᱫᱴᱮᱡ ᱟᱹᱰᱤ ᱢᱟᱨᱟᱝ ᱢᱟᱯᱷᱤᱭᱟ ᱠᱟᱱᱟᱭ ᱯᱩᱨᱮ ᱥᱟᱦᱮᱵᱽᱜᱚᱸᱡᱽ ᱨᱮ, ᱥᱟᱶᱛᱮ ᱫᱟᱦᱩ ᱭᱟᱫᱚᱵ, ᱥᱟᱶᱛᱮ ᱯᱨᱚᱠᱟᱥ ᱭᱟᱫᱚᱵ, ᱱᱚᱝᱠᱟᱱ ᱠᱚ ᱧᱩᱛᱩᱢ ᱠᱚ ᱦᱚᱲ ᱢᱮᱱᱟᱜ ᱠᱚᱣᱟ, ᱪᱩᱸᱠᱤ ᱧᱩᱛᱩᱢᱤᱧ ᱧᱩᱢ ᱫᱟᱲᱮᱭᱟᱜᱼᱟ, ᱠᱤᱭᱩᱸᱠᱤ ᱡᱚᱛᱚ ᱦᱚᱲ ᱠᱚ ᱵᱟᱲᱟᱭᱟ ᱱᱩᱠᱩ ᱫᱚ ᱢᱟᱯᱷᱤᱭᱟ ᱠᱟᱱᱟ ᱠᱚ᱾ ᱮᱠᱟᱞ, ᱜᱚᱝᱠᱮ᱾ ᱟᱫᱚ ᱜᱚᱝᱠᱮ, ᱟᱵᱚ ᱛᱟᱞᱟᱨᱮ ᱛᱤᱱᱟᱹᱜ ᱦᱚᱲ ᱢᱮᱱᱟᱜ ᱠᱚᱣᱟ, ᱵᱚᱦᱩᱛ ᱦᱚᱲ ᱠᱚ ᱮᱣᱮᱨ ᱜᱮᱭᱟ, ᱡᱚᱛᱚ ᱦᱚᱲ ᱠᱚ ᱵᱟᱲᱟᱭ ᱠᱟᱱᱟ ᱠᱤ ᱮᱥᱟ ᱮᱥᱟ ᱜᱟᱞᱟᱛ ᱦᱩᱭᱩᱜ ᱠᱟᱱᱟ, ᱢᱮᱱᱠᱷᱟᱱ ᱵᱟᱠᱚ ᱨᱚᱲ ᱫᱟᱲᱮᱭᱟᱜ ᱠᱟᱱᱟ, ᱠᱤᱭᱩᱸᱠᱤ ᱟᱨᱛᱷᱤᱠ ᱚᱵᱷᱟᱵ ᱟᱵᱚ ᱦᱚᱲ ᱛᱟᱞᱟᱨᱮ ᱢᱮᱱᱟᱜᱼᱟ, ᱥᱚᱢᱯᱚᱛᱤ ᱨᱮᱱᱟᱜ ᱚᱵᱷᱟᱵ ᱢᱮᱱᱟᱜᱼᱟ, ᱡᱟᱦᱟᱱᱟᱜ ᱠᱚ ᱨᱚᱲ ᱠᱷᱟᱡ ᱫᱷᱟᱢᱠᱤᱭᱮᱫ ᱠᱚᱣᱟ ᱠᱚ, ᱟᱨ ᱵᱚᱦᱩᱛ ᱦᱚᱲ ᱠᱚ ᱪᱟᱵᱟᱣ ᱠᱟᱜ ᱠᱚᱣᱟ, ᱜᱚᱡ ᱠᱟᱜ ᱠᱚᱣᱟ ᱠᱚ, ᱜᱚᱡ ᱠᱚᱯᱚᱴ ᱦᱩᱭ ᱠᱟᱱᱟ᱾ ᱮᱠᱟᱞ ᱜᱚᱝᱠᱮ, ᱱᱚᱜᱼᱚ ᱱᱚᱝᱠᱟᱱᱟᱜ ᱡᱟᱦᱟᱸ ᱞᱮᱠᱟᱱᱟᱜ ᱟᱯᱷᱚᱫ ᱧᱮᱞ ᱧᱟᱢᱚᱜ ᱠᱟᱱᱟ, ᱡᱟᱦᱟᱸ ᱞᱮᱠᱟ ᱥᱟᱱᱛᱟᱞ ᱯᱟᱨᱜᱟᱱᱟ ᱨᱮᱭᱟᱜ ᱦᱟᱹᱠᱤᱠᱟᱛ ᱮ ᱵᱟᱭᱟᱱᱮᱫ ᱠᱟᱱᱟ ᱱᱤᱛᱚᱜ, ᱡᱟᱦᱟᱸ ᱞᱮᱠᱟ ᱥᱩᱱᱤᱞ ᱢᱟᱨᱟᱱᱰᱤ ᱡᱟᱦᱟᱸ ᱞᱮᱠᱟ ᱞᱟᱹᱭᱮᱫ ᱠᱟᱱᱟ ᱡᱮ ᱱᱤᱛᱚᱜ ᱪᱮᱫ ᱞᱮᱠᱟᱱᱟᱜ ᱯᱚᱨᱤᱥᱛᱷᱤᱛᱤ ᱢᱮᱱᱟᱜ ᱠᱟᱫᱟ, ᱡᱷᱟᱲᱠᱷᱚᱸᱰ ᱥᱚᱨᱠᱟᱨ ᱢᱟ ᱱᱤᱛᱚᱜ ᱧᱮᱞ ᱜᱟᱱᱚᱜᱼᱟ ᱡᱮ ᱥᱟᱱᱟᱢ ᱟᱱᱞᱤᱜᱟᱞ ᱡᱟᱦᱟᱸ ᱛᱤᱱᱟᱹᱜ ᱢᱟᱭᱤᱱᱥ ᱢᱮᱱᱟᱜ ᱠᱟᱫᱟ ᱥᱟᱱᱟᱢᱮ ᱵᱚᱱᱫᱚ ᱪᱟᱵᱟ ᱠᱚᱣᱟ, ᱵᱚᱱᱫᱚ ᱨᱮᱭᱟᱜ ᱟᱸᱫᱮ ᱮᱢ ᱠᱟᱱᱟᱭ᱾ ᱥᱟᱶᱛᱮ ᱚᱸᱰᱮ ᱨᱮᱱ ᱡᱟᱦᱟᱸ ᱛᱤᱱᱟᱹᱜ ᱜᱮ ᱯᱚᱱᱚᱛ ᱨᱮᱱ ᱡᱟᱦᱟᱸ ᱛᱤᱱᱟᱹᱜ ᱜᱮ DC ᱢᱮᱱᱟᱜ ᱠᱟᱜ ᱠᱚᱣᱟ, SP ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱥᱟᱱᱟᱢ ᱱᱚᱣᱟ ᱠᱟᱛᱷᱟ ᱠᱚ ᱞᱟᱹᱭ ᱠᱟᱜ ᱠᱚᱣᱟ ᱡᱮ ᱞᱚᱜᱚᱱ ᱠᱷᱚᱱ ᱞᱚᱜᱚᱱ ᱡᱟᱦᱟᱸ ᱛᱤᱱᱟᱹᱜ ᱜᱮ ᱵᱮᱟᱭᱤᱱᱤ ᱠᱷᱟᱫᱟᱱ ᱪᱟᱞᱟᱜ ᱠᱟᱱᱟ ᱥᱟᱱᱟᱢ ᱵᱚᱱᱫᱚᱜ ᱢᱟ᱾ ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱚᱸᱰᱮ ᱨᱮᱱ ᱦᱚᱲ ᱜᱮ ᱟᱠᱚ ᱴᱚᱴᱷᱟ ᱨᱮ ᱱᱟᱯᱟᱭ ᱥᱟᱺᱦᱤᱡ ᱛᱮ ᱵᱚᱛᱚᱨ ᱵᱚᱛᱚᱨ ᱛᱮ ᱢᱮᱱᱟᱜ ᱠᱟᱜ ᱠᱚᱣᱟ᱾ ᱤᱧ ᱠᱨᱤᱥᱱᱟ ᱦᱟᱸᱥᱫᱟ ᱜᱚᱝᱠᱮ ᱴᱷᱮᱱ ᱪᱟᱞᱟᱜᱼᱟ᱾ ᱠᱨᱤᱥᱱᱟ ᱦᱟᱸᱥᱫᱟ ᱜᱚᱝᱠᱮ, ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱪᱮᱫ ᱫᱤᱥᱚᱢ ᱯᱷᱩᱨᱜᱟᱹᱞ ᱮᱱᱟ, ᱢᱮᱱᱠᱷᱟᱱ ᱪᱮᱫ ᱟᱹᱫᱤᱢ ᱠᱚ ᱱᱤᱛ ᱦᱚᱸᱠᱚ ᱯᱷᱩᱨᱜᱟᱹᱞ ᱠᱟᱱᱟ? ᱜᱚᱝᱠᱮ? ᱟᱹᱰᱤ, ᱥᱩᱱᱤᱞ ᱢᱟᱨᱟᱱᱰᱤ ᱡᱟᱦᱟᱸᱭ ᱞᱟᱹᱭ ᱮᱫᱟ, ᱦᱟᱹᱠᱤᱠᱟᱛ ᱫᱚ ᱵᱟᱲᱮ ᱢᱟᱱᱮ ᱫᱟᱭᱱᱤᱭᱟ ᱜᱮᱭᱟ᱾ ᱯᱷᱤᱨ ᱵᱷᱤ ᱟᱹᱞᱤᱧ ᱫᱚ ᱚᱱᱟ ᱥᱚᱞᱩᱥᱚᱱ ᱨᱮᱞᱤᱧ ᱪᱟᱞᱟᱜᱼᱟ, ᱦᱟᱢᱮᱥᱟ ᱟᱹᱞᱤᱧ ᱫᱚ ᱥᱚᱢᱟᱫᱷᱟᱱ ᱨᱮᱞᱤᱧ ᱪᱟᱞᱟᱜᱼᱟ᱾ ᱚᱱᱠᱟᱱᱟᱜ ᱟᱹᱰᱤᱜᱟᱱ ᱥᱚᱢᱚᱥᱥᱟ ᱢᱮᱱᱟᱜᱼᱟ ᱵᱷᱟᱨᱚᱛ ᱨᱮ, ᱟᱹᱫᱤᱵᱟᱹᱥᱤ ᱠᱚᱣᱟᱜ ᱟᱹᱰᱤᱜᱟᱱ ᱴᱚᱴᱷᱟ ᱨᱮ ᱢᱮᱱᱟᱜᱼᱟ, ᱡᱤᱞᱟᱹ ᱨᱮ ᱢᱮᱱᱟᱜᱼᱟ, ᱟᱹᱰᱤᱜᱟᱱ ᱢᱟᱱᱮ ᱯᱚᱱᱚᱛ ᱨᱮ ᱢᱮᱱᱟᱜᱼᱟ᱾ ᱛᱚ ᱫᱮᱞᱟᱝ ᱵᱚᱱ ᱟᱵᱚ, ᱟᱹᱞᱤᱧ ᱫᱚ ᱱᱚᱣᱟ ᱜᱮ ᱢᱮᱱ ᱡᱮ ᱤᱞᱤᱜᱮᱞ ᱫᱚ ᱦᱩᱭᱩᱜ ᱠᱟᱱᱟ, ᱤᱞᱤᱜᱮᱞ ᱨᱮᱱᱟᱜ ᱰᱤᱥᱤᱡᱚᱱ ᱵᱟᱵᱚᱱ ᱦᱟᱛᱟᱣᱮᱜᱼᱟ, ᱮᱠ᱾ ᱫᱚᱥᱟᱨ ᱦᱩᱭᱩᱜ ᱠᱟᱱᱟ, ᱱᱚᱣᱟ ᱨᱤᱱᱤᱡ ᱫᱚ ᱢᱩᱞ ᱫᱚ ᱵᱤᱭᱩᱨᱳᱠᱨᱮᱴ ᱥᱟᱶ ᱥᱟᱶᱛᱮ ᱯᱚᱞᱤᱴᱤᱥᱤᱭᱟᱱ ᱠᱟᱱᱟ ᱠᱚ᱾ ᱟᱨ ᱡᱟᱦᱟᱸ ᱜᱮ ᱢᱟᱯᱷᱤᱭᱟ ᱢᱮᱱᱟᱜ ᱠᱚᱣᱟ, ᱢᱟᱯᱷᱤᱭᱟ ᱯᱟᱹᱪᱷᱞᱟᱹ ᱨᱮ ᱡᱟᱦᱟᱸ ᱡᱮ ᱢᱟᱨᱟᱝ ᱢᱟᱨᱟᱝ ᱠᱚᱨᱯᱳᱨᱮᱴ ᱢᱮᱱᱟᱜ ᱠᱚᱣᱟ, ᱩᱱᱠᱩᱣᱟᱜ ᱤᱱᱵᱷᱮᱥᱴᱢᱮᱱᱴ ᱠᱟᱱᱟ ᱱᱚᱣᱟ᱾ ᱟᱨ ᱯᱚᱞᱤᱴᱤᱠᱟᱞ ᱩᱱᱠᱩ ᱤᱱᱵᱷᱮᱥᱴᱢᱮᱱᱴ ᱱᱩᱱᱟᱹᱜ ᱠᱚ ᱞᱟᱜᱟᱣ ᱠᱟᱜ ᱠᱟᱱᱟ ᱪᱮ, ᱤᱱᱟᱹ ᱠᱷᱟᱱ ᱯᱚᱞᱤᱴᱤᱥᱤᱭᱟᱱ ᱠᱚ ᱱᱚᱣᱟ ᱤᱫᱤ ᱠᱟᱛᱮ ᱵᱤᱫᱷᱟᱱ ᱥᱚᱵᱷᱟ ᱨᱮᱦᱚᱸ ᱵᱟᱠᱚ ᱨᱚᱲ ᱮᱫᱟ᱾ ᱡᱟᱵᱠᱤ ᱦᱩᱱᱟᱹᱝ ᱥᱤᱰᱩᱞ ᱮᱨᱤᱭᱟ ᱨᱮᱫᱚ ᱥᱟᱢᱛᱟ ᱡᱟᱡᱽᱢᱮᱱᱴ ᱟᱫᱷᱟᱨ ᱛᱮ, MMRDA bill act Aadhaar ᱛᱮ ᱟᱹᱫᱤᱵᱟᱹᱥᱤ ᱪᱷᱟᱲᱟ, ᱟᱹᱫᱤᱵᱟᱹᱥᱤ ᱠᱚᱯᱟᱨᱮᱴᱤᱵᱷ ᱪᱷᱟᱲᱟ ᱠᱟᱛᱮ ᱮᱴᱟᱜ ᱠᱚ ᱵᱟᱝ ᱠᱚ ᱧᱟᱢᱟ᱾ ᱫᱚᱥᱟᱨ ᱦᱩᱭᱩᱜ ᱠᱟᱱᱟ, ᱱᱚᱣᱟ ᱟᱡ ᱢᱚᱱᱤᱴᱚᱨᱤᱝ ᱫᱚᱨᱠᱟᱨ ᱠᱟᱱᱟ ᱦᱩᱱᱟᱹᱝ, ᱠᱚᱯᱟᱨᱮᱴᱤᱵᱷ ᱵᱮᱱᱟᱣ ᱠᱟᱛᱮ ᱦᱩᱱᱟᱹᱝ ᱱᱩᱠᱩ ᱟᱡ ᱢᱟᱭᱱᱤᱝ ᱚᱯᱷᱤᱥᱟᱨ ᱭᱟ DC ᱚᱱᱟ ᱧᱮᱞᱟ ᱦᱩᱱᱟᱹᱝ᱾ ᱞᱮᱠᱤᱱ ᱱᱚᱣᱟ ᱠᱚ ᱵᱟᱝ ᱦᱩᱭᱩᱜ ᱠᱟᱱᱟ᱾ ᱤᱱᱟᱹᱠᱷᱟᱱ ᱟᱵᱚ ᱠᱮ ᱱᱚᱣᱟ ᱡᱩᱰᱤᱥᱤᱭᱟᱨᱤ ᱨᱮ, ᱥᱩᱯᱨᱤᱢ ᱠᱳᱨᱴ ᱨᱮ ᱟᱵᱚ ᱚᱱᱟ PIL ᱠᱚ ᱯᱷᱟᱭᱤᱞ ᱠᱟᱛᱮ ᱱᱩᱠᱩ ᱪᱮᱛᱟᱱ ᱨᱮ ᱮᱠᱥᱮᱱ ᱦᱚᱪᱚ ᱦᱩᱭᱩᱜ ᱫᱚᱨᱠᱟᱨ᱾ ᱟᱫᱟᱨᱣᱟᱭᱤᱡ ᱵᱟᱝᱠᱷᱟᱱ ᱫᱚ ᱟᱞᱮ ᱡᱟᱦᱟᱸ ᱞᱮᱠᱟ ᱞᱮ ᱠᱟᱹᱢᱤᱭᱮᱫᱟ ᱱᱤᱛᱚᱜ, ᱫᱮᱠᱷᱚ, ᱟᱹᱵᱤᱱ ᱵᱟᱹᱵᱤᱱ ᱠᱟᱹᱢᱤᱭᱟ, ᱟᱡ ᱮ ᱠᱟᱹᱢᱤᱭᱟ᱾ ᱟᱫᱚ ᱚᱱᱟᱛᱮ ᱚᱱᱟ ᱫᱚ ᱢᱮᱱᱟᱠᱚ, ᱮᱠ ᱛᱚ ᱡᱩᱢᱤᱫᱚᱜ ᱵᱤᱱ, ᱵᱟᱝᱠᱷᱟᱱ ᱫᱚ ᱜᱮᱭᱟᱱ ᱵᱟᱹᱲᱛᱤ ᱵᱤᱱ, ᱭᱟ ᱛᱚ ᱵᱟᱝᱠᱷᱟᱱ ᱛᱤᱥᱨᱟ ᱦᱩᱭᱩᱜ ᱠᱟᱱᱟ ᱟᱹᱵᱤᱱᱟᱜ ᱮᱠᱥᱮᱱ ᱯᱞᱟᱱ᱾ ᱟᱹᱵᱤᱱ ᱮᱠᱥᱮᱱ ᱯᱞᱟᱱ ᱛᱟᱹᱵᱤᱱ ᱱᱚᱝᱠᱟᱱ ᱥᱚᱞᱤᱰ ᱦᱩᱭᱩᱜ ᱫᱚᱨᱠᱟᱨ, ᱡᱟᱦᱟᱸᱛᱮ ᱟᱹᱵᱤᱱ ᱢᱟᱯᱷᱤᱭᱟ ᱵᱮᱠᱯᱷᱩᱴ ᱨᱮ ᱪᱟᱞᱟᱜ᱾ ᱟᱞᱮ ᱱᱚᱰᱮ ᱦᱚᱸᱛᱚ ᱢᱟᱯᱷᱤᱭᱟ ᱠᱚ ᱛᱟᱦᱮᱸ ᱞᱮᱱᱟ, ᱚᱝᱠᱟᱨᱱᱟᱛᱷ ᱡᱟᱥᱣᱟᱞᱤᱡ ᱦᱚᱯᱚᱱ ᱵᱤᱥᱱᱩ ᱪᱳᱣᱫᱷᱩᱨᱤ, ᱩᱱᱤᱭᱟᱜ ᱢᱟᱭᱤᱱᱥ ᱛᱟᱭ ᱛᱟᱦᱮᱸ ᱠᱟᱱᱟ ᱯᱚᱴᱠᱟ ᱵᱞᱚᱠ ᱨᱮ, ᱟᱹᱵᱤᱱ ᱱᱚᱣᱟ ᱟᱹᱵᱤᱱ ᱢᱤᱴᱷᱟᱭ ᱡᱷᱟᱨᱱᱟ ᱴᱷᱮᱱᱟᱜ ᱟᱹᱰᱤ ᱢᱟᱨᱟᱝ ᱵᱩᱨᱩ ᱚᱸᱰᱮ ᱛᱟᱞᱟᱨᱮ ᱪᱟᱵᱟ ᱞᱮᱱᱟ᱾ ᱛᱟᱞᱟᱨᱮ ᱟᱹᱞᱤᱧ ᱟᱹᱰᱤ ᱜᱟᱱ ᱚᱱᱟ ᱠᱟᱹᱢᱤ ᱠᱚᱞᱤᱧ ᱵᱚᱱᱫᱚ ᱵᱟᱲᱟ ᱦᱚᱪᱚ ᱠᱮᱫ ᱠᱚᱣᱟ, ᱢᱮᱥᱤᱱ ᱠᱚ, ᱜᱟᱹᱰᱤ ᱠᱚ ᱨᱟᱹᱯᱩᱫ ᱵᱟᱲᱟ ᱦᱚᱪᱚ ᱠᱟᱛᱮ ᱟᱹᱰᱤ ᱫᱤᱱ ᱵᱚᱱᱫᱚ ᱛᱟᱦᱮᱸ ᱠᱟᱱᱟ᱾ ᱟᱹᱞᱤᱧ ᱱᱚᱰᱮ ᱛᱟᱭᱱᱚᱢ ᱟᱞᱮ ᱥᱟᱞᱠᱷᱟᱱ ᱢᱩᱨᱢᱩ ᱱᱚᱣᱟ ᱨᱮ ᱢᱟᱱᱟ ᱠᱮᱫ ᱞᱤᱧᱟᱹ᱾ ᱤᱱᱟᱹ ᱠᱷᱟᱱ ᱩᱱ ᱡᱚᱠᱷᱚᱱ ᱟᱹᱞᱤᱧ ᱞᱤᱧ ᱴᱷᱤᱠᱟᱹ ᱠᱮᱜᱼᱟ, ᱠᱩᱪ ᱫᱟᱞ ᱢᱮ ᱜᱟᱲᱵᱟᱲ᱾ ᱟᱫᱚ ᱤᱱᱟᱹ ᱠᱷᱟᱱ ᱱᱚᱰᱮ ᱟᱹᱞᱤᱧ ᱞᱤᱧ ᱴᱷᱤᱠᱟᱹ ᱠᱮᱜᱼᱟ, ᱵᱷᱟᱹᱭ, ᱟᱹᱞᱤᱧ ᱵᱚᱱᱫᱚ ᱦᱚᱸᱢ ᱢᱮᱛᱟᱹᱧ ᱠᱟᱱᱟ ᱟᱨ ᱱᱚᱛᱮᱢ ᱥᱟᱞᱟᱢ ᱢᱮᱛᱟᱹᱧ ᱠᱟᱱᱟ, ᱜᱟᱞᱢᱟᱨᱟᱣ ᱢᱮ ᱞᱚᱜᱚᱱ᱾ ᱟᱫᱚ ᱤᱱᱟᱹ ᱠᱷᱟᱱ ᱟᱞᱮ ᱢᱟ ᱯᱩᱭᱥᱟᱹ ᱠᱚ ᱵᱟᱞᱮ ᱦᱟᱛᱟᱣ ᱞᱮᱜᱼᱟ, ᱛᱟᱭᱚᱢ ᱴᱷᱤᱠᱟᱹᱭᱮᱜᱼᱟ ᱱᱚᱰᱮ ᱫᱚ ᱠᱚ ᱜᱮᱢ ᱦᱚᱪᱚᱣᱟ ᱱᱟᱦᱟᱜ᱾ ᱤᱱᱟᱹ ᱠᱷᱟᱱ ᱛᱟᱭᱱᱚᱢ ᱟᱹᱞᱤᱧ, ᱛᱟᱭᱱᱚᱢ ᱱᱚᱝᱠᱟᱭᱮᱱᱟ, ᱟᱹᱞᱤᱧ ᱛᱮᱫ ᱛᱮ ᱞᱟᱜᱟᱣ ᱮᱱᱟ, ᱫᱤᱞᱞᱤ ᱠᱚ ᱮᱢᱟᱱ ᱠᱚ ᱴᱤᱢ ᱞᱟᱜᱟᱣ ᱠᱟᱛᱮ, ᱯᱩᱨᱟᱹ ᱯᱷᱳᱴᱳᱜᱨᱟᱯᱷᱤ, ᱵᱷᱤᱰᱤᱭᱳᱜᱨᱟᱯᱷᱤ ᱵᱟᱲᱟ ᱠᱟᱛᱮ ᱯᱩᱨᱟᱹ ᱫᱤᱞᱞᱤ ᱞᱤᱧ ᱵᱷᱮᱡᱟ ᱠᱟᱜ᱾ ᱛᱟᱭᱱᱚᱢ ᱩᱱᱤᱭᱟᱜ ᱫᱤᱱ ᱛᱟᱭ ᱠᱷᱟᱨᱟᱯ ᱛᱟᱦᱮᱸ ᱠᱟᱱᱟ, ᱛᱚ ᱴᱟᱴᱟ ᱠᱳᱢᱯᱟᱱᱤ ᱨᱮ ᱢᱟᱞ ᱵᱚᱞᱚᱱ ᱠᱟᱱ ᱛᱟᱦᱮᱸᱫ, ᱚᱱᱟ ᱥᱟᱵ ᱦᱚᱪᱚ ᱠᱮᱜᱼᱟ, ᱢᱟᱞ ᱥᱟᱵ ᱦᱚᱪᱚ ᱠᱮᱜᱼᱟ, ᱤᱞᱤᱜᱮᱞ ᱛᱟᱦᱮᱸ ᱠᱟᱱᱟ, ᱚᱱᱟ ᱨᱚᱥᱤᱫ ᱯᱷᱚᱥᱤᱫ ᱡᱮᱛᱮᱭᱟᱜ ᱱᱟᱹᱠᱞᱤ ᱛᱟᱦᱮᱸ ᱠᱟᱱᱟ᱾ ᱛᱚ ᱚᱱᱠᱟᱛᱮ ᱩᱱᱤ ᱥᱟᱵ ᱦᱚᱪᱚᱭᱮᱱ ᱠᱷᱟᱱ ᱛᱟᱭᱱᱚᱢ ᱢᱟ ᱥᱤᱡᱽ ᱠᱮᱜᱼᱟ ᱛᱟᱭ ᱠᱚ, ᱥᱤᱡᱽ ᱠᱮᱫ ᱛᱟᱠᱚ ᱛᱟᱭᱱᱚᱢ ᱩᱱᱤ ᱢᱟᱭᱱᱤᱝ ᱚᱯᱷᱤᱥ ᱮ ᱪᱟᱞᱟᱣ ᱞᱮᱱᱟ, ᱢᱟᱭᱱᱤᱝ ᱚᱯᱷᱤᱥ ᱨᱮ ᱨᱟᱹᱜᱤ ᱛᱮ ᱫᱟᱞ ᱠᱮᱫ ᱠᱚᱣᱟᱭ, ᱠᱞᱟᱨᱠ ᱠᱚ ᱫᱟᱞ ᱠᱮᱫ ᱠᱚ ᱠᱷᱟᱱ ᱛᱟᱹᱦᱩ ᱠᱷᱟᱨᱟᱯ ᱮᱱᱟ ᱛᱟᱭ ᱠᱮᱥ, ᱯᱩᱨᱟᱹ ᱯᱟᱨᱢᱟᱱᱮᱱᱴ ᱩᱱᱤᱭᱟᱜ ᱛᱟᱭ ᱵᱚᱱᱫ ᱩᱛᱟᱹᱨ ᱟᱠᱟᱱᱟ᱾ ᱮᱱ ᱨᱮᱦᱚᱸ ᱤᱞᱤᱜᱮᱞ᱾ ᱥᱛᱷᱟᱱᱤᱭᱚ ᱵᱤᱫᱷᱟᱭᱚᱠ ᱥᱚᱧᱡᱤᱵ ᱥᱚᱨᱫᱟᱨ ᱚᱸᱰᱮ JMM ᱨᱤᱱᱤᱡ ᱢᱮᱱᱟᱭᱟ, ᱩᱱᱤᱭᱟᱜ ᱥᱟᱦᱛᱮ, ᱪᱮᱫᱟᱜ ᱥᱮ ᱵᱤᱫᱷᱟᱭᱚᱠ ᱠᱚ ᱯᱩᱭᱥᱟᱹ ᱫᱚᱨᱠᱟᱨ ᱟᱨ ᱯᱟᱵᱽᱞᱤᱠ ᱠᱚ ᱯᱩᱭᱥᱟᱹ ᱫᱚᱨᱠᱟᱨ, ᱯᱷᱩᱴᱵᱚᱞ ᱡᱟᱹᱨᱥᱤ, ᱦᱟᱺᱰᱤ ᱯᱟᱹᱨᱣᱟᱹ ᱪᱟᱠᱷᱱᱟ ᱫᱚᱨᱠᱟᱨ᱾ ᱤᱱᱟᱹᱠᱷᱟᱱ ᱵᱤᱫᱷᱟᱭᱚᱠ ᱦᱚᱸ ᱛᱚ ᱩᱱᱤ ᱟᱡᱟᱜ ᱯᱷᱮᱠᱴᱨᱤ ᱢᱟᱛᱟᱭ ᱵᱟᱹᱱᱩᱜ ᱟᱱᱟ᱾ ᱤᱱᱟᱹᱠᱷᱟᱱ ᱱᱩᱠᱩ ᱴᱷᱮᱱ ᱠᱷᱚᱱ ᱦᱟᱛᱟᱣ ᱠᱟᱛᱮᱫ ᱟᱵᱚᱨᱮᱱ ᱦᱚᱲᱮ ᱮᱢᱟ ᱠᱚᱣᱟᱭ ᱟᱨ ᱚᱱᱮ ᱚᱱᱠᱟ ᱠᱟᱛᱮᱫ ᱢᱟᱭᱤᱱᱥ ᱠᱚ ᱪᱟᱞᱟᱣ ᱮᱫᱟ᱾ ᱟᱨ ᱟᱹᱫᱤᱵᱟᱹᱥᱤ ᱟᱹᱰᱤ ᱜᱟᱱ ᱦᱟᱥᱟ ᱟᱹᱠᱷᱨᱤᱧᱚᱜ ᱠᱟᱱᱟ, ᱞᱤᱧ ᱧᱮᱞ ᱟᱹᱞᱤᱧ ᱫᱟᱬᱟᱱᱟ ᱟᱹᱞᱤᱧ ᱦᱚᱸ ᱯᱷᱤᱞᱰ ᱨᱮ᱾ ᱟᱫᱚ ᱫᱮᱠᱷᱚ, ᱱᱚᱰᱮ ᱟᱵᱚᱨᱮᱱ ᱯᱚᱞᱤᱴᱤᱥᱤᱭᱟᱱ ᱱᱩᱠᱩ ᱦᱚᱸ ᱫᱳᱥᱤᱫᱟᱨ ᱠᱟᱱᱟ ᱠᱚ, ᱮᱠ ᱱᱟᱢᱵᱟᱨ᱾ ᱫᱚᱥᱟᱨ ᱦᱩᱭᱩᱜ ᱠᱟᱱᱟ ᱟᱵᱚ ᱱᱩᱠᱩ ᱠᱮ, ᱟᱹᱞᱤᱧ ᱡᱟᱦᱟᱸ ᱞᱮᱠᱟ ᱤᱱᱴᱟᱨᱱᱮᱥᱱᱟᱞ ᱮᱭᱟᱨᱯᱳᱨᱴ ᱨᱮ ᱰᱤᱱᱳᱴᱤᱯᱷᱤᱠᱮᱥᱚᱱ ᱦᱚᱪᱚ ᱠᱮᱜᱼᱟ ᱞᱤᱧ, ᱚᱱᱠᱟ ᱜᱮ ᱱᱚᱣᱟ ᱠᱚ ᱞᱤᱡ ᱰᱤᱱᱳᱴᱤᱯᱷᱟᱭ ᱦᱩᱭ ᱫᱟᱲᱮᱭᱟᱜᱼᱟ, ᱠᱮᱱᱥᱮᱞ ᱦᱩᱭ ᱫᱟᱲᱮᱭᱟᱜᱼᱟ᱾ ᱚᱱᱟ ᱞᱟᱹᱜᱤᱫ ᱫᱚ ᱮᱠᱥᱚᱱ ᱯᱞᱟᱱ ᱟᱹᱰᱤ ᱥᱚᱞᱤᱰ, ᱢᱟᱱᱮ ᱞᱤᱧ ᱢᱮᱱᱮᱜᱼᱟ, ᱟᱞᱮ ᱡᱟᱦᱟᱸ ᱞᱮᱠᱟ ᱪᱟᱹᱢᱯᱟᱹᱭ ᱥᱚᱨᱮᱱ ᱵᱤᱫᱷᱟᱭᱚᱠ ᱠᱟᱱᱟᱭ, ᱚᱸᱰᱮᱱᱤᱡ ᱢᱚᱱᱛᱨᱤ ᱦᱚᱸ ᱠᱟᱱᱟᱭ, ᱟᱞᱮ ᱤᱱᱴᱟᱨᱱᱮᱥᱱᱟᱞ ᱮᱭᱟᱨᱯᱳᱨᱴ ᱵᱮᱱᱟᱜ ᱚᱱᱟ ᱠᱷᱤᱞᱟᱯ ᱨᱮ ᱚᱸᱰᱮᱱ ᱠᱚ ᱦᱚᱲ ᱡᱚᱠᱷᱚᱱ ᱮᱠᱥᱚᱱ ᱨᱮ ᱱᱚᱣᱟ ᱠᱚ ᱦᱮᱡ ᱮᱱᱟ ᱡᱮ ᱟᱞᱮ ᱵᱤᱫᱷᱟᱭᱚᱠ ᱡᱟᱦᱟᱸᱭ ᱜᱮ ᱡᱚᱱᱯᱨᱚᱛᱤᱱᱤᱫᱷᱤ ᱮᱨᱤᱭᱟ ᱨᱮ ᱵᱚᱞᱚ ᱜᱮ ᱵᱚᱱᱫᱚ, ᱚᱯᱷᱤᱥᱟᱨ ᱠᱚ ᱛᱚᱞ ᱠᱚ ᱛᱟᱦᱮᱸᱫ ᱠᱚ, ᱚᱱᱠᱟᱛᱮ ᱰᱤᱱᱳᱴᱤᱯᱷᱤᱠᱮᱥᱚᱱ᱾ ᱱᱤᱛᱚᱜ ᱦᱟᱹᱨᱤᱡ ᱤᱱᱴᱟᱨᱱᱮᱥᱱᱟᱞ ᱮᱭᱟᱨᱯᱳᱨᱴ ᱡᱟᱢᱥᱮᱫᱽᱯᱩᱨ ᱨᱮ ᱵᱮᱱᱟᱜ ᱨᱮᱱᱟᱜ ᱛᱟᱦᱮᱸ ᱠᱟᱱᱟ, ᱵᱟᱭ ᱵᱮᱱᱟᱣ ᱟᱠᱟᱱᱟ᱾ 4 ᱥᱟᱞ ᱠᱷᱚᱱ BJP ᱥᱚᱨᱠᱟᱨ ᱨᱮᱠᱚ ᱩᱫᱽᱜᱷᱟᱴᱚᱱ ᱟᱠᱟᱫᱼᱟ ᱨᱚᱜᱷᱩᱣᱟᱨ ᱫᱟᱥ, ᱛᱚ ᱚᱱᱟ ᱦᱚᱸ ᱵᱟᱭ ᱵᱮᱱᱟᱜ ᱠᱟᱱᱟ᱾ ᱛᱚ ᱚᱱᱠᱟᱛᱮ ᱮᱠᱥᱚᱱ ᱯᱞᱟᱱ ᱥᱚᱞᱤᱰ ᱛᱟᱦᱮᱱ ᱫᱚᱨᱠᱟᱨ, ᱤᱱᱟᱹᱠᱷᱟᱱ ᱫᱚ ᱨᱩᱠᱷᱟᱹᱣ ᱫᱚ ᱨᱩᱠᱷᱟᱹᱜᱼᱟ᱾ ᱥᱩᱱᱤᱞ ᱢᱟᱨᱟᱱᱰᱤ ᱱᱚᱣᱟ ᱟᱥᱣᱟᱥᱚᱱ ᱞᱤᱧ ᱮᱢᱟᱭ ᱠᱟᱱᱟ, ᱮᱠᱥᱚᱱ ᱯᱞᱟᱱ ᱥᱚᱞᱤᱰ ᱦᱩᱭᱩᱜ ᱢᱟ ᱜᱨᱟᱢ ᱥᱚᱵᱷᱟ ᱢᱟᱫᱽᱫᱷᱚᱢ ᱛᱮ, ᱥᱟᱢᱱᱮ ᱯᱷᱮᱥ ᱨᱮ ᱟᱞᱚᱵᱤᱱ ᱦᱤᱡᱩᱜᱼᱟ᱾ ᱩᱥᱟᱹᱵ ᱠᱚᱵᱤᱱ, ᱱᱚᱞᱮᱡᱽ ᱮᱢᱟ ᱠᱚᱵᱤᱱ᱾ ᱟᱨ ᱱᱚᱞᱮᱡᱽ ᱱᱩᱱᱟᱹᱜ ᱦᱚᱲ ᱦᱟᱹᱴᱤᱧ ᱟᱠᱚ ᱵᱤᱱ ᱥᱮ, ᱟᱹᱵᱤᱱ ᱡᱟᱦᱟᱸ ᱜᱮᱵᱤᱱ ᱪᱤᱠᱟᱹᱜ ᱨᱮᱦᱚᱸ ᱟᱱᱫᱳᱞᱚᱱ ᱫᱚ ᱵᱟᱭ ᱪᱟᱵᱟᱜᱼᱟ᱾ ᱟᱨ ᱫᱚᱥᱟᱨ ᱦᱩᱭᱩᱜ ᱠᱟᱱᱟ, ᱱᱤᱛᱚᱜ ᱫᱚ ᱢᱮᱱᱟᱠᱚ, ᱡᱟᱦᱟᱸᱭ ᱦᱚᱲ ᱴᱷᱮᱱ, ᱡᱟᱦᱟᱸᱭ ᱥᱚᱢᱟᱡᱽ ᱨᱮ ᱠᱟᱹᱣᱰᱤ ᱫᱟᱲᱮ ᱛᱟᱦᱮᱱᱟ, ᱩᱱᱤ ᱥᱚᱢᱟᱡᱽ ᱫᱚ ᱫᱤᱥᱚᱢᱮ ᱠᱚᱱᱴᱨᱳᱞ ᱫᱟᱲᱮᱭᱟᱜᱼᱟ, ᱯᱚᱞᱤᱴᱤᱠᱟᱞ ᱦᱚᱲᱮ ᱠᱚᱱᱴᱨᱳᱞ ᱫᱟᱲᱮᱭᱟᱠᱚᱣᱟ, ᱮᱰᱢᱤᱱᱤᱥᱴᱨᱮᱴᱤᱵᱷ ᱮ ᱠᱚᱱᱴᱨᱳᱞ ᱫᱟᱲᱮᱭᱟᱠᱚᱣᱟ᱾ ᱡᱟᱦᱟᱸ ᱞᱮᱠᱟ ᱢᱟᱨᱣᱟᱲᱤ, ᱯᱟᱧᱡᱟᱵᱤ ᱠᱚᱴᱷᱮᱱ ᱫᱚ ᱯᱩᱭᱥᱟᱹ ᱟᱹᱰᱤ ᱟᱭᱢᱟ ᱢᱮᱱᱟᱜᱼᱟ, ᱛᱚ ᱩᱱᱠᱩ ᱴᱷᱮᱱ ᱚᱱᱟ ᱞᱟᱹᱜᱤᱫ ᱟᱭᱢᱟ ᱯᱩᱭᱥᱟᱹ ᱢᱮᱱᱟᱜ ᱠᱷᱟᱹᱛᱤᱨ ᱛᱮᱜᱮ ᱛᱮᱦᱮᱧ ᱵᱤᱭᱩᱨᱳᱠᱨᱮᱴᱥ ᱦᱚᱸᱠᱚ ᱠᱤᱨᱤᱧᱮᱫ ᱠᱚᱣᱟ ᱟᱨ ᱯᱚᱞᱤᱴᱤᱥᱤᱭᱟᱱ ᱦᱚᱸᱠᱚ ᱠᱤᱨᱤᱧᱮᱫ ᱠᱚᱣᱟ᱾ ᱛᱚ ᱤᱱᱟᱹ ᱠᱷᱟᱱ ᱱᱩᱠᱩ ᱫᱚ ᱵᱟᱠᱚ ᱢᱮᱱᱟ ᱨᱟᱯᱷ ᱵᱷᱟᱥᱟ ᱛᱮ ᱨᱮᱱᱰᱤ ᱱᱟᱪ ᱱᱟᱪᱱᱟ᱾ ᱱᱩᱠᱩ ᱡᱮᱛᱮ ᱯᱚᱞᱤᱴᱤᱥᱤᱭᱟᱱ ᱥᱟᱞᱟ ᱠᱟᱵ ᱠᱟᱦᱟᱸ ᱠᱤᱥᱠᱮ ᱥᱟᱛ ᱯᱟᱞᱴᱤ ᱦᱳᱜᱟ, ᱟᱹᱵᱤᱱᱤᱡ ᱦᱚᱲ ᱫᱚᱭ ᱵᱟᱝ ᱠᱟᱱᱟ᱾ ᱵᱷᱳᱴ ᱮᱢ ᱢᱟᱱᱮ ᱜᱮ ᱴᱨᱟᱱᱥᱯᱷᱟᱨ ᱚᱯᱷ ᱯᱟᱣᱟᱨ, ᱟᱹᱵᱤᱱᱟᱜ ᱯᱟᱣᱟᱨ ᱵᱤᱱ ᱴᱨᱟᱱᱥᱯᱷᱟᱨ ᱠᱮᱜᱼᱟ ᱚᱱᱟ ᱠᱷᱟᱹᱛᱤᱨ ᱛᱮ ᱟᱹᱞᱤᱧ ᱫᱚ ᱱᱚᱣᱟ ᱯᱚᱧᱪᱟᱭᱮᱛ ᱪᱩᱱᱟᱣ ᱫᱚᱞᱤᱧ ᱵᱤᱨᱳᱫᱷ ᱟᱠᱟᱫᱼᱟ᱾ ᱱᱚᱣᱟ पेसा एक्ट हमारे झारखंड के लिए लागू नहीं है, फिफ्थ शेड्यूल के लिए। ᱵᱟᱝ ᱠᱚ ᱵᱟᱲᱟᱭᱟ᱾ ᱟᱹᱞᱤᱧ ᱛᱮᱦᱮᱧ ᱦᱚᱸ ᱫᱷᱟᱨᱱᱟ ᱨᱮ ᱟᱵᱚᱨᱮᱱ ᱠᱚᱲᱟ ᱠᱚ ᱫᱩᱲᱩᱵ ᱟᱠᱟᱱ ᱜᱮᱭᱟ, ᱴᱟᱱᱟ ᱵᱷᱟᱜᱟᱛ ᱠᱚ, ᱟᱹᱞᱤᱧ ᱛᱟᱞᱟᱨᱮ ᱜᱟᱭᱤᱰ ᱞᱤᱧ ᱮᱢᱟ ᱠᱚᱜᱮᱭᱟ ᱦᱟᱯᱛᱟ ᱨᱮ ᱵᱟᱨᱥᱤᱧ ᱪᱟᱞᱟᱣ ᱠᱟᱛᱮ᱾ ᱮᱠᱟᱞ, ᱮᱠᱟᱞ, ᱮᱠᱟᱞ ᱜᱚᱝᱠᱮ, ᱛᱚ ᱱᱚᱣᱟ ᱟᱵᱚ ᱯᱮᱥᱟ ᱨᱮ ᱱᱚᱣᱟ ᱡᱷᱟᱴᱠᱟ ᱮᱢ ᱛᱟᱦᱮᱸ ᱠᱟᱱᱟ᱾ ᱜᱚᱝᱠᱮ, ᱮᱠᱟᱞ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱱᱟᱥᱮᱭᱟᱜ ᱠᱟᱹᱴᱤᱡ ᱨᱚᱲ ᱨᱮ ᱠᱟᱹᱴᱤᱡ ᱧᱮᱞ ᱵᱮᱱ, ᱚᱱᱠᱟ ᱟᱹᱰᱤᱜᱟᱱ ᱟᱵᱚᱣᱟᱜ ᱴᱨᱟᱭᱤᱵᱽ ᱴᱤᱵᱷᱤ ᱟᱹᱰᱤᱜᱟᱱ ᱜᱚᱜᱚ ᱦᱚᱲ ᱠᱚ ᱧᱮᱞᱮᱫ ᱠᱟᱱᱟ, ᱠᱟᱹᱴᱤᱡ ᱣᱟᱨᱰ ᱨᱮᱦᱚᱸ ᱠᱟᱹᱴᱤᱡ ᱠᱚᱱᱥᱮᱱᱴᱨᱮᱴ ᱧᱚᱜ ᱵᱮᱱ ᱜᱚᱝᱠᱮ᱾ ᱦᱮᱸ, ᱥᱚᱨᱤ, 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 ᱥᱚᱨᱤ᱾ ᱦᱮᱸ, ᱥᱚᱨᱤ᱾ ᱛᱚ ᱚᱱᱠᱟᱛᱮ ᱛᱮᱦᱮᱧ ᱟᱵᱚ ᱚᱱᱟ ᱡᱟᱦᱟᱸ ᱡᱮ ᱢᱤᱫᱴᱤᱡ ᱯᱨᱚᱡᱟᱛᱟᱱᱛᱨᱤᱠ ᱞᱟᱹᱲᱦᱟᱹᱭ ᱪᱟᱞᱟᱜ ᱠᱟᱱᱟ, ᱵᱤᱨᱳᱫᱷ ᱨᱮᱱᱟᱜ ᱛᱟᱦᱮᱸ ᱠᱟᱱᱟ, ᱵᱟᱵᱚᱱ ᱵᱤᱨᱳᱫᱷ ᱞᱮᱜᱼᱟ᱾ ᱛᱚ ᱯᱮᱥᱟ ᱱᱚᱰᱮ ᱦᱩᱭᱩᱜᱼᱟ, ᱢᱟᱱᱮ ᱜᱮ ᱟᱹᱵᱤᱱᱟᱜ ᱡᱮᱛᱮ ᱞᱮᱠᱟᱱᱟᱜ ᱢᱟᱭᱱᱤᱝ ᱦᱩᱭᱩᱜᱼᱟ ᱱᱚᱰᱮ᱾ ᱯᱮᱥᱟ ᱨᱮᱫᱚ, ᱱᱚᱣᱟ ᱯᱮᱥᱟ ᱨᱤᱧ ᱢᱮᱱᱮᱫᱼᱟ, ᱟᱹᱵᱤᱱᱟᱜ ᱱᱚᱣᱟ ᱡᱮᱯᱤᱟᱨ ᱨᱮ ᱯᱟᱣᱟᱨ ᱵᱟᱹᱱᱩᱜ ᱟᱱᱟ᱾ ᱫᱚᱥᱟᱨ ᱦᱩᱭᱩᱜ ᱠᱟᱱᱟ ᱯᱮᱥᱟ᱾ ᱱᱚᱰᱮ ᱯᱮᱥᱟ ᱦᱮᱡ ᱮᱱᱠᱷᱟᱱ ᱟᱹᱵᱤᱱᱟᱜ ᱜᱨᱟᱢ ᱥᱚᱵᱷᱟ ᱯᱟᱣᱟᱨ ᱚᱠᱟᱨᱮ ᱛᱟᱹᱵᱤᱱ ᱛᱟᱦᱮᱱ ᱠᱟᱱᱟ? ᱵᱟᱹᱱᱩᱜ ᱟᱱᱟ᱾ ᱮᱠᱟᱞ, ᱮᱠᱟᱞ᱾ ᱥᱤᱡᱚᱜ ᱠᱟᱱᱟ᱾ ᱛᱚ ᱱᱚᱝᱠᱟᱱᱟᱜ ᱡᱤᱱᱤᱥ ᱟᱹᱵᱤᱱ ᱱᱚᱣᱟ ᱡᱤᱱᱤᱥ ᱵᱟᱝ ᱠᱚ ᱵᱩᱡᱷᱟᱹᱣ ᱧᱟᱢᱮᱫᱼᱟ ᱦᱚᱲ ᱟᱨ ᱡᱩᱣᱟᱹᱱ ᱠᱚᱲᱟ ᱠᱚ, ᱚᱱᱟ ᱠᱷᱟᱹᱛᱤᱨ ᱵᱷᱳᱴ ᱨᱮᱠᱚ ᱢᱮᱥᱟᱜ ᱠᱟᱱᱟ᱾ ᱛᱚ ᱟᱹᱞᱤᱧ ᱫᱚ ᱮᱢᱮᱞᱮ ᱮᱢᱯᱤ ᱵᱷᱳᱴ ᱫᱚ ᱵᱟᱹᱞᱤᱧ ᱵᱤᱨᱳᱫᱷ ᱮᱫᱟ, ᱠᱤᱱᱛᱩ ᱱᱚᱣᱟ ᱵᱷᱳᱴ ᱫᱚ ᱟᱹᱞᱤᱧ ᱫᱚ ᱮᱠᱟᱞ ᱜᱮ ᱱᱚᱰᱮ ᱫᱚ ᱡᱷᱟᱲᱠᱷᱚᱸᱰ ᱨᱮᱱᱟᱜ ᱥᱤᱰᱩᱞ ᱮᱨᱤᱭᱟ ᱨᱮ 13ᱴᱤ ᱤᱭᱟᱹ ᱨᱮᱫᱚ ᱰᱤᱥᱴᱨᱤᱠᱴ ᱨᱮ ᱵᱟᱝ ᱦᱩᱭᱩᱜ ᱫᱚᱨᱠᱟᱨ ᱛᱟᱦᱮᱸ ᱠᱟᱱᱟ᱾ ᱞᱮᱠᱤᱱ ᱟᱵᱚ ᱛᱮᱫ ᱛᱮᱜᱮ ᱞᱳᱵᱷ ᱞᱟᱞᱚᱪ ᱛᱮ ᱠᱟᱹᱦᱤ ᱱᱟ ᱠᱟᱹᱦᱤ ᱦᱟᱢ ᱞᱳᱜ ᱠᱟ ᱥᱟᱵᱷᱤ ᱟᱫᱢᱤ ᱠᱟ ᱥᱟᱞᱟ ᱞᱳᱵᱷ ᱞᱟᱞᱚᱪ᱾ ᱦᱮᱸ ᱪᱮ? ᱟᱫᱚ ᱚᱱᱟᱛᱮ ᱟᱹᱞᱤᱧ ᱞᱤᱧ ᱢᱮᱱᱟ, ᱟᱞᱮ ᱯᱩᱨᱵᱤ ᱥᱤᱝᱵᱷᱩᱢ ᱨᱮᱦᱚᱸ ᱢᱟᱹᱡᱷᱤ ᱠᱚᱦᱚᱸ ᱠᱚ ᱞᱟᱲᱟᱣ ᱞᱮᱯᱲᱟᱭᱮᱱᱟ, ᱢᱟᱹᱡᱷᱤ ᱠᱚ ᱵᱚᱭᱟᱱ ᱦᱚᱸ ᱵᱟᱠᱚ ᱮᱢ ᱫᱟᱲᱮᱭᱟᱜᱼᱟ᱾ ᱞᱮᱠᱤᱱ ᱦᱟᱸ, ᱟᱹᱵᱤᱱ ᱠᱚᱪᱟᱭ ᱨᱮᱫᱚ ᱢᱤᱫᱴᱤᱡ ᱵᱞᱚᱠ ᱨᱮᱫᱚ ᱞᱟᱹᱲᱦᱟᱹᱭ, ᱚᱸᱰᱮ ᱫᱚ ᱵᱷᱳᱴ ᱜᱮ ᱵᱟᱠᱚ ᱵᱷᱳᱴ ᱟᱠᱟᱜᱼᱟ, ᱛᱤᱸᱜᱩ ᱜᱮ ᱵᱟᱠᱚ ᱛᱤᱸᱜᱩ ᱞᱮᱱᱟ, ᱣᱤᱰᱨᱚ ᱦᱚᱪᱚ ᱠᱮᱫ ᱠᱚᱣᱟ ᱠᱚ᱾ ᱱᱚᱣᱟ ᱫᱚ ᱵᱟᱭ ᱦᱤᱡᱩᱜ ᱠᱟᱱᱟ ᱴᱤᱵᱷᱤ ᱨᱮ᱾ ᱟᱫᱚ ᱱᱚᱝᱠᱟᱱᱟᱜ ᱡᱤᱱᱤᱥ ᱠᱚ ᱟᱹᱰᱤ ᱡᱟᱦᱟᱸ ᱜᱮ ᱤᱛᱤᱦᱟᱥᱤᱠ ᱠᱚ ᱠᱟᱹᱢᱤᱭᱟ, 4 ᱫᱤᱱ ᱞᱟᱛᱮᱦᱟᱨ ᱠᱚ ᱪᱟᱹᱵᱤ ᱞᱮᱜᱼᱟ ᱰᱤᱥᱤ ᱚᱯᱷᱤᱥ, ᱱᱚᱣᱟ ᱦᱚᱸ ᱵᱟᱭ ᱦᱤᱡᱩᱜ ᱠᱟᱱᱟ᱾ ᱟᱫᱚ ᱟᱹᱞᱤᱧ ᱴᱨᱟᱭᱤᱵᱽ ᱴᱤᱵᱷᱤ ᱞᱤᱧ ᱨᱤᱠᱩᱭᱮᱥᱴ ᱮᱭᱟ ᱡᱮ 4 ᱫᱤᱱ ᱱᱚᱣᱟ ᱟᱪᱟᱨ ᱥᱚᱝᱦᱤᱛᱟ ᱥᱚᱢᱚᱭ ᱨᱮ ᱠᱚ ᱪᱟᱹᱵᱤ ᱠᱮᱜᱼᱟ, ᱮᱱ ᱨᱮᱦᱚᱸ ᱰᱤᱥᱤ ᱪᱮᱫᱟᱜ ᱵᱟᱭ ᱠᱮᱥ ᱟᱫ ᱠᱚᱣᱟ ᱚᱸᱰᱮᱱ ᱠᱚ ᱟᱹᱫᱤᱵᱟᱹᱥᱤ ᱠᱚ? ᱥᱟᱣᱟᱞ ᱱᱚᱣᱟ ᱟᱹᱰᱤ ᱢᱟᱨᱟᱝ ᱦᱤᱡᱩᱜ ᱠᱟᱱᱟ᱾ ᱠᱟᱹᱦᱤ ᱱᱟ ᱠᱟᱹᱦᱤ ᱰᱤᱥᱤ ᱜᱟᱞᱟᱛ ᱛᱷᱟ ᱭᱟ ᱭᱮ ᱠᱟᱹᱱᱩᱱ ᱜᱟᱞᱟᱛ ᱦᱟᱭ, ᱱᱚᱝᱠᱟᱱᱟᱜ ᱢᱮᱱᱟᱜᱼᱟ᱾ ᱟᱫᱚ ᱟᱵᱚ ᱚᱱᱟ ᱮᱠᱥᱮᱱ ᱟᱹᱰᱤ ᱥᱚᱞᱤᱰ ᱦᱟᱛᱟᱣ ᱦᱩᱭ ᱟᱵᱚᱱᱟ ᱟᱨ ᱟᱵᱚ ᱨᱤᱡᱤᱰ ᱛᱟᱦᱮᱸ ᱦᱩᱭᱩᱜᱼᱟ ᱟᱨ ᱫᱩᱥᱢᱟᱱ ᱴᱷᱤᱠᱟᱹ ᱦᱩᱭᱩᱜᱼᱟ᱾ ᱟᱨ ᱫᱩᱥᱢᱟᱱ ᱠᱚ ᱵᱤᱨᱩᱫᱽ ᱨᱮ ᱞᱟᱹᱲᱦᱟᱹᱭᱟᱵᱚᱱ, ᱫᱩᱥᱢᱟᱱ ᱠᱚ ᱛᱩᱞᱩᱡ ᱫᱚ ᱵᱟᱵᱚᱱ ᱞᱟᱹᱲᱦᱟᱹᱭᱟ᱾ ᱢᱟᱱᱮ ᱫᱩᱥᱢᱟᱱ ᱥᱟᱶᱛᱮ ᱟᱛᱮᱫ ᱫᱚ ᱵᱟᱵᱚᱱ ᱞᱟᱹᱲᱦᱟᱹᱭᱟ᱾ ᱟᱨ ᱟᱹᱞᱤᱧ ᱞᱟᱹᱜᱤᱫ ᱫᱚ ᱯᱚᱞᱤᱴᱤᱥᱤᱭᱟᱱ ᱫᱚ ᱯᱩᱨᱟᱹ ᱜᱮ ᱥᱚᱢᱟᱡᱽ ᱵᱤᱨᱳᱫᱷᱤ ᱠᱟᱱᱟ ᱠᱚ, ᱟᱹᱫᱤᱵᱟᱹᱥᱤ ᱵᱤᱨᱳᱫᱷᱤ ᱠᱟᱱᱟ ᱠᱚ, ᱠᱚᱨᱯᱳᱨᱮᱴ ᱟᱹᱫᱤᱵᱟᱹᱥᱤ ᱵᱤᱨᱳᱫᱷᱤ ᱠᱟᱱᱟ ᱠᱚ, ᱫᱤᱠᱩ ᱟᱹᱫᱤᱵᱟᱹᱥᱤ ᱵᱤᱨᱳᱫᱷᱤ ᱠᱟᱱᱟ ᱠᱚ᱾ ᱛᱚ ᱱᱩᱠᱩ ᱥᱟᱶ ᱟᱹᱵᱤᱱ ᱫᱚ ᱡᱩᱫᱤ ᱟᱹᱵᱤᱱ ᱩᱱᱠᱩᱣᱟᱜ ᱠᱷᱤᱞᱟᱯ ᱨᱮ ᱮᱠᱥᱮᱱ ᱯᱞᱟᱱ ᱵᱟᱹᱵᱤᱱ ᱦᱟᱛᱟᱣᱟ, ᱟᱹᱵᱤᱱ ᱱᱤᱛᱚᱜ ᱫᱚ ᱚᱱᱟᱛᱮ ᱟᱹᱞᱤᱧᱟᱜ ᱢᱤᱫᱴᱤᱡ ᱜᱮ ᱨᱟᱭ ᱢᱮᱱᱟᱜᱼᱟ ᱡᱮ ᱫᱮᱞᱟᱝ ᱵᱚᱱ ᱠᱮᱯᱤᱴᱟᱞᱤᱥᱴ ᱵᱚᱱ ᱵᱮᱱᱟᱜᱼᱟ, ᱠᱮᱯᱤᱴᱟᱞᱤᱥᱴ ᱵᱚᱱ ᱵᱮᱱᱟᱜᱼᱟ᱾ ᱠᱮᱯᱤᱴᱟᱞᱤᱥᱴ ᱵᱚᱱ ᱵᱮᱱᱟᱣ ᱞᱮᱱᱠᱷᱟᱱ ᱟᱵᱚ ᱜᱮ ᱚᱱᱟ ᱵᱚᱱ ᱦᱟᱛᱟᱣ ᱫᱟᱲᱮᱭᱟᱜᱼᱟ᱾ ᱟᱫᱚ ᱥᱩᱱᱤᱞ ᱢᱟᱨᱟᱱᱰᱤ ᱛᱟᱢ ᱠᱩᱠᱞᱤ ᱫᱚᱦᱚ ᱫᱟᱲᱮᱭᱟᱜᱼᱟ ᱡᱮ ᱯᱩᱭᱥᱟᱹ ᱛᱟᱵᱚᱱ ᱵᱟᱹᱱᱩᱜᱼᱟ᱾ ᱮᱠᱟᱞ ᱜᱚᱢᱠᱮ, ᱮᱠᱟᱞ, ᱦᱳᱭ, ᱮᱠᱟᱞ᱾ ᱡᱟᱦᱟᱸ ᱞᱮᱠᱟ ᱠᱨᱤᱥᱱᱟ ᱦᱟᱸᱥᱫᱟ ᱜᱚᱢᱠᱮ ᱡᱟᱦᱟᱸ ᱞᱮᱠᱟ ᱞᱟᱹᱭ ᱠᱮᱜᱼᱟ ᱡᱮ ᱱᱚᱣᱟ ᱠᱚᱨᱮ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ, ᱤᱧ ᱥᱩᱱᱤᱞ ᱢᱟᱨᱟᱱᱰᱤ ᱜᱚᱢᱠᱮ ᱴᱷᱮᱱ ᱪᱟᱞᱟᱜ ᱫᱚᱦᱲᱟ ᱛᱮ᱾ ᱥᱩᱱᱤᱞ ᱢᱟᱨᱟᱱᱰᱤ ᱜᱚᱢᱠᱮ, ᱱᱚᱝᱠᱟᱱᱟᱜ ᱮᱴᱠᱮᱴᱚᱬᱮ ᱟᱯᱮ ᱯᱮ ᱥᱟᱦᱟᱣᱮᱫ ᱠᱟᱱᱟ, ᱱᱤᱛ ᱦᱚᱸ ᱯᱮ ᱥᱟᱦᱟᱣᱮᱫ ᱠᱟᱱ ᱜᱮᱭᱟ ᱠᱚ, ᱠᱷᱟᱥ ᱠᱟᱨᱠᱮ ᱚᱱᱟ ᱠᱚ ᱴᱚᱴᱷᱟ ᱨᱮ ᱪᱮᱫ ᱞᱮᱠᱟᱱᱟᱜ ᱮᱴᱠᱮᱴᱚᱬᱮ ᱟᱨᱦᱚᱸ ᱧᱮᱞ ᱧᱟᱢᱚᱜ ᱠᱟᱱᱟ? ᱟᱨ ᱱᱚᱣᱟ ᱠᱚ ᱡᱟᱦᱟᱸ ᱛᱤᱱᱟᱹᱜ ᱜᱮ ᱮᱴᱠᱮᱴᱚᱬᱮ ᱧᱮᱞ ᱧᱟᱢᱚᱜ ᱠᱟᱱᱟ, ᱟᱱᱞᱤᱜᱟᱞ ᱢᱟᱭᱤᱱᱥ ᱢᱟ ᱚᱸᱰᱮ ᱪᱟᱞᱟᱜ ᱠᱟᱱ ᱜᱮᱭᱟ, ᱚᱸᱰᱮ ᱢᱟ ᱧᱮᱞ ᱧᱟᱢᱚᱜ ᱠᱟᱱᱟ, ᱥᱟᱶᱛᱮ ᱚᱱᱟ ᱠᱚᱨᱮ ᱟᱯᱮ ᱯᱮ ᱞᱟᱹᱭ ᱠᱟᱱᱟ ᱡᱮ ᱚᱸᱰᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱛᱚ ᱢᱮᱱ ᱜᱟᱱᱚᱜᱼᱟ ᱡᱮ ᱱᱚᱣᱟ ᱠᱚᱨᱮ ᱡᱟᱸᱜᱮ ᱫᱟᱨᱟᱢ ᱞᱟᱹᱜᱤᱫ ᱛᱮ ᱟᱯᱮ ᱯᱟᱦᱴᱟ ᱠᱷᱚᱱᱟᱜ ᱪᱮᱫ ᱞᱮᱠᱟᱱᱟᱜ ᱯᱟᱹᱣᱲᱤ ᱯᱮ ᱞᱟᱦᱟ ᱠᱚᱣᱟ ᱱᱤᱛ ᱦᱟᱹᱵᱤᱡ ᱛᱮ? ᱜᱚᱢᱠᱮ, ᱥᱟᱱᱟᱢ ᱠᱷᱚᱱ ᱢᱟᱨᱟᱝ ᱤᱧ ᱞᱟᱹᱭ ᱯᱮᱭᱟ, ᱟᱵᱚᱣᱟᱜ ᱫᱤᱥᱚᱢ ᱟᱵᱚᱣᱟᱜ ᱨᱟᱡᱽ ᱫᱚ ᱥᱤᱨᱤᱯ ᱢᱮᱱ ᱨᱮ ᱢᱮᱱᱟᱜᱼᱟ, ᱠᱤᱛᱟᱹᱵ ᱨᱮ ᱢᱮᱱᱟᱜᱼᱟ, ᱨᱚᱲ ᱠᱟᱫᱟ ᱠᱚ ᱦᱟᱯᱲᱟᱢ ᱠᱚ, ᱞᱮᱠᱤᱱ ᱱᱤᱛ ᱠᱟᱛᱮ ᱫᱚ ᱵᱟᱹᱱᱩᱜ ᱜᱮᱭᱟ ᱚᱱᱠᱟᱱᱟᱜ ᱡᱟᱦᱟᱱᱟᱜ᱾ ᱱᱤᱛ ᱠᱟᱛᱮ ᱫᱚ ᱠᱚ ᱢᱮᱛᱟᱣᱟᱜᱼᱟ, ᱟᱵᱚᱨᱮᱱ ᱵᱚᱱ ᱵᱟᱱᱟᱣ ᱠᱮᱫᱮᱭᱟ ᱦᱮᱢᱚᱱᱛ ᱥᱚᱨᱮᱱ, ᱡᱚ ᱠᱤ ᱥᱚᱨᱠᱟᱨ ᱵᱚᱱ ᱵᱟᱱᱟᱣ ᱠᱟᱛᱮ ᱟᱵᱚ ᱵᱚᱱ ᱵᱟᱧᱪᱟᱣ ᱵᱚᱱᱟᱭ, ᱢᱮᱱᱠᱷᱟᱱ ᱵᱟᱧᱪᱟᱣ ᱞᱮᱠᱟ ᱫᱚ ᱢᱤᱫᱴᱮᱡ ᱦᱚᱸ ᱵᱟᱭ ᱠᱟᱹᱢᱤ ᱠᱟᱫᱟ᱾ ᱟᱨ ᱱᱤᱭᱟᱹ ᱥᱤᱫᱷᱟ ᱵᱤᱨᱳᱫᱷ ᱢᱮᱱᱟᱜᱼᱟ ᱥᱚᱨᱠᱟᱨ ᱥᱚᱸᱜᱮ, ᱪᱟᱦᱮ ᱵᱤᱡᱮᱯᱤ ᱛᱟᱦᱮᱸ ᱠᱟᱱ, ᱪᱟᱦᱮ ᱡᱮᱮᱢᱮᱢ ᱠᱟᱱ, ᱵᱟᱱᱟᱨ ᱜᱮ ᱢᱤᱫ ᱠᱤᱱ ᱠᱟᱹᱢᱤᱭᱮᱫᱟ᱾ ᱟᱨ ᱡᱮᱮᱢᱮᱢ ᱛᱩᱞᱩᱡ ᱱᱩᱭ ᱵᱤᱡᱮᱯᱤ ᱪᱮᱫᱟᱜ ᱤᱰᱤ ᱞᱟᱜᱟᱣ ᱦᱚᱪᱚ ᱠᱟᱫᱟ, ᱱᱤᱭᱟᱹ ᱦᱚᱸ ᱩᱱᱤᱭᱟᱜ ᱦᱤᱛ ᱢᱮᱱᱟᱜᱼᱟ᱾ ᱩᱱᱤ ᱫᱚ ᱦᱩᱫᱤᱥ ᱠᱮᱫᱟ ᱠᱤ ᱟᱜᱟᱨ ᱡᱮᱮᱢᱮᱢ ᱱᱤᱛᱚᱜ ᱥᱚᱨᱠᱟᱨ ᱨᱮ ᱢᱮᱱᱟᱭᱟ, ᱡᱚᱛᱚᱭ ᱦᱟᱰᱟᱜ ᱪᱟᱵᱟᱭᱟ ᱵᱩᱨᱩ, ᱟᱨ ᱦᱟᱰᱟᱜ ᱠᱟᱛᱮ ᱥᱟᱱᱟᱢᱮ ᱪᱟᱵᱟᱭ ᱞᱮᱠᱷᱟᱡ ᱫᱚ ᱟᱵᱚ ᱞᱟᱹᱜᱤᱫ ᱪᱮᱫ ᱥᱟᱨᱮᱡᱚᱜᱼᱟ? ᱟᱫᱚ ᱩᱱᱤ ᱫᱚ ᱱᱚᱰᱮ ᱯᱩᱡᱟ ᱥᱤᱝᱜᱷᱟᱞ ᱟᱨ ᱛᱤᱱᱟᱹᱜ ᱜᱟᱱ ᱢᱮᱱᱟᱜ ᱠᱚᱣᱟ ᱡᱚᱛᱚ ᱪᱮᱛᱟᱱ ᱨᱮ ᱦᱚᱲᱮ ᱞᱟᱜᱟᱣ ᱠᱮᱫ ᱠᱚᱣᱟ ᱠᱤ ᱟᱵᱷᱤ ᱵᱚᱱᱫ ᱠᱟᱨᱳ, ᱯᱟᱦᱟᱲ ᱪᱟᱞᱟᱱᱟ ᱵᱚᱱᱫ ᱠᱟᱨᱳ, ᱚᱵᱮᱫᱷ ᱢᱟᱭᱱᱤᱝ ᱦᱳ ᱨᱟᱦᱟ ᱦᱟᱭ ᱟᱨ ᱨᱚᱭᱮᱞᱴᱤ ᱵᱟᱠᱚ ᱧᱟᱢ ᱮᱫᱟ᱾ ᱞᱮᱠᱤᱱ ᱱᱚᱰᱮ ᱥᱚᱨᱠᱟᱨ ᱨᱮᱱ ᱦᱚᱲ ᱠᱚ ᱛᱤᱸᱜᱩ ᱠᱚᱜ ᱠᱟᱱᱟ, ᱯᱚᱝᱠᱚᱡᱽ ᱢᱤᱥᱨᱟ ᱞᱮᱠᱟᱱ ᱦᱚᱲ, ᱟᱨ ᱟᱹᱰᱤ ᱜᱟᱱ ᱦᱚᱲ ᱚᱱᱠᱟ ᱠᱚ ᱯᱩᱨᱟᱹ ᱥᱟᱱᱛᱟᱞ ᱯᱟᱨᱜᱟᱱᱟ ᱨᱮ ᱮᱠᱴᱤᱵᱷ ᱢᱮᱱᱟᱜ ᱠᱚᱣᱟ᱾ ᱟᱨ ᱩᱱᱠᱩ ᱞᱮᱠᱟᱛᱮ ᱟᱵᱚᱨᱮᱱ ᱥᱚᱨᱠᱟᱨ ᱦᱚᱸ ᱠᱟᱹᱦᱤ ᱱᱟ ᱠᱟᱹᱦᱤ ᱛᱮ ᱨᱚᱭᱮᱞᱴᱤᱭ ᱧᱟᱢ ᱮᱫᱟ ᱟᱨ ᱪᱮᱫ ᱦᱚᱸ ᱵᱟᱭ ᱨᱚᱲ ᱫᱟᱲᱮᱭᱟᱜ ᱠᱟᱱᱟ᱾ ᱟᱨ ᱟᱵᱚᱣᱟᱜ ᱫᱤᱥᱚᱢ, ᱟᱵᱚᱣᱟᱜ ᱨᱟᱡᱽ ᱠᱷᱟᱹᱞᱤ ᱟᱜᱼᱥᱟᱨ ᱧᱮᱞ ᱠᱟᱛᱮ ᱤᱱᱟᱹᱜ ᱠᱚ ᱠᱩᱥᱤᱣ ᱠᱟᱱᱟ ᱠᱤ ᱟᱵᱚᱨᱮᱱ ᱥᱚᱨᱠᱟᱨᱤᱧ ᱡᱤᱛᱟᱹᱣ ᱮᱭᱟ ᱟᱨ ᱟᱵᱚ ᱞᱟᱹᱜᱤᱫ ᱮ ᱠᱟᱹᱢᱤᱭᱟ, ᱢᱮᱱᱠᱷᱟᱱ ᱱᱤᱛ ᱠᱚ ᱢᱮᱱᱫᱟ ᱠᱤ ᱪᱮᱫ ᱦᱚᱸ ᱵᱟᱭ ᱪᱮᱠᱟᱭᱮᱫᱟ ᱟᱵᱚ ᱞᱟᱹᱜᱤᱫ᱾ ᱟᱵᱚ ᱚᱱᱟ ᱥᱩᱫᱷ ᱯᱮᱭᱡᱚᱞ ᱵᱟᱠᱚ ᱧᱟᱢ ᱮᱫᱟ᱾ ᱱᱤᱭᱟᱹ ᱵᱩᱨᱩ ᱢᱟᱭᱤᱱᱥ ᱤᱭᱟᱹᱛᱮ ᱟᱰᱮ ᱯᱟᱥᱮ ᱡᱚ ᱟᱹᱛᱩ ᱢᱮᱱᱟᱜᱼᱟ, ᱠᱟᱨᱤᱵ ᱠᱟᱨᱤᱵ ᱯᱩᱨᱟᱹ ᱪᱷᱮᱛ ᱨᱮᱱ, ᱯᱨᱚᱠᱷᱚᱸᱰ ᱨᱮᱱ ᱯᱩᱨᱟᱹ ᱟᱹᱛᱩ ᱨᱮᱱᱟᱜ ᱚᱛ ᱦᱟᱥᱟ ᱠᱚ ᱵᱟᱹᱲᱤᱡ ᱪᱟᱵᱟᱣ ᱠᱟᱱᱟ᱾ ᱚᱱᱟ ᱦᱟᱥᱟ ᱫᱟᱜ ᱠᱟᱛᱮ ᱚᱱᱟ ᱵᱟᱦᱟᱜ ᱠᱟᱱᱟ, ᱚᱱᱟ ᱵᱟᱦᱟᱣ ᱠᱟᱛᱮ ᱪᱟᱞᱟᱜ ᱠᱟᱱᱟ ᱠᱷᱮᱛ ᱨᱮ᱾ ᱟᱫᱚ ᱚᱱᱟ ᱦᱩᱲᱩ ᱦᱩᱭ ᱫᱟᱲᱮᱭᱟᱜᱼᱟ, ᱚᱱᱟ ᱪᱟᱥᱵᱟᱥ ᱦᱩᱭ ᱫᱟᱲᱮᱭᱟᱜᱼᱟ, ᱚᱱᱟ ᱚᱸᱰᱮ ᱨᱮᱱ ᱜᱤᱫᱟᱹᱨ ᱯᱤᱫᱟᱹᱨ ᱯᱷᱩᱴᱵᱚᱞ ᱠᱚ ᱜᱟᱛᱮ ᱫᱟᱲᱮᱭᱟᱜᱼᱟ, ᱟᱨ ᱚᱸᱰᱮ ᱨᱮᱱ ᱪᱮᱫ ᱠᱚ ᱢᱮᱛᱟ ᱠᱚᱣᱟ, ᱡᱟᱱᱣᱟᱨ ᱠᱚ ᱢᱮᱱᱟᱜ ᱠᱚᱣᱟ, ᱪᱤᱞᱤ ᱦᱚᱸ ᱵᱟᱠᱚ ᱪᱤᱠᱟ ᱫᱟᱲᱮᱭᱟᱜᱼᱟ᱾ ᱟᱨ ᱨᱟᱦᱤ ᱵᱟᱛ ᱡᱟᱸᱜᱮ ᱫᱟᱨᱟᱢ ᱨᱮᱭᱟᱝ, ᱟᱫᱚ ᱡᱟᱸᱜᱮ ᱫᱟᱨᱟᱢ ᱫᱚ ᱪᱤᱠᱟ ᱠᱚ ᱡᱟᱸᱜᱮ ᱫᱟᱨᱟᱢᱟ? ᱡᱟᱸᱜᱮ ᱫᱟᱨᱟᱢᱮᱫ ᱠᱷᱟᱱ ᱠᱷᱟᱡ ᱠᱚ ᱚᱸᱰᱮ ᱯᱨᱚᱥᱟᱥᱚᱱᱤᱠ ᱵᱤᱵᱷᱟᱜᱽ ᱠᱚ ᱦᱤᱡᱩᱜ ᱠᱟᱱᱟ, SP, DC, कि तुम लोग यहाँ अवरोध क्यों लगाए हो, तुम लोग को पकड़ के लेके जाएंगे, तुम लोग सरकारी काम में बाधा डाल रहे हो। ᱟᱫᱚ ᱦᱚᱲ ᱵᱟᱠᱚ ᱵᱟᱲᱟᱭᱟ ᱥᱚᱨᱠᱟᱨᱤ ᱠᱟᱢ ᱠᱚᱱ ᱥᱟ ᱦᱳᱛᱟ ᱦᱟᱭ᱾ ᱮᱠᱟᱞ, ᱱᱤᱛᱚᱜ ᱡᱟᱦᱟᱸ ᱞᱮᱠᱟᱱᱟᱜ ᱱᱚᱣᱟ ᱥᱩᱱᱤᱞ ᱢᱟᱨᱟᱱᱰᱤ ᱜᱚᱢᱠᱮ ᱡᱟᱦᱟᱸ ᱞᱮᱠᱟᱱᱟᱜ ᱮᱴᱠᱮᱴᱚᱬᱮ ᱠᱟᱛᱷᱟ ᱠᱚ ᱚᱱᱟ ᱠᱚ ᱴᱚᱴᱷᱟ ᱨᱮᱭᱟᱜ ᱞᱟᱹᱭ ᱠᱟᱱᱟ, ᱢᱮᱱ ᱜᱟᱱᱚᱜᱼᱟ ᱡᱮ ᱱᱤᱛᱚᱜ ᱚᱸᱰᱮ ᱨᱮᱱ ᱡᱟᱦᱟᱸ ᱛᱤᱱᱟᱹᱜ ᱟᱹᱫᱤᱢ ᱠᱚ ᱢᱮᱱᱟᱜ ᱠᱟᱜ ᱠᱚᱣᱟ, ᱟᱠᱚᱣᱟᱜ ᱞᱤᱡᱽ ᱢᱮᱱᱟᱜ ᱠᱟᱫᱟ, ᱟᱠᱚ ᱠᱚ ᱢᱟᱹᱞᱤᱠ ᱠᱟᱱᱟ, ᱢᱮᱱᱠᱷᱟᱱ ᱟᱥᱚᱞ ᱢᱟᱹᱞᱤᱠ ᱫᱚ ᱮᱴᱟᱜ ᱠᱚ ᱢᱮᱱᱟᱜ ᱠᱟᱜ ᱠᱚᱣᱟ᱾ ᱱᱤᱛᱚᱜ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱚᱸᱰᱮ ᱟᱹᱱᱟᱹᱨᱤ ᱠᱚ ᱡᱟᱹᱨᱤ ᱟᱠᱟᱫᱼᱟ ᱡᱮ ᱱᱤᱛᱚᱜ ᱡᱟᱦᱟᱸ ᱛᱤᱱᱟᱹᱜ ᱜᱮ ᱟᱱᱞᱤᱜᱟᱞ ᱢᱟᱭᱤᱱ ᱪᱟᱞᱟᱜ ᱠᱟᱱᱟ ᱥᱟᱱᱟᱢ ᱵᱚᱱᱫᱚᱜ ᱢᱟ, ᱢᱮᱱᱠᱷᱟᱱ ᱡᱟᱦᱟᱸ ᱞᱮᱠᱟ ᱜᱨᱟᱣᱩᱱᱰ ᱞᱮᱵᱮᱞ ᱨᱮ ᱪᱟᱞᱟᱣ ᱠᱟᱛᱮ ᱧᱮᱞ ᱞᱮᱠᱷᱟᱱ ᱱᱤᱛ ᱦᱚᱸ ᱪᱟᱹᱞᱩᱜ ᱠᱟᱱ ᱜᱮᱭᱟ᱾ ᱱᱤᱛ ᱦᱚᱸ ᱡᱟᱦᱟᱸ ᱛᱤᱱᱟᱹᱜ ᱜᱮ ᱚᱱᱟ ᱠᱚᱨᱮ, ᱱᱚᱣᱟ ᱠᱚᱨᱮ ᱢᱟᱹᱞᱤᱠ ᱢᱮᱱᱟᱜ ᱠᱟᱜ ᱠᱚᱣᱟ, ᱩᱱᱠᱩ ᱠᱚ ᱪᱟᱹᱞᱩ ᱦᱚᱪᱚᱭᱮᱫᱟ᱾ ᱟᱨ ᱱᱤᱛᱚᱜ ᱡᱟᱦᱟᱸ ᱛᱤᱱᱟᱹᱜ ᱯᱩᱞᱤᱥᱟᱜ ᱮᱠᱥᱮᱱ ᱦᱩᱭᱩᱜ ᱠᱟᱱᱟ, ᱩᱱᱨᱮ ᱧᱮᱞ ᱧᱟᱢᱚᱜ ᱠᱟᱱᱟ ᱥᱟᱫᱷᱟᱨᱚᱱ ᱠᱟᱹᱢᱤᱭᱟᱹ ᱟᱨ ᱵᱟᱝ ᱢᱩᱱᱥᱤ ᱞᱮᱠᱟᱱ ᱦᱚᱲ ᱠᱚ ᱮᱨᱮᱥᱴ ᱠᱚᱣᱟ᱾ ᱱᱚᱣᱟ ᱜᱟᱞᱢᱟᱨᱟᱣ ᱱᱤᱛ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱥᱟᱱᱛᱷᱟᱞ ᱯᱟᱨᱜᱟᱱᱟ ᱨᱮ, ᱡᱟᱦᱟᱸ ᱨᱮ ᱱᱤᱛᱚᱜ ᱧᱮᱞ ᱧᱟᱢᱚᱜ ᱠᱟᱱᱟ ᱡᱮ ᱟᱹᱰᱤ ᱜᱟᱱ ᱟᱹᱫᱤᱢ ᱦᱚᱲ ᱠᱚᱣᱟᱜ ᱧᱩᱛᱩᱢ ᱛᱮ ᱞᱤᱡᱽ ᱢᱮᱱᱟᱜ ᱟᱠᱟᱫᱟ, ᱢᱮᱱᱠᱷᱟᱱ ᱩᱱᱠᱩ ᱟᱹᱫᱤᱢ ᱦᱚᱲ ᱠᱚ ᱱᱤᱛᱚᱜ ᱢᱟᱹᱞᱤᱠ ᱞᱮᱠᱟ ᱵᱟᱹᱱᱩᱜ ᱠᱚᱣᱟ, ᱢᱮᱱᱫᱚ ᱩᱱᱠᱩ ᱱᱤᱛ ᱠᱟᱴᱯᱩᱛᱞᱤ ᱞᱮᱠᱟ ᱢᱮᱱᱟᱜ ᱟᱠᱟᱫ ᱠᱚᱣᱟ᱾ ᱪᱮᱫᱟᱜ ᱥᱮ ᱚᱸᱰᱮ ᱨᱮᱱ ᱡᱟᱦᱟᱸ ᱛᱤᱱᱟᱹᱜ ᱫᱤᱠᱩ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱟᱠᱚ ᱞᱮᱠᱟ ᱛᱮᱠᱚ ᱮᱱᱮᱡ ᱮᱫ ᱠᱚᱣᱟ᱾ ᱤᱧ ᱜᱚᱢᱠᱮ ᱴᱷᱮᱱ, ᱤᱧ ᱛᱮ ᱠᱨᱤᱥᱱᱟ ᱦᱟᱸᱥᱫᱟ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱢᱮᱱ ᱜᱟᱱᱚᱜᱼᱟ ᱡᱮ ᱥᱟᱱᱛᱷᱟᱞ ᱯᱟᱨᱜᱟᱱᱟ ᱨᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱥᱮ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱠᱟᱛᱷᱟ ᱢᱮᱱᱟᱜ ᱠᱟᱫᱟ, ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱣᱟ ᱨᱟᱡᱽ ᱫᱚ ᱠᱟᱛᱷᱟ ᱦᱩᱭᱩᱜ ᱠᱟᱱᱟ, ᱢᱮᱱᱠᱷᱟᱱ ᱨᱟᱡᱽ ᱢᱟ ᱫᱤᱠᱩ ᱜᱟᱛᱟᱠ ᱨᱮᱱ ᱦᱚᱲ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱩᱱᱠᱩ ᱠᱚ ᱨᱟᱡᱽ ᱮᱫ ᱠᱟᱱᱟ᱾ ᱛᱚ ᱱᱚᱣᱟ ᱨᱮ ᱧᱮᱞ ᱜᱟᱱᱚᱜᱼᱟ ᱡᱮ ᱡᱟᱦᱟᱸ ᱛᱤᱱᱟᱹᱜ ᱜᱮ ᱚᱸᱰᱮ ᱨᱮᱱ ᱟᱹᱫᱤᱢ ᱦᱚᱲ ᱠᱚ ᱟᱠᱚ ᱞᱮᱠᱟᱛᱮ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ, ᱢᱮᱱᱠᱷᱟᱱ ᱟᱠᱚ ᱫᱚ ᱱᱟᱯᱟᱭ ᱥᱟᱺᱦᱤᱡ ᱛᱮ ᱥᱮ ᱟᱠᱚᱣᱟᱜ ᱩᱛᱱᱟᱹᱣ ᱞᱟᱹᱜᱤᱫ ᱛᱮ ᱟᱠᱚ ᱦᱚᱸ ᱵᱟᱠᱚ ᱪᱷᱩᱴᱟᱹᱣ ᱫᱟᱲᱮᱭᱟᱜ ᱠᱟᱱᱟ᱾ ᱜᱚᱢᱠᱮ᱾ ᱢᱤᱫᱴᱤᱡ ᱠᱟᱛᱷᱟ ᱠᱚ ᱢᱮᱱᱟ ᱦᱤᱱᱫᱤ ᱛᱮ, कि मांगने से भीख मिलता है, अधिकार नहीं। ᱱᱚᱣᱟ ᱢᱤᱫᱴᱤᱡ ᱥᱮᱫᱟᱭ ᱦᱟᱯᱲᱟᱢ ᱢᱮᱱ ᱟᱠᱟᱫ, ᱠᱚᱭ ᱠᱷᱟᱱ ᱫᱚᱢ ᱠᱚᱠᱚᱭ ᱧᱟᱢᱚᱜᱼᱟ, ᱠᱚᱭ ᱛᱮᱫᱚ ᱢᱟᱱᱮ ᱟᱡᱟᱜ ᱤᱪᱪᱷᱟ ᱛᱮ ᱠᱟᱹᱡ ᱫᱷᱟᱨᱟ ᱡᱟᱦᱟᱱᱟᱜ ᱮ ᱮᱢᱟᱢᱟ, ᱚᱫᱷᱤᱠᱟᱨ ᱫᱚ ᱵᱟᱢ ᱧᱟᱢᱟ᱾ ᱟᱫᱚ ᱟᱵᱚ ᱥᱟᱜ ᱱᱚᱣᱟ ᱛᱮᱦᱮᱧ ᱟᱹᱰᱤ ᱡᱚᱛᱷᱟᱛ, ᱢᱟᱱᱮ ᱚᱱᱟ ᱠᱟᱛᱷᱟ ᱞᱟᱹᱜᱩᱜ ᱠᱟᱱᱟ᱾ ᱟᱫᱚ ᱟᱹᱞᱤᱧᱟᱜ ᱢᱮᱱ ᱫᱚ, ᱛᱮᱦᱮᱧ ᱡᱟᱦᱟᱸ ᱜᱮ ᱱᱚᱣᱟ ᱥᱟᱱᱛᱟᱞ ᱯᱟᱨᱜᱟᱱᱟ ᱴᱚᱴᱷᱟ ᱨᱮ ᱦᱩᱭᱩᱜ ᱠᱟᱱᱟ, ᱪᱮ ᱡᱷᱟᱲᱠᱷᱚᱸᱰ ᱨᱮ ᱜᱚᱴᱟ ᱜᱮ ᱦᱩᱭᱩᱜ ᱠᱟᱱᱟ, ᱠᱚᱢᱚ ᱵᱮᱥᱤ, ᱟᱞᱮ ᱱᱚᱰᱮ ᱫᱚ ᱠᱚᱢ, ᱥᱟᱱᱛᱟᱞ ᱯᱟᱨᱜᱟᱱᱟ ᱰᱷᱮᱨ᱾ ᱟᱫᱚ ᱚᱸᱰᱮᱱᱟᱜ ᱫᱷᱤᱨᱤ ᱡᱟᱹᱥᱛᱤ ᱢᱮᱱᱟᱜᱼᱟ, ᱟᱞᱮ ᱱᱚᱰᱮ ᱦᱚᱸ ᱫᱷᱤᱨᱤ ᱰᱷᱮᱨ ᱢᱮᱱᱟᱜᱼᱟ, ᱞᱮᱠᱤᱱ ᱱᱚᱰᱮ ᱫᱚ ᱠᱟᱹᱡ ᱯᱚᱞᱤᱴᱤᱠᱟᱞ ᱯᱮᱸᱪ ᱠᱚ ᱟᱨ ᱟᱹᱛᱩ ᱠᱚᱨᱮ ᱰᱷᱮᱨ ᱠᱚ ᱵᱤᱨᱳᱫᱷ ᱠᱷᱟᱹᱛᱤᱨ ᱛᱮ ᱟᱞᱮ ᱫᱚ ᱱᱚᱰᱮ ᱞᱮ ᱯᱨᱟᱭ ᱫᱷᱟᱨᱟ ᱞᱮ ᱵᱤᱨᱳᱫᱷᱟ ᱟᱨ ᱵᱟᱞᱮ ᱠᱚᱨᱟᱣ ᱦᱚᱪᱚ᱾ ᱟᱫᱚ ᱠᱟᱛᱷᱟ ᱦᱩᱭᱩᱜ ᱠᱟᱱᱟ ᱤᱢᱟᱱᱫᱟᱨᱤ, ᱤᱢᱟᱱᱫᱟᱨᱤ ᱥᱟᱶ ᱥᱟᱶᱛᱮ ᱟᱹᱵᱤᱱᱟᱜ ᱟᱭᱰᱤᱭᱳᱞᱚᱡᱤ ᱛᱟᱹᱵᱤᱱ ᱴᱷᱤᱠ ᱛᱟᱦᱮᱱ ᱢᱟ, ᱵᱟᱝᱠᱷᱟᱱ ᱫᱚ ᱱᱚᱝᱠᱟᱜᱼᱟ ᱛᱚ ᱡᱮ ᱟᱹᱵᱤᱱᱤᱡ ᱢᱤᱫ ᱵᱟᱨ ᱦᱚᱲ ᱠᱚ ᱟᱹᱠᱷᱨᱤᱧᱚᱜ ᱜᱮᱭᱟ, ᱱᱚᱣᱟ ᱯᱟᱠᱠᱟ ᱜᱮᱭᱟ᱾ ᱟᱞᱮ ᱱᱚᱰᱮ ᱦᱚᱸᱠᱚ ᱟᱹᱠᱷᱨᱤᱧᱚᱜᱼᱟ, ᱞᱮᱠᱤᱱ ᱟᱞᱮ ᱥᱚᱸᱜᱮ ᱞᱮ ᱰᱤᱴᱮᱠᱴ ᱠᱚᱣᱟ ᱡᱮ ᱱᱩᱭ ᱟᱹᱠᱷᱨᱤᱧᱚᱜ ᱠᱟᱱᱟ, ᱱᱩᱭ ᱮᱠᱥᱯᱳᱡᱽ ᱠᱟᱭ ᱢᱟ᱾ ᱟᱫᱚ ᱚᱱᱠᱟᱛᱮ ᱛᱮᱦᱮᱧ ᱟᱵᱚ ᱱᱟ CNT ᱵᱟᱧᱪᱟᱜ ᱠᱟᱱᱟ, CNT ᱫᱚ ᱢᱮᱱᱟᱜᱼᱟ, ᱞᱮᱠᱤᱱ CNT ᱡᱟᱦᱟᱸ ᱮᱯᱷᱮᱠᱴᱮᱰ ᱮᱨᱤᱭᱟ ᱨᱮ ᱦᱟᱥᱟ, ᱵᱤᱨ ᱵᱩᱨᱩ, ᱱᱚᱣᱟ ᱵᱟᱭ ᱵᱟᱧᱪᱟᱜ ᱠᱟᱱᱟ᱾ ᱠᱟᱨᱚᱱ ᱪᱮᱫ? ᱛᱮᱦᱮᱧ ᱥᱚᱨᱠᱟᱨ ᱨᱮ ᱟᱢ ᱢᱮᱱᱟᱢᱟ, ᱥᱤᱫᱷᱟᱹ ᱥᱤᱫᱷᱟᱹ ᱢᱤᱫᱴᱤᱡ ᱱᱤᱭᱚᱢᱟᱵᱚᱞᱤ ᱟᱹᱜᱩᱭ ᱢᱮᱥᱮ ᱵᱷᱟᱹᱭ, ᱱᱚᱣᱟ ᱱᱤᱭᱚᱢᱟᱵᱚᱞᱤ ᱟᱹᱜᱩᱭ ᱢᱮ᱾ ᱪᱷᱚᱛᱛᱤᱥᱜᱚᱲ ᱨᱮ ᱥᱚᱨᱠᱟᱨ ᱡᱩᱫᱤ ᱚᱸᱰᱮ, ᱜᱚᱵᱷᱚᱨᱱᱚᱨ ᱡᱩᱫᱤ ᱚᱸᱰᱮ ᱡᱟᱦᱟᱸ 32ᱴᱤ ᱚᱸᱰᱮ ᱟᱹᱵᱤᱱ ᱱᱚᱜᱚᱨ ᱱᱤᱜᱚᱢ ᱮ ᱨᱟᱫ ᱫᱟᱲᱮᱭᱟᱜᱼᱟ, ᱤᱱᱟᱹᱠᱷᱟᱱ ᱱᱚᱰᱮᱱᱤᱡ ᱥᱚᱨᱠᱟᱨ ᱭᱟ ᱜᱚᱵᱷᱚᱨᱱᱚᱨ ᱪᱮᱫᱟᱜ ᱵᱟᱭ ᱫᱟᱲᱮᱭᱟᱜᱼᱟ? ᱱᱚᱰᱮ ᱦᱚᱸ ᱥᱚᱨᱠᱟᱨ ᱦᱩᱱᱟᱹᱝ ᱠᱮᱵᱤᱱᱮᱴ ᱨᱮ ᱱᱚᱣᱟ ᱢᱤᱫᱴᱤᱡ ᱨᱮᱜᱩᱞᱮᱥᱚᱱ ᱮ ᱟᱹᱜᱩᱭᱟ ᱵᱤᱫᱷᱟᱱ ᱥᱚᱵᱷᱟ ᱨᱮ, ᱠᱤ ᱡᱟᱦᱟᱸ ᱛᱤᱱᱟᱹᱜ ᱜᱮ SPT ᱭᱟ CNT act ᱨᱮᱠᱚ ᱩᱞᱞᱚᱝᱜᱷᱚᱱ ᱟᱠᱟᱫ, ᱱᱩᱠᱩ ᱪᱮᱛᱟᱱ ᱨᱮ ᱠᱨᱤᱢᱤᱱᱟᱞ ᱚᱯᱷᱮᱱᱥ ᱞᱟᱜᱟᱣ ᱠᱟᱛᱮ ᱱᱩᱠᱩ ᱟᱨᱮᱥᱴ ᱦᱩᱱᱟᱹᱝ ᱫᱚᱨᱠᱟᱨ᱾ ᱟᱨ ᱡᱟᱦᱟᱸ ᱜᱮ ᱚᱱᱟ ᱨᱤᱱᱤᱡ ᱡᱟᱦᱟᱸ ᱢᱤᱫᱴᱤᱡ ᱨᱟᱭᱟᱛᱤ ᱞᱮᱱᱰ ᱳᱱᱟᱨ ᱠᱟᱱᱟᱭ, ᱩᱱᱤ ᱠᱤ ᱚᱱᱟ ᱦᱟᱥᱟ ᱟᱯᱚᱥᱟᱭ ᱢᱮ᱾ ᱩᱱᱟᱹᱜ ᱫᱤᱱ ᱡᱟᱦᱟᱸᱢ ᱱᱚᱰᱮ ᱟᱢ ᱠᱚᱢᱟᱨᱥᱤᱭᱟᱞ ᱮᱢ, ᱟᱢᱮᱢ ᱱᱚᱰᱮᱢ ᱪᱟᱞᱟᱣᱮᱫᱼᱟ, ᱵᱤᱡᱽᱱᱮᱥ ᱮᱫᱼᱟ, ᱚᱱᱟ ᱵᱤᱡᱽᱱᱮᱥ ᱨᱮᱱᱟᱜ ᱥᱟᱱᱟᱢ ᱯᱚᱭᱥᱟ ᱨᱤᱠᱟᱵᱷᱟᱨᱤ ᱠᱟᱛᱮ ᱩᱱᱤ ᱟᱯᱚᱥᱟᱭ ᱢᱮ᱾ ᱛᱚ ᱱᱚᱣᱟ ᱯᱨᱚᱵᱷᱤᱡᱚᱱ ᱱᱚᱣᱟ ᱢᱮᱱᱟᱜᱼᱟ, ᱮᱠᱴ ᱨᱮ ᱢᱮᱱᱟᱜᱼᱟ, CNT SPT ᱨᱮ ᱢᱮᱱᱟᱜᱼᱟ, ᱞᱮᱠᱤᱱ ᱱᱚᱣᱟ ᱯᱟᱞᱚᱱ ᱵᱟᱭ ᱦᱩᱭᱩᱜ ᱠᱟᱱᱟ᱾ ᱞᱮᱠᱤᱱ ᱟᱫᱟᱨ ᱥᱴᱮᱴ ᱨᱮ, ᱩᱲᱤᱥᱥᱟ ᱨᱮᱞᱤᱧ ᱧᱮᱞᱟ, ᱢᱚᱭᱩᱨᱵᱷᱚᱸᱡᱽ ᱠᱷᱚᱱ ᱟᱞᱮ ᱥᱩᱨ ᱜᱮᱭᱟ, ᱛᱚ ᱢᱚᱭᱩᱨᱵᱷᱚᱸᱡᱽ ᱨᱮ ᱧᱮᱞ ᱟᱹᱞᱤᱧ ᱱᱚᱰᱮ ᱛᱤᱨᱤᱝ ᱵᱞᱚᱠ ᱠᱷᱚᱱ ᱮᱦᱚᱵ ᱠᱟᱛᱮ ᱟᱹᱵᱤᱱᱟᱜ ᱵᱟᱨᱤᱯᱟᱫᱟ ᱦᱟᱹᱨᱤᱡ ᱨᱳᱰ ᱫᱷᱟᱨᱮ ᱥᱮᱫ ᱫᱚ ᱱᱤᱛᱚᱜ ᱦᱚᱸ ᱡᱟᱭᱜᱟ ᱚᱱᱠᱟ ᱜᱮ ᱢᱮᱱᱟᱜᱼᱟ, ᱡᱟᱣ ᱡᱟᱦᱟᱸ ᱞᱮᱠᱟ 20 ᱥᱟᱞ ᱢᱟᱲᱟᱝ ᱞᱤᱧ ᱧᱮᱞ ᱞᱮᱜᱼᱟ ᱞᱟᱦᱟᱛᱮ, ᱚᱱᱠᱟ ᱜᱮ ᱢᱮᱱᱟᱜᱼᱟ᱾ ᱪᱮᱫᱟᱜ? ᱚᱸᱰᱮ ᱫᱚ ᱜᱚᱵᱷᱚᱨᱱᱢᱮᱱᱴ ᱤᱢᱟᱱᱫᱟᱨ ᱜᱮᱭᱟ ᱟᱨ ᱡᱚᱱᱛᱟ ᱠᱚ ᱠᱚᱱᱥᱟᱥ ᱜᱮᱭᱟ, ᱚᱱᱟᱛᱮ ᱚᱸᱰᱮ ᱫᱚ ᱟᱹᱫᱤᱵᱟᱹᱥᱤᱭᱟᱜ ᱦᱟᱥᱟ ᱮᱴᱟᱜ ᱠᱚ ᱵᱟᱠᱚ ᱦᱟᱛᱟᱣ ᱫᱟᱲᱮᱭᱟᱜ ᱠᱟᱱᱛᱮ ᱩᱱᱟᱹᱜ ᱵᱤᱞᱰᱤᱝ ᱠᱚ ᱵᱟᱭ ᱧᱮᱞᱚᱜᱚᱜᱼᱟ᱾ ᱟᱫᱚ ᱡᱟᱦᱟᱸ ᱜᱮ ᱱᱤᱛᱚᱜ ᱵᱤᱞᱰᱤᱝ ᱧᱮᱞᱚᱜᱚᱜ ᱠᱟᱱᱟ, ᱟᱹᱫᱤᱵᱟᱹᱥᱤ ᱠᱚ ᱟᱠᱚᱣᱟᱜ ᱯᱩᱭᱥᱟᱹ ᱛᱮᱠᱚ ᱵᱮᱱᱟᱣ ᱮᱫᱟ᱾ ᱟᱫᱚ ᱟᱵᱚ ᱱᱚᱰᱮ ᱫᱚ ᱛᱮᱦᱮᱧ ᱟᱹᱞᱤᱧ ᱫᱚᱞᱤᱧ ᱢᱮᱱᱟ, ᱱᱚᱣᱟ ᱥᱟᱣᱟᱞ ᱦᱤᱡᱩᱜᱼᱟ, ᱡᱩᱫᱤ ᱟᱵᱚ ᱦᱚᱸᱵᱚᱱ ᱵᱤᱡᱽᱱᱮᱥᱟ, ᱤᱱᱟᱹᱠᱷᱟᱱ ᱵᱤᱡᱽᱱᱮᱥ ᱞᱟᱹᱜᱤᱫ ᱯᱩᱭᱥᱟᱹ ᱫᱚᱨᱠᱟᱨᱚᱜᱼᱟ᱾ ᱯᱩᱭᱥᱟᱹ ᱤᱱᱟᱹᱠᱷᱟᱱ ᱵᱮᱝᱠ ᱵᱟᱭ ᱮᱢᱟ ᱵᱤᱱᱟ᱾ ᱟᱫᱚ ᱵᱮᱝᱠ ᱵᱟᱭ ᱮᱢᱟ ᱵᱤᱱᱟ, ᱥᱚᱨᱠᱟᱨ ᱱᱚᱣᱟ ᱨᱮ ᱜᱮᱨᱮᱱᱴᱟᱨ ᱵᱮᱱᱟᱜ ᱫᱚᱨᱠᱟᱨ ᱦᱩᱱᱟᱹᱝ᱾ ᱛᱮᱦᱮᱧ ᱟᱞᱮ 20 ᱥᱟᱞ ᱢᱟᱲᱟᱝ ᱠᱷᱚᱱ ᱱᱚᱣᱟ ᱞᱮ ᱢᱮᱱᱮᱫᱼᱟ ᱡᱮ ᱡᱮ ᱥᱚᱨᱠᱟᱨ ᱜᱮᱨᱮᱱᱴᱚᱨ ᱮ ᱵᱮᱱᱟᱜ ᱢᱟᱭ, ᱟᱹᱫᱤᱵᱟᱹᱥᱤ ᱠᱚ ᱞᱟᱹᱜᱤᱫ ᱞᱤᱡ ᱞᱟᱭᱥᱮᱱᱥ ᱟᱞᱮ ᱦᱟᱛᱟᱣᱟᱞᱮ, ᱦᱟᱛᱟᱣᱟ᱾ ᱟᱫᱚ ᱱᱟ ᱟᱹᱵᱤᱱ ᱜᱟᱹᱰᱤ ᱨᱮᱱᱟᱜ ᱞᱤᱡ ᱟᱹᱵᱤᱱ ᱞᱟᱭᱥᱮᱱᱥ ᱮ ᱮᱢᱟ ᱵᱤᱱ, ᱯᱟᱨᱢᱤᱴ ᱮ ᱮᱢᱟ ᱵᱤᱱ, ᱱᱟ ᱟᱹᱵᱤᱱ ᱞᱤᱡ ᱞᱟᱭᱥᱮᱱᱥ ᱢᱟᱭᱱᱤᱝ ᱨᱮᱱᱟᱜ ᱞᱟᱭᱥᱮᱱᱥ ᱮ ᱮᱢᱟ ᱵᱤᱱᱟ᱾ ᱛᱚ ᱟᱹᱵᱤᱱ ᱟᱨ ᱵᱮᱝᱠ ᱨᱮᱱᱟᱜ ᱡᱟᱦᱟᱸ ᱜᱮ ᱱᱚᱰᱮᱱᱟᱜ ᱞᱟᱯᱷᱲᱟ ᱢᱮᱱᱟᱜᱼᱟ, ᱵᱮᱝᱠ ᱫᱚ ᱚᱱᱟ ᱞᱟᱹᱜᱤᱫ ᱵᱟᱭ ᱮᱢᱟ ᱵᱚᱱᱟ ᱡᱮ ᱟᱵᱚ ᱫᱚ ᱵᱷᱟᱨᱚᱛ ᱨᱮᱱ ᱳᱱᱟᱨ ᱠᱟᱱᱟ ᱵᱚᱱ, ᱟᱨ ᱳᱱᱟᱨ ᱴᱷᱮᱱ ᱠᱷᱚᱱ ᱯᱩᱭᱥᱟᱹ ᱵᱟᱭ ᱦᱟᱛᱟᱣ ᱫᱟᱲᱮᱭᱟᱜᱼᱟ᱾ ᱮᱠ ᱱᱚᱢᱵᱚᱨ ᱚᱱᱟ᱾ ᱫᱚᱥᱟᱨ ᱦᱩᱭᱩᱜ ᱠᱟᱱᱟ ᱟᱵᱚ ITR ᱵᱟᱵᱚᱱ ᱵᱷᱚᱨᱟᱣᱟ᱾ ᱛᱚ ᱚᱱᱟ ᱡᱤᱱᱤᱥ ᱠᱚ ᱵᱟᱠᱚ ᱞᱟᱹᱞᱟᱹᱭᱟ ᱵᱮᱝᱠ ᱵᱟᱞᱟ ᱠᱚ, ᱟᱨ ᱟᱵᱚ ᱤᱱᱟᱹ ᱠᱷᱟᱱ ᱱᱚᱣᱟ ᱡᱤᱱᱤᱥ ᱠᱷᱚᱱ ᱠᱚ ᱵᱚᱧᱪᱤᱛ ᱵᱚᱱᱟ᱾ ᱡᱩᱫᱤ ᱞᱳᱱ ᱵᱚᱱ ᱧᱟᱢ ᱠᱷᱟᱱ ᱟᱵᱚ ᱵᱚᱱ ᱵᱤᱡᱽᱱᱮᱥ ᱫᱟᱲᱮᱭᱟᱜᱼᱟ᱾ ᱛᱚ ᱟᱫᱚ ᱱᱤᱛᱚᱜ ᱫᱚ ᱟᱞᱮ ᱫᱚ ᱚᱱᱟᱛᱮ ᱥᱚᱨᱠᱟᱨ ᱟᱨ ᱱᱩᱠᱩ ᱵᱮᱝᱠ ᱠᱚ ᱥᱟᱵᱟᱠ ᱥᱤᱠᱷᱟᱹᱣ ᱞᱟᱹᱜᱤᱫ ᱛᱮ ᱱᱤᱛᱚᱜ ᱫᱚ ᱚᱱᱟ ᱵᱟᱠᱚ ᱢᱮᱱᱟ ᱠᱚᱢᱩᱱᱤᱴᱤ, ᱱᱚᱣᱟ ᱤᱠᱳᱱᱚᱢᱤᱠᱟᱞ ᱥᱟᱥᱴᱮᱱᱮᱵᱚᱞ ᱰᱮᱵᱷᱞᱚᱯᱢᱮᱱᱴ ᱨᱮᱱᱟᱜ ᱠᱟᱹᱢᱤ ᱪᱟᱞᱟᱜ ᱠᱟᱱᱛᱮ ᱪᱷᱚᱛᱛᱤᱥᱜᱚᱲ ᱨᱮ ᱱᱤᱛᱚᱜ ᱫᱚ ᱱᱚᱣᱟ TRC ᱡᱟᱦᱟᱸ ᱴᱨᱟᱭᱵᱟᱞ ᱨᱤᱥᱳᱨᱥ ᱥᱮᱱᱴᱟᱨ ᱠᱷᱩᱞᱟᱹᱣ ᱠᱟᱛᱮ ᱱᱤᱛᱚᱜ ᱢᱟᱨᱠᱮᱴᱤᱝ ᱨᱮ ᱟᱬᱜᱚᱭᱮᱱᱟ ᱡᱮ ᱟᱹᱫᱤᱵᱟᱹᱥᱤ ᱴᱷᱮᱱ ᱱᱩᱱᱟᱹᱜ ᱨᱤᱥᱳᱨᱥ ᱢᱮᱱᱟᱜᱼᱟ, ᱱᱩᱱᱟᱹᱜ ᱨᱤᱥᱳᱨᱥ ᱢᱮᱱᱟᱜᱼᱟ, ᱱᱚᱣᱟ ᱢᱟ ᱫᱷᱤᱨᱤ ᱠᱚ, ᱵᱟᱹᱞᱤ ᱠᱚ, ᱡᱟᱦᱟᱸ ᱜᱮ ᱵᱤᱨ ᱵᱩᱨᱩ ᱨᱮᱱᱟᱜ ᱫᱟᱨᱮ ᱠᱚ ᱢᱮᱱᱟᱜᱼᱟ, ᱥᱟᱱᱟᱢ ᱞᱮᱠᱟᱱᱟᱜ ᱨᱤᱥᱳᱨᱥ ᱟᱵᱚ ᱴᱷᱮᱱ ᱟᱹᱰᱤᱜᱟᱱ ᱢᱮᱱᱟᱜᱼᱟ᱾ ᱟᱨ ᱡᱟᱦᱟᱸ ᱛᱤᱱᱟᱹᱜ ᱯᱷᱚᱨᱮᱥᱴ ᱵᱮᱥᱰ ᱯᱨᱚᱰᱟᱠᱴ ᱠᱚ ᱢᱮᱱᱟᱜᱼᱟ, ᱱᱚᱣᱟ ᱠᱚ ᱥᱟᱱᱟᱢᱟᱜ ᱡᱤᱱᱤᱥ ᱡᱩᱫᱤ ᱟᱵᱚ ᱵᱚᱱ ᱢᱟᱨᱠᱮᱴᱤᱝ ᱫᱟᱲᱮᱭᱟᱜᱼᱟ, ᱟᱵᱚ ᱢᱤᱫ ᱥᱮᱨᱢᱟ ᱨᱮᱜᱮ ᱱᱩᱱᱟᱹᱜ ᱞᱟᱠᱷ ᱞᱟᱠᱷ ᱠᱟᱨᱳᱲ ᱠᱟᱨᱳᱲ ᱵᱚᱱ ᱠᱟᱢᱟᱣ ᱫᱟᱲᱮᱭᱟᱜᱼᱟ᱾ ᱡᱟᱦᱟᱸ ᱯᱩᱭᱥᱟᱹ ᱟᱵᱚᱣᱟᱜ ᱜᱚᱵᱷᱢᱮᱱᱴᱟᱜ ᱵᱟᱡᱮᱴ ᱢᱮᱱᱟᱜᱼᱟ, ᱚᱱᱟ ᱯᱩᱭᱥᱟᱹ ᱡᱩᱫᱤ ᱜᱚᱵᱷᱢᱮᱱᱴ ᱜᱮᱵᱚᱱ ᱮᱢᱟᱭᱟ, ᱤᱱᱟᱹᱠᱷᱟᱱ ᱫᱤᱠᱩ ᱴᱷᱮᱱ ᱪᱮᱫᱟᱜ ᱮ ᱦᱟᱛᱟᱣᱟ? ᱮᱠᱟᱞ, ᱮᱠᱟᱞ ᱜᱚᱢᱠᱮ, ᱮᱠᱟᱞ, ᱮᱠᱟᱞ ᱜᱚᱢᱠᱮ, ᱥᱟᱹᱨᱤ ᱠᱟᱛᱷᱟ ᱠᱟᱱ ᱜᱮᱭᱟ᱾ ᱱᱚᱝᱠᱟᱱᱟᱜ ᱠᱚᱱᱥᱮᱯᱴ ᱛᱮᱦᱮᱧ ᱦᱟᱹᱨᱤᱡ ᱱᱩᱠᱩ ᱵᱩᱫᱽᱫᱷᱤᱡᱤᱵᱤ ᱠᱚ, ᱭᱟ ᱟᱱᱫᱳᱞᱚᱱᱠᱟᱨᱤ ᱠᱚ, ᱱᱚᱣᱟ ᱠᱚᱱᱥᱮᱯᱴ ᱛᱚ ᱛᱟᱠᱚ ᱵᱟᱹᱱᱩᱜ ᱟᱱᱟ᱾ जय झारखंड, कैसे लेंगे झारखंड, लड़ के लेंगे। यार, झारखंड लेके हम लोग अभी क्या कर रहे हैं? ᱢᱟᱱᱮ ᱛᱮᱦᱮᱧ ᱦᱟᱞᱚᱛ ᱱᱚᱝᱠᱟᱭᱮᱱᱟ, ना घर का ना घाट का। घर का हमको खतियान तो मिल गया है, पर बोलता है ना, वो सर्टिफिकेट मिल गए, लेकिन घर का पूरा चाबी और अंदर का कलछू, माने चूल्हा भी पकड़ लिया और कलछू भी पकड़ लिया, खाना हम हिला रहे हैं। ᱢᱟᱱᱮ ᱡᱷᱟᱲᱠᱷᱚᱸᱰ ᱨᱮᱱ ᱟᱹᱫᱤᱵᱟᱹᱥᱤ ᱫᱚ ᱚᱱᱟ ᱫᱟᱠᱟ ᱨᱮᱸᱜᱮᱡ ᱵᱚᱱ ᱛᱟᱦᱮᱸ ᱠᱟᱱᱟ, ᱞᱟᱭᱤᱱ ᱨᱮᱵᱚᱱ ᱛᱤᱸᱜᱩ ᱟᱠᱟᱱᱟ, ᱫᱟᱠᱟ ᱤᱥᱤᱱ ᱮᱱᱟ, ᱠᱟᱲᱪᱩ ᱟᱡ ᱮ ᱥᱟᱵ ᱠᱮᱜᱼᱟ᱾ ᱮᱠᱟᱞ ᱜᱚᱢᱠᱮ, ᱡᱟᱦᱟᱸ ᱞᱮᱠᱟ ᱵᱮᱱ ᱞᱟᱹᱭ ᱠᱮᱜᱼᱟ, ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ ᱡᱮ ᱱᱚᱝᱠᱟᱱᱟᱜ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜ ᱠᱟᱱᱟ, ᱱᱚᱣᱟ ᱮᱴᱠᱮᱴᱚᱬᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱱᱩᱠᱩ ᱥᱮᱪᱮᱫ ᱟᱨ ᱡᱩᱢᱤᱫᱚᱜ ᱮᱠᱟᱞ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ ᱡᱮ ᱛᱤᱦᱤᱧ ᱡᱟᱦᱟᱸ ᱞᱮᱠᱟᱱᱟᱜ ᱮᱯᱮᱨᱦᱮᱸᱰᱮᱡ ᱥᱮ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱯᱚᱱᱚᱛ ᱨᱮ, ᱥᱟᱱᱛᱟᱲ ᱯᱟᱨᱜᱟᱱᱟ ᱨᱮ ᱡᱟᱦᱟᱸ ᱞᱮᱠᱟᱱᱟᱜ ᱧᱮᱞ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱡᱮ ᱚᱸᱰᱮ ᱨᱮᱱ ᱟᱹᱫᱤᱢ ᱦᱚᱲ ᱠᱚ ᱟᱠᱚ ᱠᱚ ᱮᱲᱮ ᱦᱚᱪᱚᱜ ᱠᱟᱱᱟ, ᱱᱚᱣᱟ ᱢᱩᱫᱽᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱮᱠᱟᱞ ᱥᱮᱪᱮᱫᱚᱜ ᱞᱟᱹᱠᱛᱤ ᱠᱟᱱ ᱜᱮᱭᱟ᱾ ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱵᱟᱱᱟᱨ ᱯᱮᱲᱟ ᱠᱨᱤᱥᱱᱟ ᱦᱟᱸᱥᱫᱟ ᱜᱚᱢᱠᱮ ᱟᱨ ᱥᱩᱱᱤᱞ ᱢᱟᱨᱟᱱᱰᱤ ᱜᱚᱢᱠᱮ ᱥᱮᱞᱮᱫᱚᱜ ᱞᱟᱹᱜᱤᱫ ᱛᱮ ᱟᱨ ᱟᱵᱮᱱᱟᱜ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱜᱚᱢᱠᱮ᱾ ᱮᱠᱟᱞ, ᱡᱟᱦᱟᱸ ᱞᱮᱠᱟ ᱵᱚᱱ ᱧᱮᱞ ᱠᱮᱜᱼᱟ, ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱥᱟᱱᱛᱟᱞ ᱯᱟᱨᱜᱟᱱᱟ ᱨᱮ ᱢᱮᱱᱟᱜ ᱟᱠᱟᱫᱟ, ᱚᱸᱰᱮ ᱢᱮᱱ ᱜᱟᱱᱚᱜᱼᱟ ᱡᱮ ᱱᱤᱛᱚᱜ ᱪᱷᱚᱴᱤ ᱦᱚᱱᱚᱛ ᱢᱮᱱᱟᱜ ᱟᱠᱟᱫᱟ᱾ ᱚᱸᱰᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱜᱳᱰᱰᱟ, ᱫᱮᱣᱜᱷᱚᱨ, ᱫᱩᱢᱠᱟ, ᱡᱟᱢᱛᱟᱲᱟ, ᱯᱟᱠᱩᱲ, ᱥᱟᱦᱤᱵᱜᱚᱸᱡᱽ, ᱱᱚᱣᱟ ᱠᱚ ᱢᱮᱱᱟᱜ ᱟᱠᱟᱫᱟ᱾ ᱱᱚᱣᱟ ᱠᱚᱨᱮ ᱥᱟᱱᱟᱢ ᱞᱮᱠᱟᱱᱟᱜ ᱫᱷᱤᱨᱤ ᱠᱷᱟᱫᱟᱱ, ᱠᱚᱭᱞᱟ ᱠᱷᱟᱫᱟᱱ ᱥᱟᱶᱛᱮ ᱜᱤᱛᱤᱞ ᱢᱮᱱᱟᱜ ᱟᱠᱟᱫᱟ᱾ ᱱᱚᱣᱟ ᱠᱚᱨᱮ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱢᱟᱹᱞᱤᱠ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱨᱮᱭᱟᱛᱤ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱞᱤᱡᱽ ᱦᱳᱞᱰᱟᱨ ᱢᱮᱱᱟᱜ ᱟᱠᱟᱫ ᱠᱚᱣᱟ, ᱥᱟᱱᱟᱢ ᱟᱠᱚ ᱞᱮᱠᱟᱛᱮ ᱵᱟᱝ ᱠᱚ ᱫᱟᱲᱮᱭᱟᱜ ᱠᱟᱱᱟ᱾ ᱟᱨ ᱡᱟᱦᱟᱸ ᱛᱤᱱᱟᱹᱜ ᱜᱮ ᱚᱱᱟ ᱠᱚᱨᱮ ᱧᱮᱞ ᱧᱟᱢᱚᱜ ᱠᱟᱱᱟ, ᱫᱤᱠᱩ ᱜᱟᱛᱟᱠ ᱨᱮᱱ ᱦᱚᱲ ᱡᱟᱦᱟᱸ ᱛᱤᱱᱟᱹᱜ ᱜᱮ ᱚᱱᱟ ᱠᱚᱨᱮ ᱢᱟᱨᱟᱝ ᱢᱟᱨᱟᱝ ᱢᱮᱥᱤᱱ ᱟᱹᱜᱩ ᱠᱟᱛᱮ ᱚᱸᱰᱮ ᱠᱚ ᱞᱟ ᱦᱚᱪᱚᱭᱮᱫᱟ᱾ ᱟᱨ ᱡᱟᱦᱟᱸ ᱛᱤᱱᱟᱹᱜ ᱜᱮ ᱱᱚᱝᱠᱟᱱᱟᱜ ᱤᱞᱤᱜᱮᱞ ᱠᱷᱟᱫᱟᱱ ᱠᱚ ᱪᱟᱞᱟᱜ ᱠᱟᱱᱟ, ᱱᱚᱣᱟ ᱠᱚᱨᱮ ᱡᱟᱦᱟᱸ ᱵᱚᱱᱫᱚ ᱦᱚᱪᱚ ᱞᱟᱹᱜᱤᱫ ᱡᱟᱦᱟᱸ ᱞᱮᱠᱟ ᱟᱸᱫᱮ ᱡᱟᱹᱨᱤᱜ ᱠᱟᱱᱟ, ᱚᱱᱟ ᱨᱮ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱜᱮ ᱢᱩᱱᱥᱤ ᱞᱮᱵᱟᱨ ᱠᱚ ᱢᱮᱱᱟᱜ ᱟᱠᱟᱫ ᱠᱚᱣᱟ, ᱩᱱᱠᱩ ᱠᱚᱠᱚ ᱮᱨᱮᱥᱴ ᱮᱫ ᱠᱚᱣᱟ᱾ ᱱᱚᱣᱟ ᱪᱮᱛᱟᱱ ᱨᱮ, ᱱᱚᱣᱟ ᱴᱨᱟᱭᱤᱵᱽ ᱴᱤᱵᱷᱤ ᱨᱮ ᱱᱚᱣᱟ ᱥᱟᱛᱟᱢ ᱨᱟᱠᱟᱵ ᱞᱟᱹᱜᱤᱫ ᱛᱮ ᱱᱚᱣᱟ ᱞᱟᱹᱭ ᱚᱠᱛᱚ ᱱᱚᱣᱟ ᱡᱚᱥ ᱛᱟᱦᱮᱸ ᱠᱟᱱᱟ ᱡᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱚᱱᱟ ᱠᱚᱨᱮ ᱮᱠᱟᱞ ᱱᱚᱣᱟ ᱠᱚ ᱠᱟᱹᱢᱤ ᱦᱩᱭᱩᱜ ᱞᱟᱹᱠᱛᱤ ᱠᱟᱱᱟ᱾ ᱟᱨ ᱱᱚᱣᱟ ᱠᱚᱨᱮ ᱡᱟᱦᱟᱸ ᱛᱤᱱᱟᱹᱜ ᱜᱮ ᱦᱩᱭᱩᱜ ᱠᱟᱱᱟ, ᱚᱱᱟ ᱵᱚᱱᱫᱚ ᱞᱟᱹᱠᱛᱤ ᱠᱟᱱᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾